ᱱᱚᱰᱮ ᱠᱷᱚᱱ ᱯᱩᱨᱟᱹ ᱮᱱᱠᱷᱟᱱ ᱟᱢᱟᱜ ᱡᱤᱣᱤ ᱠᱤ ᱟᱢᱮᱢ ᱧᱮᱞ ᱧᱟᱢᱮᱫ ᱛᱟᱢᱟ, ᱨᱚᱵᱤᱱ ᱜᱚᱝᱠᱮ? ᱟᱢᱟᱜ ᱡᱤᱣᱤ ᱠᱤ ᱟᱢᱮᱢ ᱧᱮᱞ ᱧᱟᱢᱮᱫ ᱛᱟᱢᱟ? ᱟᱨᱮ, ᱚᱱᱟ ᱫᱚ ᱢᱟᱱᱮ ᱪᱮᱫ ᱤᱧ ᱢᱮᱱᱟ, ᱚᱱᱟ ᱫᱚ ᱴᱷᱤᱠ ᱢᱟᱱᱮ ᱪᱮᱫ ᱞᱮᱠᱟ, ᱟᱨᱮ ᱛᱤᱦᱤᱧ ᱞᱟᱝ ᱵᱟᱲᱟᱭ ᱠᱮᱫ ᱢᱮᱭᱟ, ᱛᱤᱱᱟᱹᱜ ᱮᱢ ᱫᱩᱞᱟᱹᱲᱟᱹᱧ ᱠᱟᱱ ᱛᱟᱦᱮᱱᱟ᱾ ᱫᱤᱥᱚᱢ ᱦᱚᱲ ᱵᱟᱲᱟᱭ ᱥᱟᱱᱟ ᱠᱚᱣᱟ, ᱟᱢᱮᱢ ᱵᱟᱯᱞᱟ ᱟᱠᱟᱱᱟ ᱥᱮ ᱵᱟᱝ? ᱭᱮᱥ, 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 ᱯᱩᱨᱟᱹ ᱵᱤᱱᱫᱟᱥ ᱵᱟᱯᱞᱟ ᱦᱩᱭ ᱠᱟᱱᱟ᱾ ᱟᱨ ᱨᱚᱵᱤᱱ ᱜᱚᱝᱠᱮ, ᱡᱟᱦᱟᱸ ᱞᱮᱠᱟ ᱟᱢᱟᱜ ᱢᱤᱫᱴᱮᱱ ᱵᱷᱤᱰᱤᱭᱳ ᱧᱮᱞ ᱞᱮᱫ ᱛᱟᱢᱟ, ᱤᱧᱟᱹᱜ ᱤᱱᱴᱟᱨᱵᱷᱤᱭᱩ ᱨᱮᱜᱮᱢ ᱞᱟᱹᱭ ᱞᱮᱫᱟ ᱡᱮ ᱵᱷᱟᱸᱰᱟᱱ ᱫᱚ ᱠᱩᱥᱚᱝᱥᱠᱟᱨ ᱠᱟᱱᱟ᱾ ᱮᱱᱛᱮ ᱠᱷᱟᱱ ᱟᱯᱮ ᱫᱚ ᱟᱹᱰᱤ ᱫᱤᱱ ᱠᱷᱚᱱᱟᱜ ᱵᱟᱝ ᱯᱮ ᱵᱷᱟᱸᱰᱟᱱ ᱠᱟᱱᱟ, ᱱᱚᱣᱟ ᱦᱚᱸᱢ ᱞᱟᱹᱭ ᱠᱮᱫᱟ᱾ ᱮᱱᱠᱷᱟᱱ ᱪᱮᱫ ᱵᱟᱯᱞᱟ ᱫᱚ ᱠᱩᱥᱚᱝᱥᱠᱟᱨ ᱵᱟᱝ ᱠᱟᱱᱟ? ᱦᱮᱸ, ᱵᱟᱯᱞᱟ ᱫᱚ ᱮᱠᱪᱩᱭᱮᱞ ᱡᱚᱦᱟᱨ, SNB live ᱨᱮ ᱥᱟᱱᱟᱢ ᱠᱚ ᱥᱟᱹᱜᱩᱱ ᱫᱟᱨᱟᱢ᱾ ᱤᱧ ᱫᱮᱵᱟᱥᱤᱥ᱾ ᱱᱮ ᱜᱷᱟᱹᱲᱤᱡ ᱥᱠᱨᱤᱱ ᱨᱮ ᱡᱟᱦᱟᱸ ᱵᱚᱱ ᱧᱮᱞᱮ ᱠᱟᱱᱟ, ᱨᱚᱵᱤᱱ ᱦᱮᱢᱵᱨᱚᱢ ᱜᱚᱝᱠᱮ ᱟᱵᱚ ᱥᱟᱶᱛᱮ ᱡᱚᱯᱲᱟᱣ ᱨᱮ ᱢᱮᱱᱟᱜ ᱟᱠᱟᱫᱮᱭᱟ᱾ ᱱᱟᱣᱟ ᱠᱟᱨᱛᱮ ᱩᱯᱨᱩᱢ ᱮᱢ ᱨᱮᱱᱟᱜ ᱞᱟᱹᱠᱛᱤ ᱵᱟᱹᱪᱩᱜ ᱟᱠᱟᱫᱟ᱾ ᱮᱱᱠᱷᱟᱱ ᱨᱚᱵᱤᱱ ᱦᱮᱢᱵᱨᱚᱢ ᱜᱚᱝᱠᱮ ᱤᱫᱤ ᱠᱟᱛᱮ ᱥᱳᱥᱟᱞ ᱢᱤᱰᱤᱭᱟ ᱨᱮ, ᱚᱱᱟ ᱥᱟᱶᱛᱮ ᱜᱨᱟᱣᱩᱱᱰ ᱨᱮ ᱟᱹᱰᱤ ᱛᱮᱫ ᱜᱮ ᱠᱩᱠᱞᱤ ᱨᱟᱠᱟᱵ ᱠᱟᱱᱟ᱾ ᱛᱮᱦᱮᱧ ᱚᱱᱟ ᱠᱩᱠᱞᱤ ᱟᱛᱮ ᱜᱮᱵᱚᱱ ᱦᱮᱡ ᱟᱠᱟᱱᱟ᱾ ᱮᱢᱚᱱ ᱪᱮᱫ ᱯᱟᱨᱥᱚᱱᱟᱞᱤ ᱤᱧ ᱯᱷᱳᱱ ᱠᱟᱛᱮ ᱦᱚᱸᱯᱮ ᱢᱮᱛᱟᱹᱧ ᱠᱟᱱᱟ, ᱡᱟᱦᱟᱸ ᱫᱚ ᱨᱚᱵᱤᱱ ᱦᱮᱢᱵᱨᱚᱢ ᱜᱚᱝᱠᱮ ᱮᱨᱯᱚᱨᱮ ᱡᱩᱫᱤ ᱱᱮᱠᱥᱴ ᱴᱟᱭᱤᱢ ᱮᱢ ᱟᱹᱜᱩᱭᱟ, ᱱᱚᱣᱟ ᱠᱩᱠᱞᱤ ᱱᱤᱦᱟᱹᱛᱮᱢ ᱫᱚᱦᱚᱭᱟ᱾ ᱪᱚᱞᱚ, ᱟᱭᱢᱟ ᱥᱟᱨᱦᱟᱣ, ᱟᱯᱮ ᱠᱩᱠᱞᱤ ᱯᱮ ᱨᱟᱠᱟᱵ ᱮᱫᱟ, ᱵᱮᱥ ᱵᱩᱡᱷᱟᱹᱜ ᱠᱟᱱᱟ᱾ ᱵᱷᱤᱰᱤᱭᱳ ᱯᱮ ᱧᱮᱞ ᱮᱫᱟ, ᱥᱩᱫᱷᱩ ᱫᱚᱨᱥᱚᱠ ᱫᱚ ᱵᱟᱹᱪᱩᱜ ᱯᱮᱭᱟ, ᱟᱯᱮᱭᱟᱜ ᱡᱟᱦᱟᱸ ᱢᱚᱱᱮᱨᱮ ᱠᱩᱠᱞᱤ ᱛᱟᱦᱮᱱ ᱠᱟᱱᱟ, ᱨᱟᱠᱟᱵ ᱮᱫᱟ ᱯᱮ, ᱫᱚᱨᱠᱟᱨ ᱠᱟᱱᱟ᱾ ᱮᱱᱠᱷᱟᱱ ᱡᱟᱦᱟᱸᱭ ᱠᱚᱣᱟᱜ ᱠᱩᱠᱞᱤ ᱡᱩᱫᱤ ᱵᱟᱝ ᱤᱧ ᱥᱟᱵ ᱨᱟᱠᱟᱵ ᱫᱟᱲᱮᱭᱟᱜᱼᱟ ᱛᱮᱦᱮᱧ, ᱠᱚᱢᱮᱱᱴ ᱵᱚᱠᱥ ᱡᱷᱤᱡ ᱜᱮᱭᱟ, ᱠᱩᱠᱞᱤ ᱯᱮ ᱫᱚᱦᱚ ᱫᱟᱲᱮᱭᱟᱜᱼᱟ, ᱛᱟᱭᱚᱢ ᱫᱟᱨᱟᱢ ᱱᱚᱣᱟ ᱠᱩᱠᱞᱤ ᱠᱚᱧ ᱥᱟᱵ ᱨᱟᱠᱟᱵᱟ᱾ ᱨᱚᱵᱤᱱ ᱜᱚᱝᱠᱮ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱮᱠᱟᱞ, ᱮᱠᱟᱞ, ᱤᱧ ᱯᱟᱦᱴᱟ ᱥᱮᱫ ᱠᱷᱚᱱ SNB live Debashish ᱵᱟᱹᱵᱩ, ᱟᱹᱰᱤ ᱟᱹᱰᱤ ᱥᱟᱨᱦᱟᱣ, ᱥᱟᱶᱛᱮ ᱩᱞ ᱜᱩᱱᱟᱹᱱ ᱦᱩᱞᱥᱟᱹᱭ ᱡᱚᱦᱟᱨ᱾ ᱟᱨ ᱡᱟᱦᱟᱸᱭ ᱠᱚᱵᱚᱱ ᱧᱮᱞ ᱮᱫᱟ ᱟᱨ ᱡᱟᱦᱟᱸᱭ ᱠᱚ ᱦᱟᱸᱜ ᱵᱚᱱ ᱧᱮᱞᱟ, ᱡᱚᱛᱚ ᱠᱚ ᱤᱧ ᱯᱟᱦᱴᱟ ᱥᱮᱫ ᱠᱷᱚᱱ ᱜᱩᱱᱢᱟᱱ ᱥᱟᱨᱦᱟᱣ ᱥᱟᱶᱛᱮ ᱩᱞ ᱜᱩᱱᱟᱹᱱ ᱦᱩᱞᱥᱟᱹᱭ ᱡᱚᱦᱟᱨ ᱛᱟᱦᱮᱸᱭᱮᱱᱟ᱾ ᱮᱠᱟᱞ, ᱠᱩᱠᱞᱤ ᱥᱮᱱ ᱦᱤᱡᱩᱜ ᱞᱟᱦᱟ ᱨᱤᱧ ᱱᱮᱦᱚᱨ ᱟᱵᱚᱱᱟ, ᱡᱟᱦᱟᱸᱭ ᱠᱚ ᱡᱩᱫᱤ ᱱᱚᱣᱟ ᱞᱟᱭᱤᱵᱷ ᱥᱴᱨᱤᱢ ᱨᱮ ᱡᱚᱯᱲᱟᱣ ᱥᱟᱱᱟᱭᱮᱫ ᱵᱚᱱᱟ, ᱞᱤᱝᱠ ᱢᱮᱱᱟᱜ ᱟᱠᱟᱫᱟ ᱰᱤᱥᱠᱨᱤᱯᱥᱚᱱ ᱨᱮ, ᱚᱸᱰᱮ ᱠᱷᱚᱱᱟᱜ ᱵᱚᱱ ᱡᱚᱯᱲᱟᱣ ᱫᱟᱲᱮᱭᱟᱜᱼᱟ ᱟᱨ ᱯᱩᱨᱟᱹ ᱰᱟᱭᱨᱮᱠᱴ ᱵᱚᱱ ᱠᱟᱛᱷᱟ ᱫᱟᱲᱮᱭᱟᱜᱼᱟ᱾ ᱟᱨ ᱵᱟᱠᱷᱟᱱ ᱫᱚ ᱡᱟᱦᱟᱸᱭ ᱠᱚ ᱡᱩᱫᱤ ᱟᱯᱮ ᱠᱚᱦᱚᱸ ᱟᱯᱮ ᱠᱟᱛᱷᱟ ᱫᱚᱦᱚ ᱥᱟᱱᱟᱭᱮᱫ ᱯᱮᱭᱟ, ᱮᱱᱛᱮ ᱠᱷᱟᱱ ᱜᱨᱩᱯ ᱨᱮᱱᱟᱜ ᱞᱤᱝᱠ ᱦᱚᱸ ᱢᱮᱱᱟᱜ ᱟᱠᱟᱫᱟ ᱰᱤᱥᱠᱨᱤᱯᱥᱚᱱ ᱨᱮ, ᱚᱸᱰᱮ ᱠᱷᱚᱱᱟᱜ ᱦᱚᱸᱯᱮ ᱡᱚᱯᱲᱟᱣ ᱠᱟᱛᱮ ᱠᱟᱛᱷᱟ ᱯᱮ ᱫᱚᱦᱚ ᱫᱟᱲᱮᱭᱟᱜᱼᱟ᱾ ᱨᱚᱵᱤᱱ ᱜᱚᱝᱠᱮ, ᱠᱩᱠᱞᱤ ᱟᱹᱰᱤ ᱛᱮᱫ ᱜᱮ ᱨᱟᱠᱟᱵ ᱠᱟᱱᱟ, ᱮᱛᱚᱦᱚᱵᱟᱹᱧ ᱚᱠᱟ ᱠᱷᱚᱱᱟᱜ, ᱵᱩᱡᱷᱟᱹᱣ ᱵᱟᱝ ᱜᱟᱱᱚᱜ ᱠᱟᱱᱟ᱾ ᱢᱮᱱᱠᱷᱟᱱ ᱠᱩᱠᱞᱤᱧ ᱦᱤᱡᱩᱜᱼᱟ, ᱡᱟᱦᱟᱸ ᱞᱮᱠᱟ ᱟᱢᱮᱢ ᱯᱷᱟᱭᱤᱴ ᱮᱫᱟ ᱟᱸᱫᱷᱟ ᱯᱟᱹᱛᱭᱟᱹᱣ ᱤᱫᱤ ᱠᱟᱛᱮ, ᱡᱟᱦᱟᱸ ᱫᱚ ᱠᱩᱥᱚᱝᱥᱠᱟᱨ ᱤᱫᱤ ᱠᱟᱛᱮ, ᱮᱱᱠᱷᱟᱱ ᱠᱩᱠᱞᱤ ᱫᱚ ᱱᱚᱜᱼᱚᱭ ᱱᱚᱰᱮ ᱜᱮ, ᱟᱸᱫᱷᱟ ᱯᱟᱹᱛᱭᱟᱹᱣ ᱫᱚ ᱪᱮᱫ ᱠᱟᱱᱟ? ᱥᱮ ᱜᱮᱭᱟ, ᱟᱸᱫᱷᱟ ᱯᱟᱹᱛᱭᱟᱹᱣ ᱫᱚ ᱡᱟᱦᱟᱸ ᱢᱮᱫ ᱡᱟᱹᱯᱤᱫ ᱠᱟᱛᱮ ᱵᱚ ᱯᱟᱹᱛᱭᱟᱹᱣᱟᱜ ᱠᱟᱱᱟ, ᱚᱱᱟᱜᱮ ᱟᱸᱫᱷᱟ ᱯᱟᱹᱛᱭᱟᱹᱣ᱾ ᱡᱟᱦᱟᱸ ᱜᱮ ᱟᱸᱫᱷᱟ ᱯᱟᱹᱛᱭᱟᱹᱣ ᱵᱚ ᱞᱟᱹᱭᱮᱭᱟ, ᱱᱚᱣᱟ ᱫᱚ ᱢᱮᱫ ᱡᱟᱹᱯᱤᱫ ᱠᱟᱛᱮ ᱜᱮ ᱯᱟᱹᱛᱭᱟᱹᱣ ᱠᱟᱱᱟ᱾ ᱦᱮᱸ, ᱱᱚᱣᱟ ᱨᱮᱫᱚ ᱥᱟᱹᱨᱤᱭᱟᱜ ᱫᱚ ᱪᱮᱫ ᱜᱮ ᱵᱟᱹᱱᱩᱜᱼᱟ᱾ ᱚᱱᱟ ᱠᱚᱜᱮ ᱟᱸᱫᱷᱟ ᱯᱟᱹᱛᱭᱟᱹᱣ᱾ ᱮᱵᱟᱨ ᱟᱵᱚ ᱵᱚ ᱴᱷᱤᱠᱟᱹ ᱫᱟᱲᱮᱭᱟᱜ ᱠᱟᱱ ᱜᱮᱭᱟ ᱡᱮ ᱚᱠᱟ ᱠᱚ ᱢᱮᱫ ᱡᱟᱹᱯᱤᱫ ᱠᱟᱛᱮ ᱵᱚ ᱯᱟᱹᱛᱭᱟᱹᱣᱮᱫᱼᱟ, ᱵᱤᱱᱟᱹ ᱯᱨᱚᱢᱟᱱ ᱯᱨᱩᱯᱷ ᱛᱮ, ᱵᱤᱱᱟᱹ ᱮᱵᱷᱤᱰᱮᱱᱥ ᱛᱮ, ᱵᱤᱱᱟᱹ ᱮᱵᱷᱤᱰᱮᱱᱥ ᱛᱮ᱾ ᱨᱚᱵᱤᱱ ᱜᱚᱢᱠᱮ, ᱫᱟᱹᱭᱠᱟᱹ ᱥᱟᱶᱛᱮ ᱞᱟᱹᱭ ᱢᱮ᱾ ᱫᱟᱹᱭᱠᱟᱹ ᱥᱟᱶᱛᱮ ᱮᱠᱟᱞ, ᱡᱟᱦᱟᱸ ᱛᱮᱜᱮ ᱟᱵᱚ ᱧᱮᱞ ᱟᱠᱟᱫ ᱵᱚ, ᱟᱹᱰᱤ ᱥᱮᱫᱟᱭ ᱠᱷᱚᱱ ᱜᱮ ᱟᱵᱚ ᱛᱟᱞᱟᱨᱮ, ᱟᱵᱚ ᱥᱟᱶᱛᱟ ᱛᱟᱞᱟ ᱨᱮᱦᱚᱸ ᱟᱹᱰᱤ ᱜᱟᱱ ᱚᱱᱠᱟᱱ ᱟᱸᱫᱷᱟ ᱯᱟᱹᱛᱭᱟᱹᱣ ᱢᱮᱱᱟᱜᱼᱟ᱾ ᱡᱩᱫᱤ ᱤᱧ ᱯᱚᱭᱮᱱᱴ ᱴᱩ ᱯᱚᱭᱮᱱᱴ ᱤᱧ ᱞᱟᱹᱭᱟ, ᱛᱟᱦᱚᱞᱮ ᱫᱚ ᱫᱟᱹᱭᱠᱟᱹ ᱥᱟᱞᱟᱜ ᱫᱚ ᱱᱚᱣᱟ ᱜᱤᱧ ᱞᱟᱹᱭᱟ, ᱡᱮᱢᱚᱱ ᱵᱚᱸᱜᱟ ᱵᱩᱨᱩ ᱯᱟᱹᱛᱭᱟᱹᱣ ᱦᱩᱭᱱᱟ, ᱰᱟᱹᱱ ᱰᱟᱹᱯᱟᱹᱱ ᱯᱟᱹᱛᱭᱟᱹᱣ ᱦᱩᱭᱱᱟ, ᱟᱨ ᱚᱱᱠᱟᱱᱟᱜ ᱟᱨᱦᱚᱸ ᱟᱹᱰᱤ ᱜᱟᱱ ᱢᱮᱱᱟᱜ ᱟᱠᱟᱫᱼᱟ᱾ ᱟᱨ ᱨᱟᱡᱽᱟᱹᱨᱤ ᱟᱸᱫᱷᱟ ᱯᱟᱹᱛᱭᱟᱹᱣ ᱦᱩᱭᱱᱟ, ᱟᱨ ᱤᱧ ᱪᱮᱫ ᱞᱟᱹᱭᱟ, ᱥᱟᱝᱵᱤᱫᱷᱟᱱᱤᱠ ᱟᱸᱫᱷᱟ ᱯᱟᱹᱛᱭᱟᱹᱣ ᱦᱚᱸ ᱟᱹᱰᱤ ᱜᱟᱱ ᱚᱱᱠᱟᱱᱟᱜ ᱢᱮᱱᱟᱜ ᱟᱠᱟᱫᱼᱟ, ᱡᱟᱦᱟᱸ ᱫᱚ ᱟᱵᱚ ᱟᱸᱫᱷᱟ ᱯᱟᱹᱛᱭᱟᱹᱣ ᱨᱮᱵᱚᱱ ᱧᱩᱨ ᱟᱠᱟᱱᱟ᱾ ᱠᱷᱟᱥ ᱠᱟᱛᱮ ᱚᱱᱟ ᱠᱚ ᱟᱸᱫᱷᱟ ᱯᱟᱹᱛᱭᱟᱹᱣ ᱨᱮ ᱟᱨᱚ ᱡᱟᱹᱥᱛᱤ ᱵᱚᱱ ᱧᱩᱨ ᱟᱠᱟᱱᱟ᱾ ᱱᱤᱛᱚᱜᱟᱜ ᱡᱟᱦᱟᱸ ᱵᱷᱟᱭᱴᱟᱞ ᱯᱚᱭᱮᱱᱴ ᱪᱟᱞᱟᱜ ᱠᱟᱱᱟ, ᱰᱟᱹᱱ ᱰᱟᱹᱯᱟᱹᱱ ᱟᱨ ᱡᱟᱦᱟᱸ ᱵᱚᱸᱜᱟ ᱵᱩᱨᱩ, ᱚᱱᱟ ᱵᱷᱟᱭᱴᱟᱞ ᱯᱚᱭᱮᱱᱴ ᱪᱟᱞᱟᱜ ᱠᱟᱱᱟ᱾ ᱱᱚᱣᱟ ᱤᱫᱤ ᱠᱟᱛᱮ ᱜᱮ ᱤᱧ ᱨᱤᱥᱮᱱᱴ ᱢᱤᱫ ᱤᱱᱴᱟᱨᱵᱷᱤᱭᱩ ᱤᱧ ᱦᱟᱛᱟᱣ ᱞᱮᱫ ᱛᱟᱭᱟ, ᱡᱟᱦᱟᱸ ᱪᱮᱱᱮᱞ ᱨᱮᱱᱟᱜ ᱧᱩᱛᱩᱢ ᱦᱩᱭᱩᱜ ᱠᱟᱱᱟ ᱟᱭᱳ ᱟᱧᱪᱟᱨ ᱫᱩᱞᱟᱹᱲ ᱵᱮᱴᱟ ᱢᱮᱱᱛᱮ, ᱢᱤᱫ ᱵᱚᱭᱦᱟ ᱢᱮᱱᱟᱜ ᱠᱟᱫᱮᱭᱟ᱾ ᱩᱱᱤ ᱟᱢᱟᱜ ᱮᱜᱮᱱᱥᱴ ᱛᱮ ᱵᱷᱤᱰᱤᱭᱳᱭ ᱛᱮᱭᱟᱨ ᱞᱮᱫᱟ, ᱛᱟᱨᱯᱚᱨ ᱩᱱᱤᱭᱟᱜ ᱤᱧ ᱵᱤᱪᱟᱹᱨ ᱫᱷᱟᱨᱟᱧ ᱵᱩᱡᱷᱟᱹᱣ ᱨᱮᱱᱟᱜ ᱪᱮᱥᱴᱟ ᱠᱮᱫᱟ ᱪᱮᱫ ᱠᱟᱱ ᱛᱟᱭᱟ᱾ ᱩᱱᱤ ᱥᱤᱫᱷᱟᱹ ᱥᱤᱫᱷᱟᱹ ᱞᱟᱹᱭ ᱫᱟᱭ, ᱥᱟᱭᱮᱱᱥ ᱨᱤᱱᱤᱡ ᱥᱴᱩᱰᱮᱱᱴ ᱠᱟᱱᱟᱭ, ᱰᱟᱹᱱ ᱵᱚᱸᱜᱟ ᱫᱟᱲᱮ ᱢᱮᱱᱟᱜ ᱟᱠᱟᱫᱟ, ᱟᱡᱟᱜ ᱟᱹᱭᱠᱟᱹᱣ ᱟᱠᱟᱫᱟᱭ᱾ ᱟᱢ ᱡᱟᱦᱟᱸ ᱞᱮᱠᱟᱢ ᱞᱟᱹᱭ ᱠᱮᱫᱟ, ᱟᱸᱫᱷᱟ ᱯᱟᱹᱛᱭᱟᱹᱣ ᱫᱚ ᱚᱱᱟ ᱜᱮᱵᱚᱱ ᱞᱟᱹᱭᱟᱜᱼᱟ, ᱡᱟᱦᱟᱸᱴᱟᱜ ᱫᱚ ᱵᱟᱭ ᱧᱮᱞᱚᱜ ᱠᱟᱱᱟ᱾ ᱮᱱᱠᱷᱟᱱ ᱞᱟᱹᱭ ᱫᱟᱭ, ᱯᱷᱤᱞᱤᱝᱥ ᱦᱚᱸ ᱛᱚ ᱵᱟᱝ ᱧᱮᱞᱚᱜᱼᱟ᱾ ᱟᱢ ᱡᱟᱦᱟᱸᱭ ᱠᱩᱲᱤᱢ ᱠᱩᱥᱤᱭᱟᱭᱟ, ᱮᱱᱠᱷᱟᱱ ᱚᱱᱟ ᱨᱮᱭᱟᱜ ᱟᱠᱨᱤᱛᱤ ᱚᱠᱟ ᱞᱮᱠᱟᱱᱟ? ᱪᱮᱫ ᱮᱢ ᱞᱟᱹᱭᱟ? ᱯᱳᱭᱞᱳ ᱠᱟᱛᱷᱟ, ᱯᱳᱭᱞᱳ ᱡᱟᱦᱟᱸ ᱟᱢᱮᱢ ᱞᱟᱹᱭ ᱠᱮᱭᱟ, ᱟᱢᱟᱜ ᱠᱩᱠᱞᱤ ᱨᱮᱱᱟᱜ ᱛᱟᱞᱟ ᱨᱮᱜᱮ ᱦᱟᱸᱜ ᱤᱧ ᱦᱤᱡᱩᱜ ᱠᱟᱱᱟ᱾ ᱟᱫᱚ ᱱᱚᱰᱮ ᱞᱟᱹᱭ ᱞᱟᱹᱠᱛᱤ ᱠᱟᱱᱟ, ᱟᱨ ᱡᱟᱦᱟᱸ ᱟᱢᱮᱢ ᱞᱟᱹᱭᱟ ᱡᱮ ᱟᱡ ᱮ ᱟᱹᱭᱠᱟᱹᱣ ᱟᱠᱟᱫ ᱵᱚᱸᱜᱟ ᱫᱟᱲᱮ ᱟᱨ ᱥᱟᱭᱮᱱᱥ ᱨᱮᱱ ᱥᱴᱩᱰᱮᱱᱴ ᱠᱟᱱᱟᱭ, ᱥᱟᱹᱨᱤ ᱠᱟᱛᱷᱟ ᱱᱚᱣᱟ ᱠᱟᱱᱟ ᱡᱮ ᱚᱱᱟ ᱤᱱᱴᱟᱨᱵᱷᱤᱭᱩ ᱧᱮᱞ ᱵᱟᱲᱟ ᱠᱟᱛᱮ ᱟᱞᱮ ᱡᱟᱦᱟᱸ ᱨᱮᱥᱱᱟᱞ ᱥᱠᱩᱞ ᱞᱮ ᱛᱟᱦᱮᱸ ᱞᱮᱱᱟ, ᱠᱷᱟᱹᱞᱤ ᱱᱚᱝᱠᱟ ᱠᱟᱛᱮ ᱛᱤ ᱫᱚᱦᱚ ᱠᱟᱛᱮ ᱟᱞᱮ ᱞᱮ ᱧᱮᱞᱮᱭᱟ ᱟᱨ ᱟᱞᱮ ᱞᱮ ᱩᱭᱦᱟᱹᱨᱚᱜ ᱠᱟᱱᱟ, ᱦᱩᱫᱤᱥᱚᱜ ᱠᱟᱱᱟ ᱡᱮ ᱩᱱᱤ ᱥᱟᱭᱮᱱᱥ ᱨᱮᱱ ᱥᱴᱩᱰᱮᱱᱴ ᱠᱟᱱᱟᱭ᱾ ᱩᱱᱟᱹᱜ ᱜᱷᱟᱹᱲᱤᱡ ᱤᱱᱴᱟᱨᱵᱷᱤᱭᱩᱢ ᱦᱟᱛᱟᱣ ᱟᱠᱟᱫ ᱛᱟᱭᱟ, ᱤᱧ ᱵᱟᱹᱧ ᱵᱟᱲᱟᱭᱟ, ᱟᱢ ᱦᱚᱸ ᱟᱹᱰᱤ ᱥᱚᱝᱥᱚᱭ ᱨᱮ ᱢᱮᱱᱟᱢ ᱠᱟᱱ ᱢᱤᱫ ᱛᱟᱦᱮᱸ ᱞᱮᱱᱟᱢ, ᱟᱢᱟᱜ ᱡᱟᱦᱟᱸ ᱤᱱᱴᱟᱨᱵᱷᱤᱭᱩ, ᱟᱢᱟᱜ ᱡᱟᱦᱟᱸ ᱢᱩভᱢᱮᱱᱴ ᱛᱟᱦᱮᱸ ᱞᱮᱱᱟ, ᱟᱢᱟᱜ ᱡᱟᱦᱟᱸ ᱯᱷᱮᱥ ᱤᱧ ᱧᱮᱞᱮᱫ ᱛᱟᱦᱮᱱᱟ ᱩᱱ ᱚᱠᱛᱚ ᱨᱮ, ᱡᱮ ᱟᱢ ᱦᱚᱸ ᱵᱟᱢ ᱵᱩᱡᱷᱟᱹᱣ ᱫᱟᱲᱮ ᱟᱠᱟᱫ ᱪᱮᱫ ᱮ ᱞᱟᱹᱭ ᱠᱮᱫᱟ, ᱦᱮᱸ ᱥᱮ, ᱢᱟᱱᱮ ᱠᱞᱤᱭᱟᱨ ᱫᱚ ᱵᱟᱢ ᱵᱩᱡᱷᱟᱹᱣ ᱞᱮᱭᱟ, ᱟᱢ ᱦᱚᱸ ᱫᱩᱵᱤᱫᱷᱟ ᱨᱮᱢ ᱧᱩᱨ ᱮᱱᱟ᱾ ᱡᱟᱜᱮ, ᱟᱫᱚ ᱮᱱᱠᱷᱟᱱ ᱩᱱᱤ ᱡᱟᱦᱟᱸᱭ ᱞᱟᱹᱭᱟ ᱯᱟᱹᱛᱭᱟᱹᱣ, ᱵᱚᱸᱜᱟ ᱵᱩᱨᱩ ᱤᱧ ᱟᱹᱭᱠᱟᱹᱣ ᱟᱠᱟᱫ ᱠᱚᱣᱟ, ᱤᱧᱟᱹᱜ ᱯᱩᱭᱞᱩ ᱠᱩᱠᱞᱤ ᱱᱚᱣᱟ ᱨᱮ ᱛᱟᱦᱮᱱ ᱠᱟᱱᱟ, ᱛᱮᱞᱟ ᱤᱱᱟᱹ ᱛᱟᱭᱚᱢ ᱤᱧ ᱮᱢᱮᱜᱼᱟ ᱡᱮ ᱟᱡ ᱚᱠᱟᱴᱟᱜ ᱚᱨᱜᱟᱱ ᱛᱮ, ᱢᱟᱱᱮ ᱥᱮᱱᱥ ᱨᱮᱱᱟᱜ ᱚᱨᱜᱟᱱ ᱛᱮ, ᱟᱵᱚ ᱵᱚ ᱵᱟᱲᱟᱭᱟ ᱟᱵᱚᱣᱟᱜ ᱢᱚᱬᱮ ᱜᱚᱴᱟᱝ ᱚᱱᱠᱟᱱᱟᱜ ᱥᱮᱱᱥ ᱚᱨᱜᱟᱱ ᱢᱮᱱᱟᱜᱼᱟ, ᱡᱟᱦᱟᱸ ᱫᱚᱠᱚ ᱢᱮᱛᱟᱜᱼᱟ ᱯᱚᱧᱪᱚ ᱜᱮᱱᱮᱱᱫᱨᱤᱭᱚ᱾ ᱚᱱᱟ ᱫᱚᱵᱚ ᱵᱟᱲᱟᱭ ᱜᱮᱭᱟ ᱵᱚ ᱡᱮ ᱢᱮᱫ, ᱞᱩᱛᱩᱨ, ᱢᱩ, ᱟᱲᱟᱝ ᱟᱨ ᱱᱚᱣᱟ ᱦᱟᱨᱛᱟ᱾ ᱛᱚ ᱱᱚᱣᱟ ᱟᱵᱚᱣᱟᱜ ᱥᱮᱱᱥ ᱚᱨᱜᱟᱱ ᱢᱮᱱᱟᱜᱼᱟ, ᱱᱚᱣᱟ ᱛᱮᱜᱮ ᱟᱵᱚ ᱱᱚᱣᱟ ᱵᱷᱳᱣᱛᱤᱠ ᱡᱚᱜᱚᱛ ᱨᱮᱱᱟᱜ, ᱱᱚᱣᱟ ᱡᱤᱵ ᱡᱚᱜᱚᱛ ᱨᱮᱱᱟᱜ ᱡᱚᱛᱚ ᱟᱵᱚ ᱚᱵᱡᱟᱨᱵᱷᱮᱥᱚᱱ ᱫᱟᱲᱮᱭᱟᱜᱼᱟ ᱵᱚ, ᱵᱟᱲᱟᱭ ᱵᱟᱠᱷᱨᱟ᱾ ᱤᱧᱟᱹᱜ ᱠᱩᱠᱞᱤ ᱱᱚᱣᱟ ᱜᱮ ᱠᱟᱱᱟ ᱡᱮ ᱟᱡ ᱡᱩᱫᱤ ᱟᱹᱭᱠᱟᱹᱣ ᱠᱟᱭ, ᱛᱚ ᱚᱱᱟᱴᱟᱜ ᱚᱠᱟᱴᱟᱜ ᱥᱮᱱᱥ ᱚᱨᱜᱟᱱ ᱛᱮ ᱰᱟᱹᱱ ᱵᱷᱩᱛ ᱵᱚᱸᱜᱟ ᱱᱩᱠᱩ ᱠᱚ ᱟᱹᱭᱠᱟᱹᱣ ᱠᱮᱫ ᱠᱚᱣᱟ ᱥᱮ ᱵᱚᱸᱜᱟ ᱵᱩᱨᱩᱭ ᱟᱹᱭᱠᱟᱹᱣ ᱠᱮᱫ ᱠᱚᱣᱟ? ᱱᱚᱣᱟ ᱟᱡ ᱛᱮᱞᱟᱭ ᱮᱢᱚᱜ᱾ ᱡᱮᱦᱮᱛᱩ ᱥᱟᱭᱮᱱᱥ ᱨᱮᱱ ᱥᱴᱩᱰᱮᱱᱴ ᱠᱟᱱᱟᱭ, ᱤᱧᱟᱹᱜ ᱟᱥ ᱢᱮᱱᱟᱜᱼᱟ ᱮᱢᱚᱜ ᱟᱭ, ᱮᱢ ᱫᱟᱲᱮᱭᱟᱜᱼᱟᱭ᱾ ᱠᱷᱟᱹᱞᱤ ᱚᱱᱮ ᱯᱷᱮᱠᱟᱢ ᱯᱷᱮᱠ ᱡᱟᱦᱟᱱᱟᱜ ᱤᱧ ᱨᱚᱲ ᱜᱤᱰᱤ ᱠᱟᱫᱟ, ᱱᱚᱝᱠᱟ ᱫᱚ ᱵᱟᱭ ᱦᱩᱭᱩᱜᱼᱟ᱾ ᱟᱢᱟᱜ ᱥᱮᱠᱮᱱᱰ ᱡᱟᱦᱟᱸ ᱟᱢᱟᱜ ᱠᱩᱠᱞᱤ ᱛᱮ ᱛᱟᱦᱮᱸ ᱠᱟᱱ ᱛᱟᱢᱟ, ᱱᱚᱣᱟ ᱫᱚ ᱦᱩᱭᱩᱜ ᱠᱟᱱᱟ ᱡᱮ ᱤᱧ ᱱᱚᱣᱟ ᱤᱫᱤ ᱠᱟᱛᱮ ᱪᱮᱫ ᱤᱧ ᱞᱟᱹᱭᱟ᱾ ᱟᱨ ᱢᱤᱫ ᱫᱷᱟᱣ ᱠᱩᱠᱞᱤ ᱫᱚᱦᱲᱟᱭ ᱢᱮ, ᱥᱮᱠᱮᱱᱰ᱾ ᱮᱠᱟᱞ, ᱦᱳᱭ, ᱡᱟᱦᱟᱸ ᱞᱮᱠᱟ ᱟᱢᱮᱢ ᱞᱟᱹᱭ ᱠᱮᱫᱟ, ᱟᱸᱫᱷᱟ ᱯᱟᱹᱛᱭᱟᱹᱣ ᱫᱚ ᱱᱚᱣᱟ ᱜᱮ, ᱡᱟᱦᱟᱸ ᱵᱟᱝ ᱧᱮᱞᱚᱜᱼᱟ, ᱢᱮᱫ ᱡᱟᱹᱯᱤᱫ ᱠᱟᱛᱮ ᱠᱚ ᱯᱟᱹᱛᱭᱟᱹᱣᱟ᱾ ᱮᱱᱠᱷᱟᱱ ᱟᱹᱰᱤ ᱠᱤᱪᱷᱩ ᱜᱮ ᱵᱟᱝ ᱧᱮᱞᱚᱜ ᱜᱮᱭᱟ᱾ ᱡᱟᱦᱟᱸ ᱞᱮᱠᱟ ᱞᱟᱹᱭ ᱫᱟᱭ, ᱡᱟᱦᱟᱸ ᱤᱢᱳᱥᱚᱱᱟᱞ, ᱟᱢ ᱡᱟᱦᱟᱸᱭ ᱠᱩᱲᱤᱢ ᱠᱩᱥᱤᱭᱟᱭᱟ, ᱛᱤᱱᱟᱹᱜ ᱴᱟᱢ ᱫᱩᱞᱟᱹᱲᱟᱭᱟ, ᱚᱱᱟ ᱨᱮᱭᱟᱜ ᱡᱟᱦᱟᱸ ᱟᱠᱨᱤᱛᱤ, ᱚᱱᱟ ᱚᱠᱟ ᱞᱮᱠᱟ ᱧᱮᱞᱚᱜᱼᱟ, ᱚᱱᱟ ᱨᱮᱭᱟᱜ ᱥᱮᱯ, ᱱᱚᱣᱟ ᱦᱚᱸᱛᱚ ᱵᱟᱝ ᱧᱮᱞᱚᱜᱼᱟ᱾ ᱟᱪᱪᱷᱟ, ᱢᱮᱫ ᱛᱮ ᱡᱟᱦᱟᱸ ᱵᱟᱝ ᱧᱮᱞᱚᱜᱼᱟ, ᱛᱟᱦᱞᱮ ᱪᱮᱫ ᱮᱴᱟᱜ ᱮᱴᱟᱜ ᱚᱨᱜᱟᱱ ᱫᱚ ᱜᱟᱭᱮᱵ ᱮᱱᱟ? ᱥᱮᱱᱥ ᱚᱨᱜᱟᱱ ᱜᱟᱭᱮᱵ ᱮᱱᱟ? ᱡᱮᱢᱚᱱ ᱦᱚᱭ ᱢᱮᱫ ᱛᱮ ᱵᱟᱝ ᱧᱮᱞ ᱞᱮᱱᱟ, ᱛᱟᱦᱞᱮ ᱟᱢᱟᱜ ᱛᱚᱪᱟ ᱨᱮᱱᱟᱜ ᱡᱟᱦᱟᱸ ᱥᱮᱱᱥ ᱚᱨᱜᱟᱱ ᱠᱟᱱᱟ, ᱱᱚᱣᱟ ᱫᱚᱢ ᱵᱟᱹᱜᱤᱭᱟᱫᱟ, ᱦᱤᱲᱤᱧ ᱠᱮᱫᱟ? ᱦᱮᱸ, ᱥᱟᱭᱮᱱᱥ ᱨᱤᱱᱤᱡ ᱥᱴᱩᱰᱮᱱᱴ ᱠᱟᱱᱟᱢ ᱥᱮ, ᱢᱮᱫ ᱛᱮ ᱡᱩᱫᱤ ᱵᱟᱢ ᱧᱮᱞ, ᱤᱭᱮᱥ, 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 ᱚᱱᱟ ᱜᱮ ᱦᱤᱡᱩᱜ ᱠᱟᱱᱟ, ᱚᱱᱟ ᱨᱮᱜᱮ ᱦᱤᱡᱩᱜ ᱠᱟᱱᱟ᱾ ᱮᱠᱟᱞ, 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 ᱚᱱᱟᱜᱤᱧ ᱞᱟᱹᱭᱮᱜᱼᱟ, ᱚᱱᱟᱜᱤᱧ ᱞᱟᱹᱭᱮᱜᱼᱟ᱾ ᱚᱱᱟᱜᱤᱧ ᱞᱟᱹᱭ ᱦᱚᱪᱚᱭᱮᱜᱼᱟ᱾ ᱢᱮᱫ ᱛᱮ ᱡᱩᱫᱤ ᱤᱧ ᱡᱟᱦᱟᱸ ᱡᱤᱱᱤᱥ ᱵᱟᱹᱧ ᱧᱮᱞ ᱧᱟᱢᱟ, ᱛᱚ ᱡᱟᱹᱨᱩᱲ ᱤᱧ ᱥᱟᱣᱩᱱᱰ ᱟᱠᱟᱨ ᱛᱮ ᱱᱚᱰᱮ ᱞᱩᱛᱩᱨᱤᱧ ᱟᱸᱡᱚᱢ ᱧᱟᱢᱟ᱾ ᱢᱩ ᱡᱟᱦᱟᱸ ᱟᱵᱚ ᱡᱟᱦᱟᱸ ᱚᱱᱟ ᱤᱭᱟᱹ, ᱪᱮᱫ ᱢᱮᱱᱟ, ᱥᱚ ᱵᱩᱡᱷᱟᱹᱣ ᱟᱵᱚ, ᱛᱟᱦᱞᱮ ᱱᱚᱣᱟ ᱢᱩ ᱛᱮ ᱵᱩᱡᱷᱟᱹᱣᱚᱜᱼᱟ, ᱱᱚᱣᱟ ᱥᱮᱱᱥ ᱛᱮ ᱵᱩᱡᱷᱟᱹᱣᱚᱜᱼᱟ᱾ ᱩᱱᱤ ᱞᱟᱹᱭᱫᱟ ᱱᱚᱣᱟ ᱨᱮᱱᱟᱜ ᱟᱠᱨᱤᱛᱤ ᱚᱠᱟ ᱞᱮᱠᱟ ᱠᱟᱱᱟ? ᱱᱚᱣᱟ ᱫᱚ ᱟᱠᱨᱤᱛᱤ ᱫᱚ ᱵᱟᱝ ᱠᱟᱱᱟ, ᱱᱚᱣᱟ ᱫᱚ ᱚᱱᱩᱵᱷᱩᱛᱤ ᱠᱟᱱᱟ, ᱯᱷᱤᱞᱤᱝᱥ ᱠᱟᱱᱟ᱾ ᱟᱨ ᱯᱷᱤᱞᱤᱝᱥ ᱫᱚ ᱴᱳᱴᱟᱞ ᱟᱵᱚ ᱵᱚ ᱨᱟᱜ ᱮᱫ ᱠᱟᱱ, ᱨᱟᱹᱥᱠᱟᱹᱭᱮᱫ ᱠᱟᱱ ᱵᱚ, ᱦᱮᱸ ᱥᱮ, ᱨᱟᱹᱜᱤ ᱵᱚ ᱵᱩᱡᱷᱟᱹᱣᱮᱫ, ᱟᱹᱲᱤᱥ ᱵᱚ ᱵᱩᱡᱷᱟᱹᱣᱮᱫ, ᱫᱩᱠ ᱵᱚ ᱵᱩᱡᱷᱟᱹᱣᱮᱫ, ᱥᱮᱰ ᱵᱚ ᱵᱩᱡᱷᱟᱹᱣᱮᱫ, ᱨᱳᱢᱟᱱᱴᱤᱠ ᱵᱚ ᱵᱩᱡᱷᱟᱹᱣ ᱮᱫᱟ, ᱱᱤᱭᱟᱹ ᱴᱳᱴᱟᱞ ᱫᱚ ᱱᱚᱣᱟ ᱱᱤᱭᱩᱨᱳ ᱥᱤᱥᱴᱮᱢ ᱨᱮᱱᱟᱜ ᱠᱟᱱᱟ, ᱡᱟᱦᱟᱸ ᱫᱚ ᱱᱤᱭᱩᱨᱳ ᱥᱤᱥᱴᱮᱢ ᱟᱵᱚᱣᱟᱜ ᱫᱤᱢᱟᱜᱽ ᱥᱟᱶᱛᱮ, ᱱᱚᱣᱟ ᱦᱟᱛᱟᱝ ᱥᱟᱶᱛᱮ ᱡᱚᱯᱲᱟᱣ ᱢᱮᱱᱟᱜᱼᱟ᱾ ᱟᱨ ᱱᱚᱰᱮ ᱠᱷᱚᱱ ᱜᱮ ᱴᱳᱴᱟᱞ ᱡᱤᱱᱤᱥ ᱠᱚᱱᱴᱨᱳᱞᱚᱜ ᱠᱟᱱᱟ᱾ ᱴᱳᱴᱟᱞ ᱡᱩᱫᱤ ᱤᱧ ᱥᱤᱫᱷᱟᱹ ᱥᱤᱫᱷᱟᱹ ᱥᱟᱭᱮᱱᱥ ᱨᱮᱱ ᱥᱴᱩᱰᱮᱱᱴ ᱠᱟᱱᱟ, ᱛᱟᱦᱚᱞᱮ ᱥᱟᱭᱮᱱᱥ ᱟᱜ ᱛᱮᱜᱮᱧ ᱞᱟᱹᱭ ᱞᱟᱹᱜᱤᱫ᱾ ᱱᱚᱣᱟ ᱫᱚ ᱡᱟᱦᱟᱸ ᱮ ᱞᱟᱹᱭᱮᱜᱼᱟ ᱡᱮ ᱫᱩᱞᱟᱹᱲ ᱫᱚ ᱪᱮᱫ ᱞᱮᱠᱟᱨᱮ ᱵᱩᱡᱷᱟᱹᱜ ᱠᱟᱱᱟ, ᱥᱮ ᱚᱱᱟ ᱨᱮᱱᱟᱜ ᱯᱷᱤᱞᱤᱝᱥ ᱪᱮᱫ ᱞᱮᱠᱟᱨᱮ ᱵᱩᱡᱷᱟᱹᱜᱼᱟ, ᱥᱟᱭᱮᱱᱥ ᱨᱮᱱᱟᱜ ᱪᱮᱫ ᱵᱮᱠᱠᱷᱟ ᱢᱮᱱᱟᱜᱼᱟ, ᱥᱟᱭᱮᱱᱥ ᱨᱮᱱᱟᱜ ᱵᱮᱠᱠᱷᱟ ᱢᱮᱱᱟᱜᱼᱟ᱾ ᱡᱟᱦᱟᱸ ᱛᱤ ᱨᱮᱜᱮ ᱟᱢ ᱫᱩᱞᱟᱹᱲ ᱫᱩᱯᱞᱟᱹᱲ, ᱨᱳᱢᱟᱱᱥ ᱨᱮᱱᱟᱜ, ᱡᱟᱦᱟᱸ ᱫᱚᱠᱚ ᱢᱮᱛᱟᱜ ᱠᱟᱱᱟ ᱨᱳᱢᱟᱱᱴᱤᱠ ᱮᱴᱮᱪ ᱥᱮ ᱨᱳᱢᱟᱱᱴᱤᱠ ᱯᱷᱤᱞᱤᱝ, ᱦᱮᱸ ᱥᱮ, ᱥᱮ ᱯᱷᱤᱡᱤᱠᱮᱞ ᱯᱷᱤᱞᱤᱝ, ᱡᱟᱦᱟᱸ ᱟᱢ ᱦᱮᱡ ᱟᱢᱟ, ᱚᱱᱟ ᱫᱚ ᱦᱩᱭᱩᱜ ᱠᱟᱱᱟ ᱱᱚᱣᱟ ᱵᱨᱮᱱ ᱨᱮᱱᱟᱜ ᱜᱮ ᱠᱮᱢᱤᱠᱮᱞ ᱞᱚᱪᱟ᱾ ᱱᱚᱣᱟ ᱵᱨᱮᱱ ᱠᱷᱚᱱ ᱢᱤᱫ ᱞᱮᱠᱟᱱᱟᱜ ᱠᱮᱢᱤᱠᱮᱞ ᱨᱤᱞᱤᱡᱚᱜᱼᱟ, ᱤᱱᱟᱹ ᱛᱟᱭᱚᱢ ᱜᱮ ᱟᱢ ᱨᱳᱢᱟᱱᱴᱤᱠ ᱢᱩᱰ ᱨᱮᱢ ᱪᱟᱞᱟᱜᱼᱟ᱾ ᱨᱟᱹᱜᱤᱜ ᱠᱟᱱᱟᱢ, ᱚᱱᱟ ᱦᱚᱸ ᱱᱚᱰᱮ ᱠᱷᱚᱱ ᱢᱤᱫ ᱞᱮᱠᱟᱱᱟᱜ ᱠᱮᱢᱤᱠᱮᱞ ᱨᱤᱞᱤᱡᱚᱜ ᱠᱟᱱᱟ, ᱡᱟᱦᱟᱸ ᱫᱚ ᱟᱢ ᱫᱚ ᱨᱟᱹᱜᱤᱢ ᱵᱩᱡᱷᱟᱹᱣᱟ᱾ ᱨᱟᱹᱥᱠᱟᱹᱜ ᱠᱟᱱᱟᱢ, ᱚᱱᱟ ᱦᱚᱸ ᱱᱚᱰᱮ ᱵᱨᱮᱱ ᱠᱷᱚᱱᱟᱜ ᱢᱤᱫ ᱞᱮᱠᱟᱱᱟᱜ ᱠᱮᱢᱤᱠᱮᱞ ᱨᱤᱞᱤᱡᱟᱭ᱾ ᱨᱟᱜ ᱫᱟᱢ, ᱨᱚᱫᱚᱱ ᱫᱟᱢ, ᱥᱮᱰ ᱮᱢ ᱵᱩᱡᱷᱟᱹᱣ ᱫᱟ, ᱱᱩᱠᱩ ᱡᱚᱛᱚ ᱠᱚᱜᱮ ᱟᱵᱚ ᱦᱟᱛᱟᱝ ᱨᱮᱱᱟᱜ ᱜᱮ ᱠᱚᱱᱴᱨᱳᱞ ᱨᱮ ᱢᱮᱱᱟᱜ ᱟᱠᱟᱫᱼᱟ᱾ ᱱᱚᱣᱟ ᱯᱷᱤᱞᱤᱝᱥ ᱦᱚᱸ ᱚᱱᱠᱟᱜ ᱠᱟᱱᱟ᱾ ᱱᱚᱣᱟ ᱫᱚ ᱪᱮᱫ ᱵᱚ ᱞᱟᱹᱭᱟ? ᱨᱟᱹᱜᱤ, ᱱᱚᱣᱟ ᱦᱚᱸ ᱯᱷᱤᱞᱤᱝᱥ ᱠᱟᱱ ᱜᱮᱭᱟ ᱢᱤᱫ ᱞᱮᱠᱟᱱᱟᱜ᱾ ᱨᱟᱹᱥᱠᱟᱹ, ᱱᱚᱣᱟ ᱦᱚᱸ ᱯᱷᱤᱞᱤᱝᱥ ᱠᱟᱱ ᱜᱮᱭᱟ᱾ ᱨᱳᱢᱟᱱᱴᱤᱠ, ᱱᱚᱣᱟ ᱦᱚᱸ ᱯᱷᱤᱞᱤᱝᱥ ᱠᱟᱱ ᱜᱮᱭᱟ᱾ ᱥᱮᱰ, ᱱᱚᱣᱟ ᱦᱚᱸ ᱯᱷᱤᱞᱤᱝᱥ ᱠᱟᱱ ᱜᱮᱭᱟ᱾ ᱛᱚ ᱱᱚᱣᱟ ᱫᱚ ᱚᱠᱟ ᱠᱷᱚᱱ ᱦᱤᱡᱩᱜ ᱠᱟᱱᱟ? ᱚᱱᱩᱵᱷᱩᱛᱤ ᱚᱠᱟ ᱠᱷᱚᱱ ᱦᱤᱡᱩᱜ ᱠᱟᱱᱟ? ᱴᱳᱴᱟᱞ ᱱᱤᱭᱩᱨᱳ ᱥᱤᱥᱴᱮᱢ ᱛᱟᱞᱟᱛᱮ ᱦᱤᱡᱩᱜ ᱠᱟᱱᱟ᱾ ᱟᱢᱟᱜ ᱦᱚᱲᱢᱚ ᱨᱮ ᱚᱱᱩᱵᱷᱩᱛᱤᱢ ᱵᱩᱡᱷᱟᱹᱣ ᱮᱫᱟ᱾ ᱟᱨ ᱴᱳᱴᱟᱞ ᱱᱤᱭᱩᱨᱳ ᱥᱤᱥᱴᱮᱢ ᱚᱠᱟ ᱥᱟᱶᱛᱮ ᱮᱴᱮᱪ ᱢᱮᱱᱟᱜ ᱟᱠᱟᱫᱟ? ᱦᱮᱰ ᱚᱯᱷ the department ᱪᱮᱫ ᱠᱟᱱᱟ? ᱟᱵᱚᱣᱟᱜ ᱵᱨᱮᱱ᱾ ᱱᱚᱣᱟ ᱵᱨᱮᱱ ᱠᱷᱚᱱ ᱜᱮ ᱱᱚᱣᱟ ᱠᱚ ᱡᱤᱱᱤᱥ ᱨᱤᱞᱤᱡᱚᱜᱼᱟ, ᱠᱮᱢᱤᱠᱮᱞ ᱨᱤᱞᱤᱡᱚᱜᱼᱟ᱾ ᱡᱟᱦᱟᱸ ᱠᱚ ᱥᱤᱫᱷᱟᱹ ᱥᱤᱫᱷᱟᱹ ᱡᱩᱫᱤ ᱤᱧ ᱠᱟᱛᱷᱟᱧ ᱞᱟᱹᱭᱟ ᱱᱚᱣᱟ ᱨᱮ, ᱱᱚᱣᱟ ᱫᱚ ᱦᱩᱭᱩᱜ ᱠᱟᱱᱟ ᱢᱮᱱᱴᱟᱞ ᱠᱮᱢᱤᱠᱮᱞ ᱨᱮᱱᱟᱜ ᱜᱮ ᱢᱤᱫ ᱞᱚᱪᱟ ᱠᱟᱱᱟ᱾ ᱢᱟᱱᱮ ᱵᱨᱮᱱ ᱨᱮᱱᱟᱜ ᱢᱤᱫ ᱠᱮᱢᱤᱠᱮᱞ ᱞᱚᱪᱟ ᱠᱟᱱᱟ᱾ ᱵᱨᱮᱱ ᱨᱮᱱᱟᱜ ᱢᱤᱫ ᱠᱮᱢᱤᱠᱮᱞ ᱞᱚᱪᱟ ᱠᱷᱟᱹᱛᱤᱨ ᱛᱮᱜᱮ ᱱᱚᱣᱟ ᱡᱤᱱᱤᱥ ᱠᱚ ᱟᱵᱚ ᱵᱚ ᱯᱷᱤᱞᱤᱝᱥᱟ᱾ ᱮᱵᱟᱨ ᱥᱟᱭᱮᱱᱥ ᱥᱴᱩᱰᱮᱱᱴ ᱠᱟᱱᱟᱭ, ᱮᱵᱟᱨ ᱚᱱᱟ ᱢᱟᱭ ᱵᱩᱡᱷᱟᱹᱣ ᱫᱟᱲᱮᱭᱟᱜᱼᱟᱭ᱾ ᱟᱨ ᱡᱩᱫᱤ ᱚᱱᱟ ᱦᱚᱸ ᱵᱩᱡᱷᱟᱹᱣ ᱨᱮᱱᱟᱜ ᱵᱟᱭ ᱨᱤᱠᱟᱹᱭᱟ, ᱛᱟᱦᱞᱮ ᱪᱮᱫ ᱥᱟᱭᱮᱱᱥ ᱮ ᱯᱟᱲᱦᱟᱣ ᱠᱟᱜᱼᱟ, ᱚᱱᱟ ᱫᱚ ᱪᱤᱠᱟ ᱵᱚ ᱞᱟᱹᱭ ᱫᱟᱲᱮᱭᱟᱜᱼᱟ? ᱟᱵᱚ ᱢᱟ ᱚᱱᱟ ᱚᱠᱛᱚ ᱨᱮ ᱵᱟᱵᱚ ᱛᱟᱦᱮᱸ ᱞᱮᱱᱟ, ᱩᱱᱤ ᱨᱮᱱ ᱟᱵᱚ ᱢᱟ ᱯᱷᱨᱮᱱᱰ ᱥᱟᱨᱠᱮᱞ ᱨᱮᱱ ᱦᱚᱸ ᱵᱟᱝ ᱠᱟᱱᱟ ᱵᱚᱱ, ᱟᱨ ᱮᱠᱟᱞ, ᱟᱡ ᱨᱮᱱ ᱨᱚᱵᱤᱱ ᱜᱚᱢᱠᱮ, ᱦᱚᱸᱜᱼᱚᱭ ᱱᱚᱰᱮ, ᱠᱞᱟᱥᱢᱮᱴ ᱦᱚᱸ ᱵᱟᱝ ᱠᱟᱱᱟ᱾ ᱤᱧ ᱦᱤᱡᱩᱜ, ᱮᱠᱟᱞ, ᱵᱩᱡᱷᱟᱹᱣᱮᱱ ᱛᱟᱢᱟ ᱟᱢᱟᱜ ᱠᱟᱛᱷᱟ, ᱤᱧᱤᱧ ᱦᱤᱡᱩᱜ ᱠᱟᱱᱟ ᱦᱚᱸᱜᱼᱚᱭ ᱱᱚᱣᱟ ᱯᱚᱭᱮᱱᱴ ᱤᱫᱤ ᱠᱟᱛᱮ ᱜᱮ᱾ ᱡᱟᱦᱟᱸ ᱞᱮᱠᱟ ᱦᱚᱸᱜᱼᱚᱭ ᱮᱢ ᱧᱮᱞ ᱮᱫᱟ ᱤᱢᱳᱥᱚᱱᱟᱞ, ᱡᱟᱦᱟᱸ ᱫᱚ ᱟᱢ ᱦᱚᱸᱢ ᱞᱟᱹᱭ ᱠᱮᱫᱟ, ᱱᱚᱣᱟ ᱫᱚ ᱢᱤᱫᱴᱟᱝ ᱢᱟᱭᱤᱱᱰ ᱨᱮᱱᱟᱜ ᱠᱟᱱᱟ, ᱢᱟᱭᱤᱱᱰ ᱨᱮ ᱦᱚᱨᱢᱚᱱ ᱢᱤᱫᱴᱟᱝ ᱨᱤᱞᱤᱡᱚᱜᱼᱟ, ᱚᱱᱟ ᱞᱮᱠᱟᱛᱮᱢ ᱵᱟᱲᱟᱭ ᱫᱟᱲᱮᱭᱟᱜᱼᱟ᱾ ᱮᱱᱠᱷᱟᱱ ᱟᱢ ᱡᱟᱦᱟᱸᱭ ᱠᱩᱲᱤᱢ ᱠᱩᱥᱤᱭᱟᱭᱟ, ᱮᱱᱠᱷᱟᱱ ᱩᱱᱤ ᱟᱨ ᱟᱹᱵᱤᱱᱟᱜ ᱛᱟᱞᱟᱨᱮ ᱚᱱᱟ ᱢᱟ ᱦᱩᱭᱩᱜ ᱠᱟᱱᱟ, ᱮᱱᱠᱷᱟᱱ ᱮᱴᱟᱜ ᱦᱚᱲ ᱢᱟᱛᱚ ᱵᱟᱭ ᱵᱩᱡᱷᱟᱹᱣ ᱫᱟᱲᱮᱭᱟᱜᱼᱟᱭ ᱡᱮ ᱥᱟᱹᱨᱤᱜᱮ ᱪᱮᱫ ᱮᱴᱟᱜ ᱦᱚᱲ ᱨᱮᱱᱟᱜ ᱵᱩᱡᱷᱟᱹᱣ ᱪᱤᱠᱟᱹ ᱵᱟᱭ ᱦᱩᱭᱩᱜᱼᱟ? ᱟᱢ ᱡᱟᱦᱟᱸ ᱛᱤᱱᱟᱹᱜ ᱨᱳᱢᱟᱱᱴᱤᱠ ᱢᱩᱰ ᱨᱮᱢ ᱪᱟᱞᱟᱜᱼᱟ, ᱛᱚ ᱟᱢᱟᱜ ᱯᱷᱮᱥ ᱮᱠᱥᱯᱨᱮᱥᱚᱱ, ᱟᱢᱟᱜ ᱜᱟᱞᱢᱟᱨᱟᱣ, ᱟᱢᱟᱜ ᱵᱮᱵᱚᱦᱟᱨ, ᱟᱢᱟᱜ ᱵᱚᱫᱚᱞᱚᱜ ᱛᱟᱢᱟ᱾ ᱮᱴᱟᱜ ᱦᱚᱲ ᱞᱟᱹᱭ ᱠᱟᱛᱮ ᱜᱮ ᱵᱩᱡᱷᱟᱹᱣᱟ, ᱟᱨᱮ ᱱᱩᱭ ᱫᱚ ᱢᱟᱱᱮ ᱞᱟᱵᱷ ᱤᱱ ᱨᱮ ᱪᱟᱞᱟᱣ ᱟᱠᱟᱱᱟᱭ, ᱤᱱ ᱞᱟᱵᱷ ᱨᱮ ᱪᱟᱞᱟᱣ ᱟᱠᱟᱱᱟᱭ᱾ ᱦᱮᱸ ᱥᱮ? ᱡᱩᱫᱤ ᱟᱢᱮᱢ ᱟᱹᱰᱤᱢ ᱫᱩᱠ ᱟᱠᱟᱱᱟ, ᱛᱚ ᱦᱚᱲ ᱧᱮᱞ ᱠᱟᱛᱮ ᱵᱩᱡᱷᱟᱹᱣ ᱢᱮᱭᱟ ᱡᱮ ᱟᱨᱮ ᱱᱩᱭ ᱫᱚ ᱥᱮᱰ ᱨᱮ ᱢᱮᱱᱟᱭ ᱠᱟᱫᱮᱭᱟ᱾ ᱡᱩᱫᱤ ᱨᱟᱹᱜᱤ ᱨᱮ ᱢᱮᱱᱟᱢᱟ, ᱛᱚ ᱟᱞᱚᱢ ᱨᱚᱲᱟᱭᱟ, ᱨᱟᱹᱜᱤ ᱨᱮ ᱢᱮᱱᱟᱭ ᱠᱟᱫᱮᱭᱟ᱾ ᱚᱠᱚᱭ ᱞᱟᱹᱭᱟ ᱵᱟᱭ ᱧᱮᱞᱚᱜᱚᱜ? ᱵᱟᱢ ᱵᱟᱲᱟᱭ ᱠᱷᱟᱱ ᱫᱚ ᱚᱱᱟᱜᱮ ᱮᱢ ᱴᱷᱚᱠᱟᱣᱟ ᱠᱟᱛᱷᱟ ᱫᱚ᱾ ᱪᱤᱠᱟᱹᱭᱟᱢ, ᱟᱫᱚ ᱥᱟᱭᱮᱱᱥ ᱨᱮᱱ ᱥᱴᱩᱰᱮᱱᱴ ᱠᱟᱱᱟ᱾ ᱪᱮᱫ ᱞᱮᱠᱟᱢ ᱵᱩᱡᱷᱟᱹᱣᱮᱭᱟ? ᱜᱚᱝᱠᱮ, ᱚᱱᱠᱟ ᱢᱟᱛᱚ ᱨᱟᱹᱜᱤ ᱢᱟ ᱟᱹᱰᱤ ᱦᱚᱲ ᱠᱚ ᱮᱠᱴᱤᱝ ᱦᱚᱸᱠᱚ ᱫᱟᱲᱮᱭᱟᱜᱼᱟ, ᱡᱮ ᱩᱱᱤ ᱨᱟᱹᱜᱤ ᱨᱮᱱᱟᱜ ᱮᱠᱴᱤᱝ ᱮᱫᱟᱭ᱾ ᱤᱧ ᱫᱚᱢᱮᱧ ᱨᱟᱹᱜᱤ ᱠᱟᱱᱟ, ᱢᱤᱫ ᱦᱚᱲᱤᱧ ᱞᱟᱹᱭᱟ, ᱢᱤᱫ ᱪᱮᱴᱟᱜ ᱞᱟᱝ ᱮᱢᱟ ᱠᱚᱣᱟ᱾ ᱦᱮᱸ᱾ ᱚᱱᱟ ᱛᱚ ᱦᱩᱭᱩᱜ᱾ ᱱᱚᱜᱼᱚᱭ ᱡᱮᱢᱚᱱ ᱱᱚᱣᱟ ᱠᱟᱛᱷᱟᱢ ᱞᱟᱹᱭ ᱠᱮᱫᱟ, ᱢᱮᱱᱠᱷᱟᱱ ᱞᱟᱸᱫᱟ ᱠᱟᱛᱮᱢ ᱞᱟᱹᱭ ᱠᱮᱫᱟ, ᱛᱚ ᱱᱚᱣᱟ ᱠᱷᱚᱱ ᱜᱮ ᱵᱩᱡᱽ ᱮᱱᱟ ᱟᱢ ᱫᱚ ᱱᱚᱣᱟ ᱫᱚ ᱢᱟᱡᱟᱠ ᱠᱮᱫᱟ᱾ ᱮᱠᱴᱤᱝ ᱫᱚ ᱮᱠᱴᱤᱝ ᱠᱟᱱ ᱜᱮᱭᱟ᱾ ᱱᱚᱝᱠᱟ ᱦᱚᱸᱛᱚ ᱦᱩᱭᱩᱜᱼᱟ᱾ ᱭᱮᱥ, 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 ᱭᱮᱥ᱾ ᱴᱷᱤᱠ ᱜᱮᱭᱟ, ᱮᱱᱛᱮ ᱨᱮᱦᱚᱸ ᱚᱱᱟ ᱵᱩᱡᱷᱟᱹᱣ ᱦᱩᱭᱩᱜ ᱛᱟᱢᱟ᱾ ᱟᱫᱚ ᱱᱩᱭ ᱫᱚ ᱪᱮᱫ ᱞᱮᱠᱟᱱᱟᱜ ᱠᱷᱚᱡᱚᱜ ᱠᱟᱱᱟᱭ ᱞᱟᱹᱭ ᱢᱟ, ᱡᱮ ᱟᱢ ᱤᱢᱳᱥᱚᱱᱟᱞ ᱟᱠᱟᱱᱟᱢ ᱥᱮ ᱟᱢ ᱨᱳᱢᱟᱱᱴᱤᱠ ᱢᱩᱰ ᱨᱮ ᱢᱮᱱᱟᱢᱟ, ᱛᱚ ᱚᱱᱟ ᱢᱟᱢᱟ ᱵᱟᱵᱟᱣᱟᱜ ᱢᱚᱴᱨᱟ ᱞᱮᱠᱟ ᱩᱫᱩᱜ ᱢᱮ᱾ ᱡᱮᱭᱥᱮ ᱠᱤ ᱢᱟᱢᱟ ᱵᱟᱵᱟ ᱢᱚᱴᱨᱟ ᱟᱠᱟᱫ ᱠᱟᱱ ᱛᱟᱦᱮᱱᱟ ᱥᱮ, ᱥᱩᱠᱨᱤ ᱡᱤᱞ ᱪᱟᱠᱷᱱᱟ, ᱦᱮᱸ, ᱢᱮᱨᱚᱢ ᱡᱤᱞ ᱪᱟᱠᱷᱱᱟ, ᱥᱤᱢ ᱡᱤᱞ ᱪᱟᱠᱷᱱᱟ, ᱚᱱᱠᱟᱱᱟᱜ ᱩᱫᱩᱜ ᱠᱟᱛᱮ ᱞᱟᱹᱭᱟ᱾ ᱤᱢᱳᱥᱚᱱᱟᱞ ᱪᱮᱫ ᱚᱱᱠᱟᱱᱟᱜ ᱡᱤᱱᱤᱥ ᱠᱟᱱᱟ? ᱤᱢᱳᱥᱚᱱᱟᱞ ᱫᱚ ᱡᱟᱥᱴ ᱯᱷᱤᱞᱤᱝ ᱠᱟᱱᱟ᱾ ᱟᱨ ᱯᱷᱤᱞᱤᱝᱥ ᱫᱚ ᱟᱵᱚᱣᱟᱜ ᱫᱚ ᱚᱱᱟ ᱫᱚ ᱟᱵᱚᱣᱟᱜ ᱡᱟᱦᱟᱸ ᱱᱤᱭᱩᱨᱳ ᱥᱤᱥᱴᱮᱢ ᱛᱟᱞᱟᱛᱮ ᱵᱨᱮᱱ ᱠᱷᱚᱱᱟᱜ ᱡᱟᱦᱟᱸ ᱠᱮᱢᱤᱠᱮᱞ ᱨᱤᱞᱤᱡᱚᱜ ᱠᱟᱱᱟ, ᱚᱱᱟ ᱨᱮᱱᱟᱜ ᱞᱚᱪᱟ ᱠᱟᱱᱟ᱾ ᱱᱤᱱᱟᱹᱜ ᱦᱚᱸ ᱡᱩᱫᱤ ᱵᱟᱢ ᱵᱩᱡᱷᱟᱹᱣ ᱞᱟᱹᱜᱤᱫᱚᱜ, ᱟᱢ ᱫᱚ ᱯᱷᱮᱨ ᱚᱱᱟ ᱢᱟᱢᱟ ᱵᱟᱵᱟ ᱞᱮᱠᱟᱱᱟᱜ ᱚᱱᱟ, ᱢᱟᱱᱮ ᱪᱮᱫ ᱤᱧ ᱢᱮᱱᱟ, ᱪᱟᱠᱷᱱᱟᱢ ᱠᱷᱚᱡᱚᱜ ᱠᱟᱱᱟ, ᱛᱚ ᱪᱤᱠᱟᱹᱧ ᱮᱢ ᱫᱟᱲᱮᱭᱟᱜᱼᱟ? ᱛᱚ ᱟᱡ ᱡᱩᱫᱤ ᱥᱟᱭᱮᱱᱥ ᱥᱴᱩᱰᱮᱱᱴ ᱠᱟᱱᱟᱭ, ᱟᱸᱡᱚᱢ ᱢᱮ, ᱵᱚᱸᱜᱟ ᱨᱮᱱᱟᱜ ᱟᱹᱭᱠᱟᱹᱣ ᱵᱩᱡᱷᱟᱹᱣ ᱠᱟᱜ, ᱛᱟᱦᱚᱞᱮ ᱚᱱᱟ ᱮᱢ ᱦᱚᱪᱚᱣᱟᱭ᱾ ᱟᱡ ᱮ ᱞᱟᱹᱭ ᱫᱟ ᱛᱚ ᱡᱮ ᱤᱧ ᱟᱹᱭᱠᱟᱹᱣ ᱟᱠᱟᱫ, ᱟᱹᱭᱠᱟᱹᱣ ᱟᱠᱟᱫ ᱢᱟᱱᱮ ᱚᱱᱟ ᱟᱡ ᱯᱨᱩᱯᱷ ᱫᱟᱲᱮᱭᱟᱜᱼᱟᱭ᱾ ᱛᱚ ᱟᱡ ᱢᱟ ᱢᱩᱪᱟᱹᱫ ᱨᱮ ᱞᱟᱹᱭ ᱠᱟᱜᱼᱟᱭ ᱤᱱᱴᱟᱨᱵᱷᱤᱭᱩ ᱨᱮ ᱡᱮ ᱤᱧ ᱚᱱᱟ ᱫᱚ ᱵᱟᱹᱧ ᱯᱨᱩᱯᱷ ᱫᱟᱲᱮᱭᱟᱜᱼᱟ᱾ ᱟᱥᱚᱞ ᱢᱟ ᱪᱮᱫ ᱮ ᱞᱟᱹᱭ ᱫᱟ, ᱪᱮᱫ ᱮ ᱞᱟᱹᱭ ᱠᱷᱚᱡᱚᱜ ᱠᱟᱱᱟ, ᱚᱱᱟ ᱛᱮ ᱟᱡ ᱴᱷᱮᱱ ᱠᱞᱤᱭᱟᱨ ᱵᱟᱹᱱᱩᱜᱼᱟ᱾ ᱭᱮᱥ, ᱭᱮᱥ᱾ ᱨᱚᱵᱤᱱ ᱜᱚᱝᱠᱮ, ᱟᱡ ᱡᱟᱦᱟᱸ ᱞᱮᱠᱟᱭ ᱞᱟᱹᱞᱟᱹᱭ ᱠᱟᱱᱟᱭ ᱡᱮ ᱚᱱᱟ ᱫᱚ ᱯᱷᱤᱞᱤᱝᱥ ᱞᱮᱠᱟ ᱜᱮ, ᱟᱡᱟᱜ ᱟᱨ ᱩᱱᱤ ᱠᱩᱲᱤᱭᱟᱜ ᱛᱟᱞᱟᱨᱮ ᱡᱟᱦᱟᱸ ᱞᱮᱠᱟ ᱯᱷᱤᱞᱤᱝᱥ ᱦᱤᱡᱩᱜᱼᱟ, ᱚᱱᱠᱟ ᱜᱮ ᱵᱚᱸᱜᱟ ᱦᱟᱜ ᱫᱟᱲᱮ ᱟᱨ ᱟᱡᱟᱜ, ᱟᱡ ᱞᱮᱠᱟ ᱯᱷᱤᱞᱤᱝᱥ ᱦᱤᱡᱩᱜᱼᱟ᱾ ᱮᱴᱨᱟᱠᱥᱚᱱ ᱠᱟᱱᱟ, ᱮᱴᱨᱟᱠᱥᱚᱱ ᱠᱟᱱᱟ, ᱱᱚᱣᱟ ᱫᱚ ᱢᱮᱱᱴᱟᱞ ᱮᱴᱨᱟᱠᱥᱚᱱ ᱠᱟᱱᱟ, ᱯᱷᱤᱡᱤᱠᱟᱞ ᱮᱴᱨᱟᱠᱥᱚᱱ ᱠᱟᱱᱟ᱾ ᱮᱴᱨᱟᱠᱥᱚᱱ ᱪᱮᱫᱟᱜ ᱵᱟᱢ ᱵᱩᱡᱷᱟᱹᱣ ᱫᱟ? ᱛᱟᱨ ᱢᱟᱱᱮ ᱡᱩᱫᱤ ᱵᱟᱭ ᱧᱮᱞᱚᱜ ᱠᱟᱱᱟ, ᱛᱟᱦᱚᱞᱮ ᱩᱱᱤ ᱠᱩᱲᱤ ᱪᱤᱠᱟᱹᱭ ᱵᱩᱡᱷᱟᱹᱣ ᱠᱮᱭᱟ ᱡᱮ ᱟᱢ ᱩᱱᱤ ᱪᱮᱛᱟᱱ ᱨᱮ ᱤᱱ ᱞᱟᱵᱷ ᱨᱮ ᱢᱮᱱᱟᱢᱟ? ᱦᱮᱸ? ᱡᱩᱫᱤ ᱵᱟᱭ ᱵᱩᱡᱷᱟᱹᱣ ᱫᱟᱲᱮᱭᱟᱜ ᱠᱟᱱᱟ, ᱚᱱᱟ ᱩᱫᱩᱜ ᱵᱟᱝ ᱜᱟᱱᱚᱜᱼᱟ, ᱡᱩᱫᱤ ᱩᱫᱩᱜ ᱛᱮ ᱵᱟᱝ ᱜᱟᱱᱚᱜ ᱠᱟᱱᱟ, ᱯᱷᱤᱞᱤᱝᱥ ᱛᱮᱫᱚ ᱜᱟᱱᱚᱜ ᱠᱟᱱᱟ᱾ ᱡᱟᱦᱟᱸᱴᱟᱜ ᱜᱮ ᱦᱩᱭᱩᱜ ᱠᱟᱱᱟ ᱟᱵᱚ ᱛᱟᱭᱚᱢ ᱨᱮ, ᱚᱱᱟ ᱨᱮᱱᱟᱜ ᱨᱤᱡᱮᱱ ᱢᱮᱱᱟᱜ ᱟᱠᱟᱫ᱾ ᱪᱤᱠᱟᱹ ᱵᱟᱢ ᱵᱩᱡᱷᱟᱹᱣ ᱫᱟ? ᱢᱤᱫᱴᱮᱱ ᱠᱩᱲᱤᱢ ᱫᱩᱞᱟᱹᱲ, ᱟᱢᱟᱜ ᱠᱟᱛᱷᱟ ᱨᱮᱜᱤᱧ ᱪᱟᱞᱟᱜ ᱠᱟᱱᱟ, ᱢᱤᱫᱴᱮᱱ ᱠᱩᱲᱤ ᱫᱩᱞᱟᱹᱲᱟᱭ ᱠᱟᱱᱟ, ᱩᱱᱤ ᱪᱤᱠᱟᱹᱭ ᱵᱩᱡᱷᱟᱹᱣᱟ? ᱪᱮᱫᱟᱜ ᱥᱮ ᱚᱱᱟ ᱢᱟ ᱩᱫᱩᱜ ᱞᱮᱠᱟᱱᱟᱜ ᱡᱤᱱᱤᱥ ᱵᱟᱝ ᱠᱟᱱᱟ, ᱟᱢᱟᱜ ᱯᱷᱤᱞᱤᱝᱥ ᱮ ᱵᱩᱡᱷᱟᱹᱣ ᱮᱫᱟ᱾ ᱱᱚᱣᱟ ᱜᱮᱛᱚ ᱵᱚ ᱢᱮᱱᱟ ᱡᱮ ᱤᱧᱟᱹᱜ ᱯᱷᱤᱞᱤᱝᱥ ᱵᱩᱡᱷᱟᱹᱣ ᱢᱮ᱾ ᱤᱧ ᱡᱮᱢᱚᱱ ᱡᱟᱦᱟᱸᱧ ᱨᱚᱲ ᱮᱫᱟ, ᱤᱧᱟᱹᱜ ᱦᱚᱸ ᱨᱚᱲ ᱨᱮᱱᱟᱜ ᱯᱷᱤᱞᱤᱝᱥ ᱵᱩᱡᱷᱟᱹᱣ ᱢᱮ᱾ ᱪᱮᱫᱟᱜ ᱨᱚᱵᱤᱱ ᱵᱟᱹᱵᱩ ᱱᱚᱣᱟ ᱠᱚ ᱡᱤᱱᱤᱥ ᱮ ᱞᱟᱹᱭ? ᱱᱚᱣᱟ ᱵᱩᱡᱷᱟᱹᱣ᱾ ᱮᱠᱟᱞ ᱨᱚᱵᱤᱱ ᱜᱚᱝᱠᱮ, ᱦᱚᱸᱜᱼᱚᱭ ᱱᱚᱰᱮ ᱡᱟᱦᱟᱸ ᱨᱤᱧ ᱦᱤᱡᱩᱜ ᱠᱟᱱ ᱛᱟᱦᱮᱸᱫ, ᱡᱟᱦᱟᱸ ᱫᱚ ᱦᱟᱸᱜ ᱵᱚᱸᱜᱟ ᱥᱟᱶᱛᱮ ᱟᱡᱟᱜ ᱢᱤᱫᱴᱟᱝ ᱚᱱᱠᱟ ᱯᱷᱤᱞᱤᱝᱥ ᱢᱮᱱᱟᱜ ᱟᱠᱟᱫᱟ᱾ ᱵᱚᱸᱜᱟ ᱥᱟᱶᱛᱮ ᱟᱭᱟᱜ ᱯᱷᱤᱞᱤᱝᱥ ᱢᱮᱱᱟᱜ ᱟᱠᱟᱫᱼᱟ, ᱟᱡ ᱮ ᱢᱮᱱᱫᱟ ᱟᱹᱭᱠᱟᱹᱣ ᱟᱠᱟᱫ, ᱯᱷᱤᱞᱤᱝᱥ ᱢᱮᱱᱟᱜᱼᱟ, ᱚᱱᱟ ᱟᱞᱟᱜᱽ ᱪᱤᱡᱽ ᱠᱟᱱᱟ᱾ ᱟᱹᱭᱠᱟᱹᱣ, ᱟᱹᱭᱠᱟᱹᱣ ᱢᱚᱛᱞᱚᱵ ᱦᱩᱭᱩᱜ ᱠᱟᱱᱟ ᱟᱢ ᱚᱱᱟ ᱪᱮᱫ ᱛᱮ ᱟᱹᱭᱠᱟᱹᱣ ᱠᱟᱜᱼᱟ? ᱱᱚᱣᱟ ᱥᱠᱨᱤᱱ ᱛᱮ ᱟᱹᱭᱠᱟᱹᱣ ᱠᱟᱜᱼᱟ, ᱢᱮᱫ ᱛᱮ, ᱞᱩᱛᱩᱨ, ᱥᱟᱣᱩᱱᱰ ᱛᱮ ᱟᱹᱭᱠᱟᱹᱣ ᱠᱟᱜᱼᱟ, ᱪᱮᱫ ᱵᱮᱯ ᱨᱮ ᱟᱹᱭᱠᱟᱹᱣ ᱠᱟᱜᱼᱟ? ᱟᱹᱭᱠᱟᱹᱣ ᱨᱮᱱᱟᱜ ᱛᱚ ᱚᱠᱚᱭ ᱵᱮᱯ ᱛᱟᱦᱮᱱᱟ? ᱡᱟᱦᱟᱸ ᱫᱚ ᱵᱮᱯ ᱛᱟᱦᱮᱱᱟ ᱨᱮ ᱵᱷᱟᱭ, ᱚᱠᱟᱴᱟᱜ ᱵᱮᱯ ᱛᱮ? ᱥᱟᱣᱩᱱᱰ ᱛᱮ, ᱵᱷᱟᱭᱵᱨᱮᱥᱚᱱ ᱛᱮ, ᱥᱮ ᱟᱢᱟᱜ ᱱᱚᱣᱟ ᱪᱮᱫ ᱠᱚ ᱢᱮᱱᱟ, ᱥᱠᱤᱱ ᱛᱮ? ᱟᱹᱭᱠᱟᱹᱣ ᱫᱚ ᱪᱮᱫ ᱠᱟᱱᱟ? ᱟᱢ ᱡᱚᱴᱮᱫ ᱠᱮᱫᱮᱭᱟ, ᱟᱢ ᱥᱮᱠᱥ ᱮ ᱮᱢ ᱠᱟᱱᱟ, ᱦᱮᱸ ᱥᱮ? ᱡᱚᱴᱮᱫ ᱞᱮᱠᱷᱟᱱ ᱥᱮ, ᱟᱨᱮ ᱟᱢ ᱦᱟᱱᱛᱮᱢ ᱤᱫᱤᱭᱮ ᱠᱟᱱᱟ, ᱛᱚ ᱡᱚᱴᱮᱫ ᱞᱮᱠᱷᱟᱱ ᱥᱮᱠᱥ ᱦᱤᱡᱩᱜ, ᱛᱟᱨ ᱢᱟᱱᱮ ᱪᱮᱫ? ᱚᱱᱟ ᱯᱷᱤᱞᱤᱝᱥ ᱠᱟᱱᱟ᱾ ᱟᱢᱟᱜ ᱡᱟᱦᱟᱸ ᱜᱮ ᱟᱵᱚᱣᱟᱜ ᱱᱚᱣᱟ ᱱᱟᱨᱵᱷ ᱢᱮᱱᱟᱜᱼᱟ, ᱦᱮᱸ ᱥᱮ? ᱱᱟᱨᱵᱷ ᱛᱟᱞᱟᱛᱮ ᱱᱚᱣᱟ ᱥᱮᱠᱥ, ᱱᱚᱣᱟ ᱡᱟᱦᱟᱸ ᱚᱱᱩᱵᱷᱩᱛᱤ ᱠᱟᱱᱟ, ᱚᱱᱟ ᱟᱵᱚᱣᱟᱜ ᱦᱟᱛᱟᱝ ᱨᱮ ᱪᱟᱞᱟᱣ ᱠᱟᱛᱮ ᱮᱴᱮᱪᱚᱜᱼᱟ ᱱᱤᱭᱩᱨᱳ ᱥᱤᱥᱴᱮᱢ ᱛᱟᱞᱟᱛᱮ, ᱪᱮᱫᱟᱜ ᱥᱮ ᱱᱚᱣᱟ ᱨᱮᱱᱟᱜ ᱢᱤᱫᱴᱮᱡ ᱥᱮᱱᱥ ᱚᱨᱜᱟᱱ ᱠᱟᱱᱟ᱾ ᱱᱚᱣᱟ ᱥᱮᱱᱥ ᱚᱨᱜᱟᱱ ᱦᱟᱱᱟ ᱥᱟᱶᱛᱮ ᱮᱴᱮᱪᱚᱜᱼᱟ, ᱩᱱ ᱨᱮᱜᱮ ᱟᱵᱚᱣᱟᱜ ᱦᱚᱲᱢᱚ ᱠᱷᱚᱱ, ᱦᱟᱛᱟᱝ ᱠᱷᱚᱱ ᱢᱤᱫ ᱠᱮᱢᱤᱠᱮᱞ ᱨᱤᱞᱤᱡᱚᱜᱼᱟ, ᱡᱟᱦᱟᱸ ᱠᱷᱟᱹᱛᱤᱨ ᱟᱵᱚ ᱚᱱᱟ ᱥᱮᱠᱥ ᱢᱳᱰ ᱨᱮᱵᱚ ᱪᱟᱞᱟᱜᱼᱟ᱾ ᱥᱤᱫᱷᱟᱹ ᱜᱮᱭᱟ ᱜᱟᱞᱢᱟᱨᱟᱣ ᱫᱚ᱾ ᱮᱵᱟᱨ ᱱᱚᱣᱟ ᱡᱩᱫᱤ ᱟᱢᱮᱢ ᱢᱮᱱᱟ ᱩᱱᱤ ᱪᱤᱠᱟᱹ, ᱤᱭᱮᱥ, ᱤᱭᱮᱥ᱾ ᱦᱮᱸ, ᱮᱠᱟᱞ, ᱱᱤᱛᱚᱜ ᱤᱧ ᱦᱤᱡᱩᱜᱼᱟ, ᱡᱟᱦᱟᱸ ᱞᱮᱠᱟ ᱠᱩᱠᱞᱤ ᱠᱚ ᱨᱟᱠᱟᱵ ᱮᱫᱟ ᱫᱤᱥᱚᱢ ᱛᱟᱞᱟ ᱠᱷᱚᱱᱟᱜ, ᱚᱱᱟ ᱥᱟᱶᱛᱮ ᱤᱧ ᱦᱚᱸ ᱯᱟᱨᱥᱚᱱᱟᱞ ᱯᱷᱳᱱ ᱠᱟᱛᱮ ᱠᱚ ᱞᱟᱹᱭᱫᱟ, ᱨᱚᱵᱤᱱ ᱜᱚᱢᱠᱮ ᱴᱷᱮᱱ ᱟᱞᱮᱭᱟᱜ ᱱᱚᱣᱟ ᱱᱚᱣᱟ ᱠᱩᱠᱞᱤ ᱠᱚ ᱛᱟᱦᱮᱱ ᱠᱟᱱ ᱛᱟᱞᱮᱭᱟ᱾ ᱦᱤᱡᱩᱜᱼᱟ ᱚᱱᱟ ᱠᱩᱠᱞᱤ ᱠᱚ ᱤᱫᱤ ᱠᱟᱛᱮ, ᱚᱱᱟ ᱞᱟᱦᱟᱨᱮ ᱵᱟᱲᱟᱭ ᱥᱟᱱᱟᱧᱟ, ᱨᱚᱵᱤᱱ ᱦᱮᱢᱵᱨᱚᱢ ᱜᱚᱢᱠᱮ ᱠᱤ ᱟᱸᱫᱷᱟ ᱯᱟᱹᱛᱭᱟᱹᱣ ᱮ ᱯᱟᱹᱛᱭᱟᱹᱣᱟᱜ ᱜᱮᱭᱟᱭ ᱥᱮ ᱵᱟᱝᱟ? ᱮᱠᱟᱞ ᱵᱟᱝ᱾ ᱨᱚᱵᱤᱱ ᱦᱮᱢᱵᱨᱚᱢ ᱫᱚ ᱟᱸᱫᱷᱟ ᱯᱟᱹᱛᱭᱟᱹᱣ ᱫᱚ ᱵᱟᱭ ᱯᱟᱹᱛᱭᱟᱹᱣᱟ᱾ ᱢᱟᱱᱮ ᱟᱸᱫᱷᱟ ᱯᱟᱹᱛᱭᱟᱹᱣ ᱢᱟ ᱵᱟᱝᱜᱮ ᱯᱟᱹᱛᱭᱟᱹᱣᱟ, ᱯᱟᱹᱛᱭᱟᱹᱣ ᱦᱚᱸ ᱵᱟᱭ ᱯᱟᱹᱛᱭᱟᱹᱣᱟ᱾ ᱩᱱᱤ ᱫᱚ ᱵᱟᱲᱟᱭ ᱯᱟᱹᱛᱭᱟᱹᱣ ᱦᱚᱸ ᱵᱟᱭ ᱯᱟᱹᱛᱭᱟᱹᱣᱟ ᱚᱠᱟᱴᱟᱜ? ᱵᱟᱝᱟ, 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 ᱯᱟᱹᱛᱭᱟᱹᱣ ᱜᱮ ᱵᱟᱝ᱾ ᱤᱧ ᱫᱚ ᱵᱟᱲᱟᱭ, ᱯᱟᱹᱛᱭᱟᱹᱣ ᱫᱚ ᱫᱷᱳᱠᱟ ᱠᱟᱱᱟ᱾ ᱢᱤᱫᱴᱮᱱ ᱠᱩᱲᱤ ᱟᱢᱮᱢ ᱯᱟᱹᱛᱭᱟᱹᱣ ᱠᱟᱱ ᱛᱮ ᱤᱧ ᱥᱟᱶ ᱛᱮᱜᱮ ᱵᱟᱯᱞᱟᱜᱼᱟᱭ, ᱢᱮᱱᱠᱷᱟᱱ ᱧᱮᱞ ᱢᱮ ᱟᱢ ᱛᱤᱱ ᱥᱩᱨ ᱨᱮ ᱟᱢᱟᱜ ᱛᱤ ᱥᱟᱵ ᱠᱟᱛᱮ ᱮᱴᱟᱜ ᱦᱚᱲ ᱥᱟᱶᱛᱮ ᱪᱟᱞᱟᱜ ᱮᱱᱟᱭ, ᱛᱚᱠᱷᱚᱱ ᱟᱢᱮᱢ ᱪᱮᱫ ᱮᱢ ᱢᱮᱛᱟᱭᱟ? ᱩᱱᱤ ᱢᱮᱛᱟᱭᱟ, "ᱟᱨᱮ ᱛᱤᱦᱤᱧ ᱞᱟᱝ ᱵᱟᱲᱟᱭ ᱠᱮᱫ ᱢᱮᱭᱟ, ᱛᱤᱱᱟᱹᱜ ᱮᱢ ᱫᱩᱞᱟᱹᱲᱟᱹᱧ ᱠᱟᱱ ᱛᱟᱦᱮᱱᱟ, ᱵᱟᱲᱟᱭ ᱠᱮᱫᱮᱭᱟᱢ, ᱩᱱᱤ ᱫᱚ ᱵᱟᱢ ᱵᱟᱲᱟᱭ ᱠᱟᱱ ᱛᱟᱦᱮᱱᱟ᱾" ᱯᱟᱹᱛᱭᱟᱹᱣ ᱫᱚ ᱵᱟᱲᱟᱭ ᱨᱮᱱᱟᱜ ᱡᱟᱥᱴ ᱢᱟᱲᱟᱝ ᱨᱮᱱᱟᱜ ᱤᱭᱟᱹ ᱠᱟᱱᱟ, ᱠᱚᱱᱥᱮᱯᱴ ᱠᱟᱱᱟ᱾ ᱡᱚᱠᱷᱚᱱ ᱜᱮ ᱟᱢᱮᱢ ᱵᱟᱲᱟᱭᱟ ᱵᱟᱝ, ᱛᱚ ᱦᱟᱹᱠᱤᱠᱟᱛ ᱨᱮᱢ ᱪᱟᱞᱟᱜᱼᱟ, ᱨᱤᱭᱟᱞᱤᱴᱤ ᱨᱮᱢ ᱪᱟᱞᱟᱜᱼᱟ᱾ ᱪᱚᱞᱚ, ᱟᱹᱰᱤ ᱨᱳᱢᱟᱱᱴᱤᱠ ᱜᱟᱞᱢᱟᱨᱟᱣ ᱦᱩᱭᱩᱜ ᱠᱟᱱᱟ, ᱟᱹᱰᱤ ᱨᱳᱢᱟᱱᱴᱤᱠ ᱜᱟᱞᱢᱟᱨᱟᱣ ᱦᱩᱭᱩᱜ ᱠᱟᱱᱟ ᱛᱮᱦᱮᱧ᱾ ᱟᱹᱰᱤ ᱨᱳᱢᱟᱱᱴᱤᱠ ᱜᱟᱞᱢᱟᱨᱟᱣ ᱦᱩᱭᱩᱜ ᱠᱟᱱᱟ᱾ ᱪᱚᱞᱚ᱾ ᱨᱚᱵᱤᱱ ᱜᱚᱢᱠᱮ, ᱮᱱᱛᱮ ᱠᱷᱟᱱ ᱵᱟᱯᱞᱟ ᱨᱮᱱᱟᱜ ᱮᱢ ᱠᱟᱛᱷᱟᱭᱮᱱᱟ᱾ ᱦᱮᱸ, ᱵᱟᱯᱞᱟ ᱫᱚ ᱮᱠᱪᱩᱭᱮᱞ ᱥᱟᱢᱟᱡᱤᱠ ᱯᱨᱚᱛᱷᱟ ᱠᱟᱱᱟ, ᱨᱤᱞᱤᱡᱚᱱ ᱯᱨᱚᱛᱷᱟ ᱫᱚ ᱵᱟᱝ ᱠᱟᱱᱟ᱾ ᱟᱨ ᱵᱟᱯᱞᱟ ᱠᱩᱥᱚᱝᱥᱠᱟᱨ ᱢᱮᱱᱛᱮ ᱫᱚ ᱦᱩᱭᱩᱜ ᱠᱟᱱᱟ ᱡᱮ ᱥᱟᱢᱟᱡᱤᱠᱛᱟ ᱠᱟᱱᱟ᱾ ᱱᱚᱣᱟ ᱥᱟᱢᱟᱡᱤᱠᱛᱟ ᱨᱮᱫᱚ ᱢᱤᱫ ᱦᱚᱲ ᱟᱨ ᱢᱤᱫ ᱦᱚᱲ, ᱡᱮᱦᱮᱛᱩ ᱟᱵᱚ ᱫᱚ ᱥᱟᱢᱟᱡᱤᱠ ᱯᱨᱟᱱᱤ ᱠᱟᱱᱟ ᱵᱚᱱ, ᱛᱚ ᱚᱱᱟ ᱞᱮᱠᱟᱛᱮ ᱟᱵᱚ ᱡᱟᱦᱟᱸ ᱦᱚᱲ ᱢᱮᱱᱟᱜ ᱵᱚᱱᱟ, ᱭᱟᱱᱤ ᱢᱮᱞ ᱢᱮᱱᱟᱜ ᱵᱚᱱᱟ, ᱛᱚ ᱢᱤᱫᱴᱮᱱ ᱯᱷᱤᱢᱮᱞ ᱥᱮᱫ ᱮᱢ ᱮᱴᱨᱟᱠᱥᱚᱱᱚᱜᱼᱟ, ᱦᱮᱸᱥᱮ? ᱢᱟᱱᱮ ᱪᱮᱫ ᱞᱮᱠᱟᱧ ᱢᱮᱱᱟ, ᱯᱷᱤᱞᱤᱝᱥ ᱦᱤᱡᱩᱜᱼᱟ᱾ ᱛᱚ ᱱᱚᱣᱟ ᱫᱚ ᱥᱟᱵᱷᱟᱵᱤᱠ ᱠᱨᱤᱭᱟ ᱠᱟᱱᱟ, ᱯᱨᱟᱠᱨᱤᱛᱤᱠ ᱤᱭᱟᱹ ᱠᱟᱱᱟ, ᱢᱟᱱᱮ ᱞᱚᱪᱟ ᱠᱟᱱᱟ᱾ ᱛᱚ ᱱᱚᱣᱟ ᱨᱮᱫᱚ ᱟᱸᱫᱷᱟ ᱯᱟᱹᱛᱭᱟᱹᱣ ᱫᱚ ᱤᱧ ᱢᱚᱱᱮᱭᱟ ᱵᱟᱝᱟ᱾ ᱡᱩᱫᱤ ᱟᱢ ᱱᱚᱰᱮ ᱫᱷᱟᱨᱢᱤᱠᱛᱟᱢ ᱟᱹᱜᱩᱭᱟ, ᱛᱟᱦᱚᱞᱮ ᱟᱸᱫᱷᱟ ᱯᱟᱹᱛᱭᱟᱹᱣ᱾ ᱨᱚᱵᱤᱱ ᱜᱚᱢᱠᱮ, ᱡᱟᱦᱟᱸ ᱞᱮᱠᱟᱢ ᱞᱟᱹᱭ ᱠᱮᱫᱟ ᱡᱮ ᱵᱟᱯᱞᱟ ᱫᱚ ᱟᱸᱫᱷᱟ ᱯᱟᱹᱛᱭᱟᱹᱣ ᱵᱟᱝ ᱠᱟᱱᱟ, ᱢᱤᱫᱴᱟᱝ ᱥᱚᱢᱟᱡᱽ ᱨᱮᱱᱟᱜ ᱢᱤᱫᱴᱟᱝ ᱥᱟᱢᱟᱡᱤᱠ ᱯᱨᱚᱛᱷᱟ ᱠᱟᱱᱟ᱾ ᱮᱱᱠᱷᱟᱱ ᱚᱱᱟ ᱞᱮᱠᱟ ᱜᱮᱛᱚ ᱵᱷᱟᱸᱰᱟᱱ ᱦᱚᱸ ᱥᱟᱢᱟᱡᱤᱠ ᱯᱨᱚᱛᱷᱟ ᱠᱟᱱᱟ᱾ ᱵᱟᱝ ᱠᱟᱱᱟ᱾ ᱥᱟᱢᱟᱡᱤᱠ, ᱵᱷᱟᱸᱰᱟᱱ ᱦᱚᱸ ᱥᱟᱢᱟᱡᱤᱠ ᱯᱨᱚᱛᱷᱟ ᱠᱟᱱᱟ, ᱢᱮᱱᱠᱷᱟᱱ ᱚᱸᱰᱮ ᱫᱷᱟᱨᱢᱤᱠᱛᱟ ᱦᱩᱭᱩᱜ ᱠᱟᱱᱟ ᱥᱮ᱾ ᱵᱷᱟᱸᱰᱟᱱ ᱦᱚᱸ ᱧᱮᱞ ᱢᱮ, ᱢᱤᱫᱴᱮᱱ ᱦᱚᱲ ᱟᱢᱮᱢ, ᱵᱟᱯᱞᱟ ᱦᱚᱸ ᱛᱚ ᱫᱷᱟᱨᱢᱤᱠ ᱛᱮ ᱦᱩᱭᱩᱜ ᱠᱟᱱᱟ, ᱨᱚᱵᱤᱱ ᱜᱚᱢᱠᱮ, ᱵᱟᱯᱞᱟ ᱦᱚᱸ ᱛᱚ ᱫᱷᱟᱨᱢᱤᱠ ᱛᱮ ᱦᱩᱭᱩᱜ ᱠᱟᱱᱟ᱾ ᱛᱮᱦᱮᱧ ᱡᱩᱫᱤ ᱠᱳᱨᱴ ᱨᱮᱢ ᱪᱟᱞᱟᱜᱼᱟ, ᱠᱳᱨᱴ ᱨᱮᱢ ᱢᱮᱨᱮᱡᱽ ᱮᱫᱟ, ᱱᱤᱦᱟᱹᱛ ᱟᱢᱮᱢ ᱵᱟᱯᱞᱟ ᱠᱟᱱᱟ, ᱡᱩᱫᱤᱢ ᱵᱩᱡᱷᱟᱹᱣ ᱠᱮᱭᱟ ᱡᱮ ᱠᱳᱨᱴ ᱨᱮᱢ ᱵᱟᱯᱞᱟ ᱠᱟᱱᱟ ᱥᱮ ᱥᱟᱢᱟᱡᱤᱠ ᱯᱨᱚᱛᱷᱟ ᱛᱮᱢ ᱵᱟᱯᱞᱟ ᱠᱟᱱᱟ, ᱤᱱᱟᱹᱠᱷᱟᱱᱤᱧ ᱠᱞᱤᱭᱟᱨ ᱫᱟᱲᱮ ᱠᱮᱢᱟ᱾ ᱵᱟᱝ, ᱢᱤᱫᱴᱮᱱ ᱵᱟᱯᱞᱟ, ᱧᱮᱞ ᱢᱮ, ᱤᱧ ᱞᱟᱦᱟ ᱨᱮᱜᱮ, ᱵᱟᱯᱞᱟ ᱞᱟᱦᱟ ᱨᱮᱜᱮᱧ ᱞᱟᱹᱭ ᱟᱠᱟᱫ ᱛᱟᱦᱮᱱᱟ ᱡᱮ ᱤᱧ ᱱᱚᱣᱟ ᱠᱚ, ᱚᱱᱮ ᱵᱚᱸᱜᱟ ᱵᱩᱨᱩ, ᱚᱱᱟ ᱢᱟᱱᱮ ᱦᱟᱺᱰᱤ ᱫᱩᱞ, ᱦᱮᱸ ᱥᱮ? ᱯᱷᱤᱨ ᱰᱚᱵᱚᱜ ᱡᱚᱦᱟᱨ, ᱯᱷᱤᱨ ᱚᱱᱟ ᱵᱟᱠᱷᱮᱲ ᱩᱠᱲᱩᱢᱚᱜ, ᱱᱚᱣᱟ ᱠᱚᱫᱚ ᱤᱧ ᱫᱚ ᱵᱟᱝ᱾ ᱛᱟᱦᱚᱞᱮ ᱵᱩᱡᱷᱟᱹᱣ ᱠᱮᱫᱟ ᱟᱢ ᱤᱧ ᱫᱚ ᱠᱳᱨᱴ ᱢᱮᱨᱮᱡᱽ ᱮᱢ ᱠᱚᱨᱟᱣ ᱠᱟᱫᱟ᱾ ᱭᱮᱥ, ᱭᱮᱥ, ᱭᱮᱥ᱾ ᱮᱠᱟᱞ, ᱚᱸᱰᱮ ᱦᱚᱸᱛᱚ, ᱨᱚᱵᱤᱱ ᱜᱚᱝᱠᱮ, ᱛᱟᱦᱚᱞᱮ ᱛᱚ ᱚᱸᱰᱮ ᱦᱚᱸᱛᱚ ᱦᱤᱱᱫᱩ ᱢᱮᱨᱮᱡᱽ ᱮᱠᱴ ᱞᱮᱠᱟ ᱛᱮᱠᱚ ᱵᱟᱯᱞᱟᱭᱮᱫ ᱠᱚᱣᱟ, ᱛᱚ ᱚᱸᱰᱮ ᱦᱚᱸᱛᱚ ᱫᱷᱚᱨᱚᱢ ᱦᱤᱡᱩᱜ ᱠᱟᱱᱟ᱾ ᱵᱟᱝᱟ, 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 ᱦᱤᱱᱫᱩ ᱢᱮᱨᱮᱡᱽ ᱮᱠᱴ ᱞᱮᱠᱟ ᱛᱮᱫᱚ ᱵᱟᱹᱧ ᱵᱟᱯᱞᱟ ᱟᱠᱟᱱᱟ᱾ ᱪᱮᱫᱟᱜ ᱥᱮ ᱤᱧ ᱚᱱᱟ ᱨᱮᱦᱚᱸ ᱫᱷᱮᱭᱟᱱᱤᱧ ᱫᱚᱦᱚ ᱟᱠᱟᱫᱼᱟ᱾ ᱤᱧ ᱮᱡ ᱮ ᱢᱤᱫ ᱨᱮᱥᱱᱟᱞ ᱠᱟᱹᱱᱟᱹᱧ, ᱦᱮᱸ, ᱚᱸᱰᱮ ᱦᱚᱸ ᱡᱟᱦᱟᱸᱭ ᱩᱠᱤᱞ ᱛᱟᱦᱮᱸ ᱞᱮᱱᱟᱭ, ᱟᱯᱱᱟᱨ ᱟᱹᱰᱤ ᱠᱞᱳᱡᱽ ᱯᱷᱨᱮᱱᱰ ᱩᱠᱤᱞ ᱠᱟᱱᱟᱭ, ᱩᱱᱤᱧ ᱢᱮᱛᱟ ᱫᱮ ᱛᱟᱦᱮᱱᱟ ᱡᱮ ᱱᱚᱝᱠᱟᱱᱟᱜ ᱚᱸᱰᱮ ᱪᱮᱫ ᱦᱚᱸ ᱡᱮᱱᱚ ᱢᱮᱱᱥᱚᱱ ᱵᱟᱝ ᱛᱟᱦᱮᱱ᱾ ᱢᱮᱱᱫᱟ, "ᱵᱟᱵᱟ, ᱚᱱᱟ ᱠᱚᱫᱚ ᱟᱢ ᱵᱟᱯᱞᱟᱜ ᱟᱢ, ᱵᱟᱥ, ᱵᱟᱨ ᱯᱟᱦᱴᱟ ᱥᱮᱫ ᱠᱷᱚᱱ ᱥᱳᱭ ᱥᱤᱜᱽᱱᱮᱪᱟᱨ ᱛᱟᱦᱮᱱᱟ, ᱦᱟᱱᱛᱮ ᱠᱷᱚᱱ ᱮᱵᱷᱤᱰᱮᱱᱥ, ᱱᱚᱛᱮ ᱠᱷᱚᱱ ᱮᱵᱷᱤᱰᱮᱱᱥ ᱠᱚ ᱛᱟᱦᱮᱱᱟ, ᱣᱤᱴᱱᱮᱥ ᱠᱚ ᱛᱟᱦᱮᱱᱟ, ᱵᱟᱥ ᱦᱩᱭᱱᱟ, ᱣᱤᱴᱱᱮᱥ ᱛᱟᱦᱮᱱᱟ, ᱦᱩᱭᱱᱟ ᱵᱟᱯᱞᱟ, ᱱᱚᱣᱟ ᱠᱟᱱᱟ᱾ ᱟᱨ ᱵᱷᱟᱸᱰᱟᱱ ᱨᱮᱱᱟᱜ ᱡᱟᱦᱟᱸ ᱛᱤᱱᱟᱹᱜ ᱠᱟᱛᱷᱟ ᱠᱟᱱᱟ, ᱥᱟᱹᱨᱤᱜᱮ ᱟᱞᱮ, ᱟᱨ ᱱᱟᱥᱮᱭᱟᱜ ᱚᱱᱟ ᱠᱞᱤᱭᱟᱨ ᱠᱟᱜ ᱜᱮ᱾ ᱵᱷᱟᱸᱰᱟᱱ ᱡᱟᱦᱟᱸ ᱟᱞᱮᱭᱟᱜ ᱢᱮᱴᱟᱨ ᱠᱟᱱᱟ, ᱟᱞᱮ ᱥᱟᱹᱨᱤ ᱥᱟᱹᱨᱤ ᱜᱮ ᱟᱹᱰᱤ ᱯᱤᱲᱦᱤ ᱵᱷᱟᱸᱰᱟᱱ ᱵᱟᱝ ᱦᱩᱭ ᱠᱟᱱᱟ, ᱦᱮᱸ ᱥᱮ? ᱟᱨ ᱯᱟᱪᱮ ᱤᱧ ᱱᱚᱣᱟᱧ ᱵᱟᱲᱟᱭ ᱠᱟᱜ, ᱤᱧ ᱱᱚᱣᱟ ᱦᱚᱧ ᱞᱟᱹᱭ ᱛᱚᱨᱟ ᱠᱟᱜ, ᱤᱧ ᱡᱟᱦᱟᱸ ᱛᱤᱥ ᱤᱧ ᱡᱟᱦᱟᱸ ᱪᱤᱠᱟᱹᱜᱼᱟ ᱪᱮ, ᱛᱚ ᱯᱷᱤᱨ ᱤᱧᱟᱹᱜ ᱵᱷᱟᱸᱰᱟᱱ ᱨᱮᱱᱟᱜ ᱚᱱᱠᱟᱱᱟᱜ ᱪᱮᱫ ᱦᱚᱸ ᱪᱤᱡᱽ ᱵᱟᱹᱧ ᱫᱚᱦᱚ ᱦᱚᱴᱚ ᱠᱟᱜᱼᱟ, ᱡᱟᱦᱟᱸ ᱫᱚ ᱤᱧᱟᱹᱜ ᱦᱚᱲᱢᱚ ᱤᱫᱤ ᱠᱟᱛᱮ ᱜᱚᱡ ᱛᱟᱭᱚᱢ ᱡᱮ ᱡᱟᱦᱟᱱᱟᱜ ᱵᱷᱟᱸᱰᱟᱱ ᱞᱮᱠᱟᱱᱟᱜ ᱨᱤᱛᱤ ᱨᱮᱣᱟᱡᱽ ᱦᱩᱭᱩᱜᱼᱟ᱾ ᱪᱮᱫᱟᱜ ᱥᱮ ᱤᱧᱟᱹᱜ ᱱᱚᱣᱟ ᱦᱚᱲᱢᱚ ᱴᱳᱴᱟᱞ ᱜᱮ ᱚᱨᱜᱟᱱ ᱰᱳᱱᱮᱴ ᱠᱟᱛᱮ ᱤᱧ ᱫᱚᱦᱚ ᱠᱟᱜᱼᱟ᱾ ᱡᱟᱦᱟᱸ ᱛᱤᱥ ᱜᱮ ᱡᱟᱦᱟᱸ ᱪᱤᱠᱟᱹᱜᱼᱟ, ᱰᱳᱱᱮᱴ ᱠᱟᱨᱰ ᱤᱧ ᱴᱷᱮᱱ ᱥᱚᱵ ᱥᱚᱢᱚᱭ ᱛᱟᱦᱮᱱᱟ᱾ ᱡᱟᱦᱟᱸ ᱨᱮᱜᱮ ᱡᱟᱦᱟᱱᱟᱜ ᱮᱠᱥᱤᱰᱮᱱᱴ ᱵᱟᱭ ᱮᱠᱥᱤᱰᱮᱱᱴ ᱦᱩᱭᱩᱜᱼᱟ, ᱛᱚ ᱡᱟᱹᱨᱩᱲ ᱤᱧᱟᱹᱜ ᱪᱮᱠ ᱦᱩᱭᱩᱜ ᱜᱮᱭᱟ, ᱟᱨ ᱯᱷᱮᱨ ᱤᱧ ᱥᱤᱫᱷᱟᱹ ᱦᱚᱥᱯᱤᱴᱟᱞ᱾ ᱯᱷᱮᱨ ᱵᱷᱟᱸᱰᱟᱱᱚᱜ ᱞᱟᱹᱜᱤᱫ ᱵᱟᱝ ᱫᱚ ᱦᱚᱲᱢᱚ ᱛᱟᱦᱮᱱᱟ, ᱵᱟᱝ ᱫᱚ ᱪᱮᱫ ᱛᱟᱦᱮᱱᱟ, ᱤᱭᱮᱥ᱾ ᱮᱠᱟᱞ ᱨᱚᱵᱤᱱ ᱜᱚᱝᱠᱮ, ᱮᱱᱠᱷᱟᱱ ᱟᱯᱮ ᱨᱮᱱ ᱡᱟᱦᱟᱸ ᱞᱟᱦᱟ ᱯᱤᱲᱦᱤ ᱠᱟᱱᱟ ᱠᱚ, ᱩᱱᱠᱩ ᱡᱚᱠᱷᱚᱱ ᱠᱚ ᱵᱚᱸᱜᱟ ᱫᱤᱥᱚᱢ ᱠᱚ ᱛᱟᱲᱟᱢ ᱠᱮᱫᱟ, ᱚᱱᱟ ᱚᱠᱛᱚ ᱪᱮᱫ, ᱢᱟᱱᱮ, ᱵᱷᱟᱸᱰᱟᱱ ᱵᱟᱯᱮ ᱵᱷᱟᱸᱰᱟᱱ ᱟᱠᱟᱱᱟ, ᱵᱟᱛᱟᱣ ᱮᱱᱟ, ᱮᱱᱠᱷᱟᱱ ᱵᱚᱰᱤ ᱫᱚ ᱪᱤᱠᱟᱹ ᱠᱮᱫᱟ ᱯᱮ? ᱵᱚᱰᱤ ᱫᱚ ᱡᱮᱭᱥᱮ ᱠᱤ ᱢᱤᱫᱴᱮᱱ ᱦᱚᱲᱟᱜ ᱡᱩᱫᱤ ᱵᱚᱰᱤ ᱤᱭᱟᱹᱜᱼᱟ, ᱢᱟᱱᱮ, ᱜᱚᱡᱚᱜ, ᱦᱮᱸ, ᱵᱚᱰᱤ ᱪᱟᱵᱟᱜᱼᱟ, ᱛᱚ ᱯᱷᱤᱨ ᱚᱱᱟ ᱫᱚ ᱚᱠᱚᱭ ᱫᱚᱠᱚ ᱛᱚᱯᱟᱭ ᱛᱟᱵᱚᱱᱟ, ᱚᱠᱚᱭ ᱫᱚ ᱨᱟᱯᱟᱜ ᱛᱟᱵᱚᱱᱟ ᱠᱚ᱾ ᱟᱨ ᱩᱱ ᱡᱚᱠᱷᱚᱱ ᱚᱱᱟ ᱪᱤᱡᱽ ᱛᱚ ᱵᱟᱝ ᱛᱟᱦᱮᱸ ᱞᱮᱱᱟ, ᱪᱮᱫᱟᱜ ᱥᱮ ᱥᱮᱭᱟ ᱞᱟᱹᱜᱤᱫ ᱢᱟ ᱵᱟᱢ ᱫᱚᱦᱚ ᱠᱟᱜᱼᱟ, ᱦᱮᱸ ᱥᱮ? ᱛᱚ ᱚᱱᱟ ᱡᱟᱦᱟᱸᱴᱟᱜ ᱵᱟᱝ ᱡᱟᱦᱟᱸᱴᱟᱜ ᱮᱢ ᱪᱤᱠᱟᱹᱭᱟ, ᱛᱟᱨ ᱢᱟᱱᱮ ᱱᱚᱣᱟ ᱫᱚ ᱵᱟᱝ ᱠᱟᱱᱟ ᱡᱮ ᱠᱳᱭ ᱵᱷᱤ ᱫᱷᱟᱨᱢᱤᱠ ᱯᱨᱚᱛᱷᱟ ᱛᱟᱞᱟᱛᱮ ᱤᱧ ᱚᱱᱟᱧ ᱤᱭᱟᱹ ᱠᱮᱜᱼᱟ᱾ ᱤᱱᱟᱹ ᱛᱟᱭᱚᱢ ᱵᱷᱟᱸᱰᱟᱱ ᱵᱟᱝ ᱦᱩᱭ ᱠᱟᱱᱟ, ᱡᱟᱥᱴ ᱚᱱᱟ ᱡᱟᱦᱟᱸ ᱵᱚᱰᱤ ᱛᱟᱦᱮᱸ ᱞᱮᱱᱟ ᱚᱱᱟ ᱵᱟᱝ ᱥᱮᱭᱟᱜ ᱢᱟ, ᱛᱚ ᱚᱱᱟᱛᱮ ᱯᱷᱮᱨ ᱛᱚᱯᱟ ᱟᱠᱟᱫ ᱠᱚ, ᱵᱟᱝᱠᱷᱟᱱ ᱨᱟᱯᱟᱜ ᱟᱠᱟᱫ ᱠᱚ᱾ ᱱᱚᱣᱟ ᱠᱟᱱᱟ ᱢᱮᱴᱟᱨ᱾ ᱚᱱᱟ ᱠᱷᱚᱱ ᱡᱟᱫᱟ ᱫᱚ ᱵᱟᱝ ᱪᱤᱠᱟᱹ᱾ ᱮᱠᱮᱵᱟᱨᱮ ᱵᱩᱡᱷᱟᱹᱣ ᱮᱱᱟ, ᱫᱤᱥᱚᱢ ᱦᱚᱲ ᱠᱚᱣᱟᱜ ᱡᱟᱦᱟᱸ ᱠᱩᱠᱞᱤ ᱛᱟᱦᱮᱸ ᱠᱟᱱᱟ, ᱚᱱᱟ ᱦᱚᱭᱛᱚ ᱠᱚ ᱧᱟᱢ ᱠᱮᱫᱟ ᱠᱩᱠᱞᱤ ᱨᱮᱱᱟᱜ ᱛᱮᱞᱟ᱾ ᱮᱠᱮᱵᱟᱨᱮ᱾ ᱮᱱᱠᱷᱟᱱ ᱱᱚᱜᱼᱚᱭ ᱡᱟᱦᱟᱸ ᱞᱮᱠᱟ ᱠᱚ ᱞᱟᱹᱭᱟ, ᱱᱚᱣᱟ ᱡᱟᱦᱟᱸ ᱵᱟᱯᱞᱟ ᱴᱟᱜ, ᱱᱚᱣᱟ ᱢᱟ ᱮᱠᱵᱟᱨᱮ ᱫᱷᱚᱨᱚᱢ ᱨᱮᱱᱟᱜ ᱯᱨᱚᱛᱷᱟ ᱠᱟᱱᱟ ᱠᱚ ᱞᱟᱹᱭᱟ, ᱮᱱᱠᱷᱟᱱ ᱛᱚ ᱵᱟᱝ ᱵᱟᱯᱞᱟ ᱠᱟᱛᱮ ᱦᱚᱸ ᱛᱟᱦᱮᱸ ᱜᱟᱱᱚᱜᱼᱟ᱾ ᱵᱟᱵᱟ, ᱵᱟᱵᱟ᱾ ᱟᱨ ᱡᱟᱦᱟᱸ ᱛᱤᱱᱟᱹᱜ ᱫᱷᱚᱨᱚᱢ ᱵᱟᱝ ᱛᱟᱦᱮᱸ ᱞᱮᱱᱟ, ᱚᱱᱟ ᱢᱟᱲᱟᱝ ᱨᱮ ᱵᱟᱯᱞᱟ ᱵᱤᱦᱟᱹ ᱦᱩᱭ ᱟᱠᱟᱱᱟ᱾ ᱟᱨ ᱡᱚᱛᱚ ᱠᱷᱚᱱ ᱢᱟᱨᱟᱝ ᱠᱟᱛᱷᱟ ᱠᱟᱱᱟ ᱪᱮᱫ, ᱡᱮ ᱡᱤᱵᱽ ᱡᱤᱭᱟᱹᱞᱤ ᱢᱩᱫᱽ ᱨᱮᱦᱚᱸ ᱡᱟᱦᱟᱸ ᱟᱵᱚ ᱵᱚᱝᱥᱚ ᱵᱤᱥᱛᱟᱨ ᱨᱮ ᱟᱵᱚ, ᱦᱮᱸ ᱥᱮ, ᱵᱟᱯᱞᱟ ᱨᱮᱱᱟᱜ ᱡᱟᱦᱟᱸ ᱡᱩᱨᱤᱯᱟᱹᱨᱤ ᱨᱮᱱᱟᱜ ᱡᱟᱦᱟᱸ ᱢᱮᱱ ᱢᱮᱴᱟᱨ ᱠᱟᱱᱟ, ᱱᱚᱣᱟ ᱫᱚ ᱮᱠᱪᱩᱭᱮᱞ ᱵᱚᱝᱥᱚ ᱵᱤᱥᱛᱟᱨ ᱵᱟᱠᱷᱨᱟ᱾ ᱟᱨ ᱱᱚᱣᱟ ᱨᱮᱫᱚ ᱚᱠᱚᱭ ᱫᱷᱟᱨᱢᱤᱠ ᱯᱨᱚᱛᱷᱟ ᱨᱮᱱᱟᱜ ᱚᱠᱚᱭ ᱠᱷᱮᱞ ᱵᱟᱹᱱᱩᱜᱼᱟ᱾ ᱦᱮᱸ, ᱦᱟᱨ ᱡᱤᱵᱽ ᱡᱤᱭᱟᱹᱞᱤ ᱟᱠᱚᱣᱟᱜ ᱱᱚᱣᱟ ᱢᱤᱫᱴᱮᱱ ᱱᱮᱪᱟᱨᱟᱞᱤ ᱟᱵᱚᱣᱟᱜ ᱱᱚᱣᱟ ᱢᱤᱫᱴᱮᱱ ᱞᱚᱪᱷᱚᱱ ᱠᱟᱱᱟ, ᱢᱤᱫᱴᱮᱱ ᱥᱩᱥᱛᱷᱚ ᱡᱤᱵᱚᱱ ᱵᱟᱠᱷᱨᱟ, ᱡᱮ ᱟᱭᱟᱜ ᱡᱟᱦᱟᱸ ᱯᱤᱲᱦᱤ ᱢᱮᱱᱟᱜ, ᱢᱟᱱᱮ ᱟᱡ ᱡᱟᱦᱟᱸᱭ ᱠᱟᱱᱟᱭ, ᱟᱡ ᱤᱱᱟᱹ ᱛᱟᱭᱚᱢ ᱯᱷᱮᱨ ᱵᱚᱝᱥᱚ ᱵᱤᱥᱛᱟᱨ ᱯᱤᱲᱦᱤ ᱞᱟᱦᱟ ᱤᱫᱤᱭᱟ᱾ ᱱᱚᱣᱟ ᱜᱮ ᱟᱵᱚ ᱵᱚ ᱵᱟᱲᱟᱭᱟ, ᱮᱵᱷᱚᱞᱩᱥᱚᱱ ᱛᱟᱞᱟᱛᱮ ᱦᱮᱡ ᱟᱠᱟᱱᱟ ᱵᱚ, ᱟᱨ ᱯᱷᱤᱴ ᱮᱱᱰ ᱯᱷᱤᱴᱮᱥᱴ, ᱟᱨ ᱢᱟᱱᱮ ᱦᱩᱭᱩᱜ ᱠᱟᱱᱟ ᱥᱟᱨᱵᱷᱟᱭᱤᱵᱷ ᱚᱯᱷ ᱞᱟᱭᱤᱯᱷ, ᱦᱮᱸ ᱥᱮ? ᱟᱨ ᱩᱱᱤ ᱥᱚᱵ ᱥᱚᱢᱚᱭ ᱪᱟᱹᱭᱟ ᱡᱮ ᱤᱧᱟᱹᱜ ᱡᱟᱦᱟᱸ, ᱢᱟᱱᱮ ᱤᱧᱟᱹᱜ ᱡᱟᱦᱟᱸ ᱡᱮᱱᱟᱨᱮᱥᱚᱱ ᱢᱮᱱᱟᱜᱼᱟ, ᱡᱮᱱᱮᱴᱤᱠ ᱢᱮᱱᱟᱜ ᱛᱤᱧᱟᱹ, ᱱᱚᱣᱟ ᱤᱧᱟᱹᱜ ᱛᱟᱦᱮᱱ ᱢᱟ, ᱱᱚᱣᱟ ᱠᱷᱟᱹᱛᱤᱨ ᱵᱟᱯᱞᱟ᱾ ᱮᱠᱪᱩᱭᱮᱞ ᱱᱚᱣᱟ ᱠᱷᱟᱹᱛᱤᱨ ᱫᱚ ᱵᱟᱝ ᱠᱟᱱᱟ ᱡᱮ ᱫᱷᱟᱨᱢᱤᱠ ᱯᱨᱚᱛᱷᱟ ᱛᱮ ᱛᱟᱲᱟᱢ ᱛᱮ ᱦᱩᱭᱩᱜ ᱠᱟᱱᱟ᱾ ᱱᱚᱝᱠᱟᱱᱟᱜ ᱫᱚ ᱮᱠᱟᱞ ᱵᱟᱝ ᱠᱟᱱᱟ᱾ ᱚᱱᱟᱛᱮ ᱱᱚᱣᱟ ᱫᱚ ᱤᱧ ᱫᱚ ᱫᱷᱟᱨᱢᱤᱠ ᱯᱨᱚᱛᱷᱟ ᱫᱚ ᱵᱟᱹᱧ ᱢᱚᱱᱮᱭᱟ, ᱮᱠᱟᱞ ᱵᱟᱝ ᱠᱟᱱᱟ᱾ ᱫᱷᱚᱨᱚᱢ ᱥᱟᱶ ᱫᱚ ᱚᱠᱚᱭ ᱞᱮᱱᱟ? ᱱᱚᱣᱟ ᱫᱷᱟᱹᱵᱤᱡ ᱵᱩᱡᱷᱟᱹᱣ ᱮᱱᱟ᱾ ᱱᱤᱛᱚᱜ ᱤᱧ ᱦᱤᱡᱩᱜᱼᱟ ᱡᱟᱦᱟᱸ ᱞᱟᱦᱟ ᱴᱚᱯᱤᱠ ᱨᱤᱧ ᱠᱟᱛᱷᱟᱜ ᱠᱟᱱ ᱛᱟᱦᱮᱸᱫ, ᱡᱟᱦᱟᱸ ᱞᱮᱠᱟ ᱫᱚ ᱟᱭᱳ ᱟᱧᱪᱟᱨ ᱫᱩᱞᱟᱹᱲ ᱵᱮᱴᱟ ᱤᱭᱩᱴᱤᱭᱩᱵ ᱪᱮᱱᱮᱞ ᱤᱫᱤ ᱠᱟᱛᱮᱧ ᱠᱟᱛᱷᱟᱜ ᱠᱟᱱ ᱛᱟᱦᱮᱸᱫ᱾ ᱩᱱᱤ ᱟᱨ ᱢᱤᱫᱴᱟᱝ ᱡᱟᱦᱟᱸ ᱪᱮᱞᱮᱧᱡᱽ ᱮ ᱮᱢᱟᱢ ᱠᱟᱱᱟ ᱡᱮ ᱟᱢ ᱵᱤᱧ ᱜᱮᱨ ᱯᱮᱥᱮᱱᱴ ᱤᱫᱤ ᱠᱚᱢ, ᱟᱡ ᱚᱱᱠᱟᱱ ᱚᱡᱷᱟ ᱴᱷᱮᱱ ᱤᱫᱤ ᱠᱚᱣᱟᱭ, ᱵᱮᱥᱚᱜ᱾ ᱪᱮᱫ ᱮᱢ ᱞᱟᱹᱭᱟ? ᱡᱟᱦᱟᱸ ᱛᱤᱱ ᱨᱮ ᱚᱱᱟ ᱤᱱᱴᱟᱨᱵᱷᱤᱭᱩᱧ ᱧᱮᱞ ᱟᱠᱟᱫ, ᱚᱱᱟ ᱛᱟᱭᱚᱢ ᱟᱢᱟᱜ ᱤᱭᱩᱴᱤᱭᱩᱵ ᱟᱭᱰᱤ ᱨᱮ, ᱢᱟᱱᱮ ᱦᱳᱣᱟᱴᱥᱮᱯ ᱟᱭᱰᱤ ᱨᱮ, ᱥᱚᱨᱤ, ᱦᱳᱣᱟᱴᱥᱮᱯ ᱟᱭᱰᱤ ᱨᱮ ᱟᱹᱰᱤ ᱜᱟᱱ ᱚᱱᱠᱟᱱᱟᱜ ᱟᱢ ᱵᱷᱤᱰᱤᱭᱳ ᱠᱩᱞ ᱦᱩᱭ ᱟᱠᱟᱱᱟ, ᱨᱮᱥᱱᱟᱞ ᱠᱚᱣᱟᱜ ᱵᱷᱤᱰᱤᱭᱳ ᱠᱩᱞ ᱦᱩᱭ ᱟᱠᱟᱱᱟ, ᱡᱟᱦᱟᱸᱭ ᱠᱚ ᱥᱱᱮᱠ ᱥᱮᱵᱟᱨ ᱠᱟᱱᱟ ᱠᱚ, ᱚᱱᱠᱟᱱᱟᱜ ᱵᱷᱤᱰᱤᱭᱳ ᱠᱩᱞ ᱦᱩᱭ ᱟᱠᱟᱱᱟ, ᱡᱮ ᱟᱢ ᱦᱚᱸ ᱚᱱᱟ ᱵᱟᱲᱟᱭ ᱛᱚᱨᱟ ᱠᱟᱜ ᱢᱮ ᱡᱮ ᱤᱧ ᱡᱟᱦᱟᱸ ᱠᱟᱛᱷᱟ ᱠᱚᱧ ᱞᱟᱹᱭᱮᱜᱼᱟ᱾ ᱮᱠᱪᱩᱭᱮᱞ ᱱᱚᱣᱟ ᱡᱟᱦᱟᱸ ᱪᱮᱞᱮᱧᱡᱽ ᱠᱟᱱᱟ, ᱱᱚᱣᱟ ᱫᱚ ᱯᱟᱜᱽᱞᱟᱢᱤ ᱠᱟᱱᱟ᱾ ᱟᱨ ᱢᱤᱫᱴᱮᱱ ᱥᱟᱭᱮᱱᱥ ᱥᱴᱩᱰᱮᱱᱴ ᱟᱜ ᱱᱚᱝᱠᱟᱱᱟᱜ ᱡᱟᱦᱟᱸ ᱜᱟᱞᱢᱟᱨᱟᱣ ᱠᱟᱱᱟ, ᱱᱚᱣᱟ ᱫᱚ ᱚᱱᱫᱷᱵᱤᱥᱣᱟᱥ ᱯᱷᱟᱭᱞᱟᱣᱮᱜᱼᱟ᱾ ᱟᱨ ᱡᱟᱦᱟᱸ ᱫᱚ ᱟᱹᱰᱤ ᱵᱟᱹᱲᱤᱡ ᱠᱟᱛᱷᱟ ᱠᱟᱱᱟ᱾ ᱢᱤᱫᱴᱮᱱ ᱥᱟᱭᱮᱱᱥ ᱥᱴᱩᱰᱮᱱᱴ ᱟᱜ ᱢᱚᱪᱟ ᱠᱷᱚᱱ ᱢᱤᱫᱴᱮᱱ ᱱᱚᱝᱠᱟᱱᱟᱜ ᱵᱷᱩᱞ ᱛᱚᱛᱛᱷᱚ, ᱵᱷᱩᱞ ᱫᱷᱟᱨᱚᱱᱟ ᱡᱩᱫᱤ ᱯᱟᱥᱱᱟᱜ ᱠᱟᱱᱟ ᱤᱭᱩᱴᱤᱭᱩᱵ ᱪᱮᱱᱮᱞ ᱛᱮ, ᱛᱚ ᱟᱹᱰᱤ ᱜᱟᱱ ᱦᱚᱲᱟᱜ ᱵᱤᱯᱚᱫ ᱨᱮᱠᱚ ᱧᱩᱨ ᱫᱟᱲᱮᱭᱟᱜᱼᱟ, ᱢᱟᱱᱮ ᱡᱤᱣᱤ ᱦᱚᱸ ᱪᱟᱞᱟᱣ ᱫᱟᱲᱮᱭᱟᱜᱼᱟ᱾ ᱛᱚ ᱱᱚᱣᱟ ᱠᱚᱫᱚ ᱮᱠᱪᱩᱭᱮᱞ ᱚᱱᱫᱷᱵᱤᱥᱣᱟᱥ ᱵᱟᱲᱦᱟᱣ ᱟᱠᱟᱱᱟ, ᱚᱱᱫᱷᱵᱤᱥᱣᱟᱥ ᱯᱷᱟᱭᱞᱟᱣ ᱟᱠᱟᱱᱟ, ᱡᱟᱦᱟᱸ ᱠᱤ ᱥᱟᱭᱮᱱᱴᱤᱯᱷᱤᱠ ᱴᱮᱢᱯᱟᱨᱟᱢᱮᱱᱴ ᱫᱚ ᱱᱚᱣᱟ ᱵᱟᱭ ᱞᱟᱹᱞᱟᱹᱭ ᱠᱟᱱᱟ᱾ ᱥᱟᱭᱮᱱᱴᱤᱯᱷᱤᱠ ᱴᱮᱢᱯᱟᱨᱟᱢᱮᱱᱴ ᱫᱚ ᱤᱱᱠᱟᱨᱮᱡᱽ ᱵᱟᱠᱷᱨᱟ, ᱫᱤᱥ ᱦᱩᱫᱤᱥ ᱯᱟᱥᱱᱟᱣ ᱵᱟᱠᱷᱨᱟ, ᱱᱚᱣᱟ ᱫᱚ ᱟᱭᱟᱜ ᱟᱸᱜᱤᱵᱷᱟᱨ ᱠᱟᱱᱟ᱾ ᱛᱚ ᱱᱚᱣᱟ ᱞᱟᱦᱟ ᱵᱷᱟᱭᱞᱮᱱᱥ ᱟᱠᱟᱫ ᱨᱚᱵᱤᱱ ᱜᱚᱝᱠᱮ, ᱟᱹᱰᱤ ᱜᱟᱱ ᱜᱮ ᱮᱛᱚᱦᱚᱵ ᱨᱮᱫᱚ ᱟᱸᱫᱷᱟ ᱯᱟᱹᱛᱭᱟᱹᱣ ᱠᱟᱱᱟ, ᱟᱸᱫᱷᱟ ᱯᱟᱹᱛᱭᱟᱹᱣ ᱡᱟᱦᱟᱸ ᱨᱤᱥᱟᱨᱪ ᱠᱟᱛᱮ ᱚᱱᱟ ᱠᱷᱚᱱᱟᱜ ᱜᱮᱠᱚ ᱯᱟᱹᱛᱭᱟᱹᱜᱼᱟ ᱠᱚ᱾ ᱮᱱᱠᱷᱟᱱ ᱛᱚ ᱩᱱᱤ ᱡᱚᱠᱷᱚᱱ 100% ᱮ ᱪᱮᱞᱮᱧᱡᱽ ᱮᱫᱟᱭ, ᱡᱩᱫᱤ 80% ᱮ ᱪᱮᱞᱮᱧᱡᱽ ᱠᱮᱭᱟ, ᱤᱧ ᱦᱚᱧ ᱧᱮᱞ ᱠᱮᱭᱟ, ᱮᱱᱠᱷᱟᱱ 100% ᱮ ᱪᱮᱞᱮᱧᱡᱽ ᱮᱫᱟᱭ, ᱥᱮᱱ ᱠᱟᱛᱮ ᱛᱚ ᱧᱮᱞ ᱞᱟᱹᱠᱛᱤ ᱮᱠᱟᱞ, ᱮᱠᱟᱞ᱾ ᱮᱠᱟᱞ, ᱮᱠᱟᱞ, ᱵᱟᱝ ᱵᱟᱵᱟ, ᱟᱡ ᱛᱚ ᱟᱡ ᱮ ᱪᱮᱞᱮᱧᱡᱽ ᱮᱫ ᱛᱮ ᱟᱭᱟᱜ ᱫᱟᱣᱟ᱾ ᱰᱚᱠᱴᱚᱨ ᱠᱚᱦᱚᱸ 100% ᱵᱟᱠᱚ ᱪᱮᱞᱮᱧᱡᱽ ᱟᱠᱟᱫᱟ, ᱨᱚᱵᱤᱱ ᱜᱚᱝᱠᱮ, ᱤᱧ ᱛᱤᱧ ᱠᱞᱤᱭᱟᱨ ᱟᱢ ᱠᱟᱱᱟ᱾ ᱭᱮᱥ, ᱭᱮᱥ, ᱭᱮᱥ᱾ ᱤᱧ ᱢᱟ ᱚᱱᱟᱧ ᱞᱟᱹᱭᱮᱫ ᱛᱚ, ᱟᱡ ᱡᱮ ᱱᱤᱱᱟᱹᱜ ᱜᱮ ᱟᱡ ᱮ ᱞᱟᱹᱞᱟᱹᱭ ᱠᱟᱱᱟ, ᱦᱮᱸ ᱥᱮ? ᱛᱚ ᱟᱭᱟᱜ ᱛᱚ ᱟᱭᱳ ᱟᱧᱪᱟᱨ ᱫᱩᱞᱟᱹᱲ ᱵᱮᱴᱟ ᱪᱮᱱᱮᱞ ᱢᱮᱱᱟᱜᱼᱟ, ᱚᱱᱟ ᱨᱮ ᱞᱟᱭᱤᱵᱷ ᱮ ᱪᱟᱹᱞᱩᱭ ᱢᱟ ᱟᱨ ᱟᱡ ᱵᱤᱧ ᱴᱷᱮᱡ ᱜᱮᱨ ᱦᱚᱪᱚᱜ ᱢᱟ ᱟᱨ ᱪᱟᱞᱟᱜ ᱢᱟ ᱡᱷᱟᱲ ᱯᱷᱩᱸᱠ ᱠᱟᱛᱮ, ᱯᱩᱨᱟᱹ ᱞᱟᱭᱤᱵᱷ ᱦᱤᱡᱩᱜᱼᱟ, ᱡᱟᱦᱟᱸ ᱞᱮᱠᱟ ᱢᱚᱫᱚᱱ ᱦᱮᱢᱵᱨᱚᱢᱟᱜ ᱞᱟᱭᱤᱵᱷ ᱪᱟᱹᱞᱩ ᱞᱮᱱᱟ᱾ ᱪᱮᱫ ᱯᱨᱚᱵᱞᱮᱢ ᱢᱮᱱᱟᱜᱼᱟ? ᱟᱢ ᱱᱤᱛᱚᱜ ᱢᱤᱛᱟᱹᱧ ᱢᱮ, ᱟᱡ ᱡᱮ ᱢᱮᱱᱟ ᱟᱢ ᱯᱮᱥᱮᱱᱴ ᱟᱹᱜᱩ ᱠᱚᱢ᱾ ᱟᱪᱪᱷᱟ, ᱟᱢ ᱞᱟᱹᱭ ᱢᱮ, ᱱᱚᱣᱟ ᱫᱩᱨᱜᱟᱯᱩᱨ, ᱞᱟᱹᱭ ᱫᱚ ᱣᱮᱥᱴ ᱵᱮᱝᱜᱚᱞ ᱴᱩ ᱤᱧ ᱤᱭᱟᱹ ᱪᱟᱞᱟᱜ ᱦᱩᱭᱩᱜ ᱛᱤᱧᱟᱹ, ᱩᱲᱤᱥᱥᱟ ᱪᱟᱞᱟᱜ ᱦᱩᱭᱩᱜ ᱛᱤᱧᱟᱹ᱾ ᱟᱪᱪᱷᱟ, ᱞᱟᱹᱭ ᱢᱮ, 1 ᱜᱷᱚᱱᱴᱟ ᱨᱤᱧ ᱥᱮᱴᱮᱨᱚᱜᱼᱟ ᱛᱚ? ᱞᱟᱭᱤᱵᱷ ᱨᱮᱱᱟᱜ ᱢᱮᱴᱟᱨ ᱠᱟᱱᱟ, ᱱᱚᱣᱟ ᱫᱚ ᱢᱟᱡᱟᱠ ᱵᱟᱝ ᱠᱟᱱᱟ᱾ ᱨᱚᱵᱤᱱ ᱜᱚᱝᱠᱮ, ᱚᱱᱟ ᱠᱷᱟᱹᱛᱤᱨ ᱛᱮ ᱤᱧ ᱩᱯᱟᱹᱭᱤᱧ ᱮᱢᱟᱢ ᱠᱟᱱᱟ, ᱚᱸᱰᱮ ᱢᱤᱫᱴᱮᱱ ᱵᱤᱧ ᱥᱟᱵ ᱤᱫᱤᱭᱟ᱾ ᱚᱠᱟᱨᱮ ᱵᱤᱧ ᱦᱟᱸᱰᱮ? ᱦᱳᱭ, ᱚᱡᱷᱟ ᱴᱷᱮᱱ 1 ᱜᱷᱚᱱᱴᱟ ᱞᱟᱦᱟ ᱨᱮᱢ ᱜᱮᱨ ᱦᱚᱪᱚᱭᱮᱱᱟ᱾ ᱤᱧ ᱢᱮᱱᱫᱟ, ᱟᱡ ᱡᱩᱫᱤ ᱩᱱᱟᱹᱜ ᱜᱮ ᱟᱡ ᱠᱚᱱᱯᱷᱤᱰᱮᱱᱥ ᱢᱮᱱᱟᱜ ᱛᱟᱭᱟ, ᱛᱚ ᱠᱷᱩᱫ ᱟᱡ ᱜᱮᱨ ᱦᱚᱪᱚᱣᱟᱭ ᱟᱨ ᱪᱟᱞᱟᱜᱼᱟᱭ 1 ᱜᱷᱚᱱᱴᱟ ᱵᱷᱤᱛᱟᱹᱨ ᱛᱮ, ᱟᱨ ᱧᱮᱞ ᱯᱮ, ᱤᱧ ᱮ ᱵᱮᱥᱟᱹᱧ ᱠᱟᱱᱟ, ᱛᱚ ᱠᱞᱤᱭᱟᱨ ᱮᱱᱟ᱾ ᱟᱨ ᱢᱤᱫᱴᱮᱡ ᱯᱨᱚᱥᱮᱥ ᱦᱩᱭ ᱫᱟᱲᱮᱭᱟᱜᱼᱟ, ᱟᱨ ᱢᱤᱫᱴᱮᱡ, 1 ᱢᱤᱱᱤᱴ, ᱟᱨ ᱢᱤᱫᱴᱮᱡ ᱯᱨᱚᱥᱮᱥ ᱦᱩᱭ ᱫᱟᱲᱮᱭᱟᱜᱼᱟ ᱡᱮ ᱟᱡ ᱚᱸᱰᱮ ᱤᱭᱟᱹᱭ ᱢᱟᱭ, ᱟᱡ ᱚᱡᱷᱟ ᱟᱹᱜᱩᱭ ᱢᱟᱭ᱾ ᱤᱧ ᱢᱟ ᱱᱚᱣᱟᱧ ᱞᱟᱹᱭᱟ, ᱞᱤᱠᱷᱤᱛ ᱵᱷᱟᱵᱮ ᱮᱢᱚᱜ ᱢᱟᱭ, ᱟᱞᱮ ᱢᱟ 50 ᱞᱟᱠᱷ ᱴᱟᱠᱟ ᱞᱮ ᱮᱢᱚᱜ ᱠᱟᱱᱟ, ᱥᱤᱨᱯᱟᱹ ᱦᱚᱸᱭ ᱧᱟᱢᱟ, ᱥᱟᱭᱮᱱᱴᱤᱥᱴ ᱨᱮᱱᱟᱜ ᱫᱚᱨᱡᱟᱭ ᱧᱟᱢᱟ᱾ ᱡᱷᱟᱲ ᱯᱷᱩᱸᱠ ᱛᱮ ᱡᱩᱫᱤ ᱵᱤᱧ ᱜᱮᱨ ᱦᱚᱲ ᱠᱚ ᱵᱮᱥᱚᱜ ᱠᱟᱱᱟ, ᱛᱟᱦᱞᱮ ᱵᱩᱡᱷᱟᱹᱣ, ᱢᱤᱫᱴᱮᱱ ᱮᱱᱴᱤ ᱵᱷᱮᱱᱟᱢ ᱵᱟᱧᱪᱟᱜᱼᱟ ᱟᱵᱚ ᱵᱷᱟᱨᱚᱛ ᱫᱤᱥᱚᱢ ᱨᱮ᱾ ᱟᱵᱚ ᱵᱷᱟᱨᱚᱛ ᱫᱤᱥᱚᱢ ᱨᱮ ᱢᱤᱫᱴᱮᱱ ᱮᱱᱴᱤ ᱵᱷᱮᱱᱟᱢ ᱵᱟᱧᱪᱟᱜᱼᱟ᱾ ᱪᱮᱫᱟᱜ ᱥᱮ ᱮᱱᱴᱤ ᱵᱷᱮᱱᱟᱢ ᱵᱟᱝ ᱠᱷᱟᱹᱛᱤᱨ ᱛᱮ, ᱥᱱᱮᱠ ᱮᱱᱴᱤ ᱵᱷᱮᱱᱟᱢ ᱵᱟᱝ ᱠᱷᱟᱹᱛᱤᱨ ᱛᱮ ᱟᱹᱰᱤ ᱜᱟᱱ ᱦᱚᱲᱟᱜ ᱡᱤᱣᱤ ᱪᱟᱞᱟᱜ ᱠᱟᱱᱟ᱾ ᱟᱨ 1 ᱜᱷᱚᱱᱴᱟ ᱢᱟ, 1 ᱜᱷᱚᱱᱴᱟ ᱡᱟᱦᱟᱸᱭ ᱞᱟᱹᱭᱟ ᱵᱟᱝ, ᱚᱱᱟ ᱢᱟ ᱟᱹᱰᱤ ᱥᱟᱺᱜᱤᱧ ᱨᱮᱱᱟᱜ ᱠᱟᱛᱷᱟᱭ ᱞᱟᱹᱭᱟ᱾ ᱵᱤᱧ ᱜᱮᱨ ᱛᱟᱭᱚᱢ ᱠᱳᱭ ᱴᱟᱭᱤᱢ ᱵᱟᱝ ᱜᱟᱣᱟᱣ ᱠᱟᱛᱮ ᱛᱤᱱᱟᱹᱜ ᱞᱚᱜᱚᱱ ᱦᱩᱭ ᱫᱟᱲᱮᱭᱟᱜᱼᱟ ᱟᱢᱟᱜ ᱰᱤᱥᱴᱨᱤᱠᱴ ᱦᱚᱥᱯᱤᱴᱟᱞ ᱯᱚᱦᱚᱸᱪᱟᱜ ᱢᱮ, ᱟᱢᱟᱜ ᱥᱟᱵ ᱰᱤᱵᱷᱤᱡᱚᱱ ᱦᱚᱥᱯᱤᱴᱟᱞ ᱯᱚᱦᱚᱸᱪᱟᱜ ᱢᱮ᱾ ᱛᱤᱱᱟᱹᱜ ᱮᱢ ᱞᱮᱴᱟ, ᱩᱱᱟᱹᱜ ᱡᱤᱣᱤ ᱪᱟᱞᱟᱜ ᱨᱮᱱᱟᱜ ᱠᱷᱟᱛᱨᱟ ᱛᱟᱦᱮᱱᱟ᱾ ᱟᱨ ᱱᱩᱭ ᱢᱟ 1 ᱜᱷᱚᱱᱴᱟᱭ ᱞᱟᱹᱭᱮᱫ ᱠᱟᱱ, ᱟᱹᱰᱤ ᱨᱤᱠᱥ ᱠᱟᱱᱟ ᱱᱚᱣᱟ, ᱚᱠᱚᱭ ᱢᱟᱡᱟᱠ ᱡᱤᱱᱤᱥ ᱵᱟᱝ ᱠᱟᱱᱟ᱾ ᱟᱨ ᱩᱱᱤ ᱞᱟᱹᱭᱟᱭ ᱫᱚ ᱱᱚᱝᱠᱟ ᱴᱷᱤᱠᱮᱫ ᱠᱟᱱᱟ ᱠᱚ, ᱛᱚ ᱵᱷᱟᱹᱭ ᱟᱢ ᱨᱤᱥᱟᱨᱪ ᱢᱮ, ᱪᱮᱫ ᱯᱨᱚᱵᱞᱮᱢ ᱢᱮᱱᱟᱜ ᱟᱠᱟᱫᱟ, ᱟᱨ ᱟᱢ ᱥᱟᱵᱤᱛ ᱜᱚᱫ ᱠᱟᱜ ᱟᱢ ᱡᱮ ᱩᱱᱤ ᱚᱡᱷᱟ, ᱩᱱᱤ ᱞᱟᱹᱭ ᱫᱟᱭ, ᱧᱮᱞ ᱢᱮ, ᱴᱷᱤᱠᱤᱡ ᱫᱚ ᱚᱡᱷᱟ ᱟᱨ ᱞᱟᱹᱞᱟᱹᱭ ᱠᱟᱱᱟᱭ ᱟᱡ᱾ ᱡᱤᱱᱤᱥᱴᱟ ᱵᱩᱡᱷᱟᱹᱣ ᱢᱮ ᱪᱮᱫ ᱞᱮᱠᱟᱱᱟᱜ ᱵᱮᱯᱟᱨ ᱠᱟᱱᱟ᱾ ᱟᱢ ᱫᱚ ᱩᱱᱤ ᱦᱚᱲᱮᱢ ᱞᱟᱹᱭᱟ, ᱟᱢ ᱛᱚ ᱟᱭᱟᱜ ᱢᱟ ᱵᱟᱭ ᱞᱟᱹᱭᱟ ᱥᱮ ᱤᱧ ᱴᱷᱤᱠ ᱫᱟᱲᱮᱭᱟᱠᱚᱣᱟ᱾ ᱩᱱᱤ ᱢᱤᱫ ᱦᱚᱲᱟᱜ ᱠᱟᱛᱷᱟᱭ ᱞᱟᱹᱭᱫᱟ ᱟᱨ ᱢᱤᱫ ᱦᱚᱲᱮ ᱞᱟᱹᱭᱟᱭ ᱠᱟᱱᱟ᱾ ᱱᱚᱣᱟ ᱨᱮ ᱰᱤᱯᱷᱟᱨᱮᱱᱥ ᱢᱮᱱᱟᱜᱼᱟ᱾ ᱨᱚᱵᱤᱱ ᱜᱚᱝᱠᱮ, ᱟᱡ ᱛᱚ ᱢᱮᱫ ᱛᱮ ᱧᱮᱞ ᱟᱠᱟᱫᱟᱭ, ᱚᱱᱟ ᱠᱷᱟᱹᱛᱤᱨ ᱛᱮᱜᱮ ᱞᱟᱹᱭ ᱫᱟᱭ᱾ ᱟᱨᱮ ᱵᱷᱟᱭ, ᱤᱧ ᱢᱮᱱᱟ ᱛᱟᱦᱞᱮ ᱩᱱᱤ ᱚᱡᱷᱟ ᱜᱮ ᱥᱟᱢᱟᱝ ᱮᱢ᱾ ᱟᱢ ᱡᱟᱦᱟᱸᱢ ᱞᱟᱹᱭ ᱫᱟ, ᱛᱚ ᱟᱢᱮᱢ ᱧᱮᱞ ᱟᱠᱟᱫᱟ ᱡᱟᱦᱟᱸ ᱡᱤᱱᱤᱥ, ᱚᱱᱟ ᱠᱷᱟᱹᱛᱤᱨᱮᱢ ᱞᱟᱹᱭ ᱫᱟ᱾ ᱤᱧ ᱞᱟᱹᱭ ᱫᱟ, ᱤᱧ ᱵᱮᱠᱷᱟᱧ ᱛᱮᱧ ᱞᱟᱹᱭ ᱫᱟ ᱥᱮ, ᱤᱧ ᱫᱚ ᱧᱮᱞ ᱫᱚ ᱪᱮᱫ, ᱤᱧ ᱱᱚᱝᱠᱟᱱᱟᱜ ᱧᱮᱞ ᱦᱚᱧ ᱧᱮᱞ ᱟᱠᱟᱫ ᱠᱚᱣᱟ, ᱟᱹᱰᱤ ᱜᱟᱱ ᱦᱚᱲ ᱱᱚᱣᱟ ᱪᱟᱠᱠᱟᱨ ᱠᱚ ᱜᱚᱡ ᱟᱠᱟᱱᱟ ᱠᱚ, ᱚᱡᱷᱟ ᱪᱟᱠᱠᱟᱨ ᱠᱚ ᱜᱚᱡ ᱟᱠᱟᱱᱟ ᱠᱚ, ᱱᱤᱛ ᱠᱚ ᱜᱚᱡᱚᱜ ᱠᱟᱱᱟ᱾ ᱟᱨ ᱱᱤᱭᱟᱹ 8 ᱫᱤᱱ ᱢᱟᱲᱟᱝ ᱨᱮᱱᱟᱜ ᱜᱮ ᱵᱷᱤᱰᱤᱭᱳ ᱤᱧ ᱠᱩᱞ ᱟᱠᱟᱫ ᱢᱮᱭᱟ, ᱡᱟᱦᱟᱸ ᱫᱚ ᱟᱹᱰᱤ ᱢᱟᱨᱟᱝ ᱥᱱᱮᱠ ᱥᱮᱵᱟᱨ ᱛᱟᱦᱮᱸ ᱞᱮᱱᱟ, 2000 ᱵᱤᱧ ᱮ ᱵᱟᱧᱪᱟᱣ ᱞᱮᱫ ᱠᱚᱣᱟ ᱨᱮᱥᱠᱤᱭᱩ ᱠᱟᱛᱮ᱾ ᱩᱱᱤ ᱦᱚᱲᱮᱢ ᱵᱟᱲᱟᱭᱟ, ᱱᱚᱰᱮ ᱵᱟᱭᱤᱴ ᱠᱮᱫᱮᱭᱟ, ᱵᱟᱥ᱾ ᱩᱱᱤ ᱪᱤᱠᱟᱹᱭᱮᱱᱟ, ᱢᱤᱫ ᱦᱚᱲ ᱚᱱᱠᱟ ᱡᱷᱚᱞᱟ ᱪᱷᱟᱯ ᱵᱟᱞᱟ ᱰᱟᱠᱛᱟᱨ ᱴᱷᱮᱱ ᱪᱟᱞᱟᱣ ᱮᱱᱟ, ᱚᱱᱟ ᱪᱟᱠᱠᱟᱨ ᱨᱮ ᱩᱱᱤᱭᱟᱜ ᱴᱟᱭᱤᱢ ᱣᱮᱥᱴ ᱮᱱᱟ, ᱟᱨ ᱯᱷᱮᱨ ᱦᱟᱸᱰᱮ ᱡᱟᱦᱟᱸ ᱨᱮ ᱰᱤᱥᱴᱨᱤᱠᱴ ᱦᱚᱥᱯᱤᱴᱟᱞ ᱪᱟᱞᱟᱜ ᱪᱟᱞᱟᱜ ᱛᱮ ᱜᱚᱡ ᱮᱱᱟᱭ᱾ ᱟᱹᱰᱤ ᱫᱩᱠ ᱨᱮᱱᱟᱜ ᱜᱷᱚᱴᱚᱱᱟ᱾ ᱰᱷᱮᱨ ᱫᱤᱱ ᱵᱟᱝ ᱦᱩᱭ ᱠᱟᱱᱟ, 8 ᱫᱤᱱ ᱜᱮ ᱦᱩᱭ ᱠᱟᱱᱟ, ᱵᱷᱤᱰᱤᱭᱳᱧ ᱵᱷᱮᱡᱟ ᱟᱠᱟᱫ ᱦᱳᱣᱟᱴᱥᱮᱯ ᱨᱮ᱾ ᱨᱚᱵᱤᱱ ᱜᱚᱢᱠᱮ, ᱟᱨ ᱢᱤᱫᱴᱟᱝ ᱠᱟᱛᱷᱟᱭ ᱞᱟᱹᱭ ᱫᱟᱭ, ᱛᱟᱦᱚᱞᱮ ᱱᱚᱝᱠᱟ ᱢᱟ ᱫᱚ ᱦᱟᱥᱯᱟᱛᱟᱞ ᱨᱮᱦᱚᱸ ᱛᱚ ᱠᱚ ᱜᱩᱡᱩᱜ ᱠᱟᱱᱟ᱾ ᱭᱮᱥ, ᱭᱮᱥ, ᱜᱩᱡᱩᱜ ᱠᱟᱱᱟ ᱠᱚ, ᱚᱱᱟ ᱪᱟᱠᱠᱟᱨ ᱠᱚ ᱜᱩᱡᱩᱜ ᱠᱟᱱᱟ ᱡᱮ ᱟᱢ ᱚᱸᱰᱮ ᱵᱟᱢ ᱪᱟᱞᱟᱜ ᱠᱟᱱᱟ ᱴᱟᱭᱤᱢ ᱨᱮ᱾ ᱟᱢᱟᱜ ᱚᱡᱷᱟ ᱥᱚᱠᱟ ᱰᱟᱝ ᱜᱚᱲ ᱛᱮ ᱚᱱᱠᱟᱱ ᱴᱟᱭᱤᱢ ᱮᱢ ᱵᱮᱥᱴ ᱮᱜᱼᱟ, ᱟᱨ ᱵᱟᱝᱠᱷᱟᱱ ᱱᱚᱣᱟ ᱢᱮᱱᱮᱜᱼᱟ, ᱚᱱᱟ ᱜᱮᱨ ᱠᱟᱜ ᱢᱮᱭᱟ, ᱪᱚᱯᱚᱡ ᱩᱰᱩᱠ ᱫᱟᱢ, ᱛᱷᱩᱭ ᱫᱟᱢ, ᱟᱨᱮ ᱚᱱᱠᱟ ᱠᱟᱛᱮ ᱵᱤᱥ ᱫᱚ ᱵᱟᱝ ᱪᱟᱵᱟᱜᱼᱟ᱾ ᱟᱨ ᱵᱟᱝ ᱛᱚᱞ ᱮᱫᱟᱭ, ᱚᱠᱚᱭ ᱫᱚᱢ ᱧᱮᱞᱟ ᱪᱤᱨᱟᱹᱭᱟᱠᱚ ᱵᱞᱮᱰ ᱛᱮ, ᱱᱚᱣᱟ ᱠᱚᱫᱚ ᱟᱹᱰᱤ ᱜᱟᱞᱟᱛ ᱠᱟᱱᱟ, ᱱᱚᱣᱟ ᱠᱚᱫᱚ ᱠᱳᱱᱳ ᱴᱟᱭᱤᱢ ᱨᱮ ᱥᱮᱱ ᱠᱟᱛᱮ ᱨᱮᱦᱚᱸ ᱯᱮᱥᱮᱱᱴ ᱟᱹᱰᱤ ᱜᱟᱱ, ᱟᱹᱰᱤ ᱨᱚᱠᱚᱢ ᱯᱮᱥᱮᱱᱴ ᱵᱟᱠᱚ ᱵᱮᱥ ᱟᱠᱟᱱᱟ᱾ ᱦᱩᱭ ᱫᱟᱲᱮᱭᱟᱜᱼᱟ, ᱤᱧ ᱵᱟᱹᱧ ᱢᱮᱱᱟ ᱡᱮ ᱵᱟᱝ ᱦᱩᱭ ᱟᱠᱟᱱᱟ, ᱤᱧ ᱢᱮᱱᱟ ᱮᱠᱥᱤᱰᱮᱱᱴᱞᱤ ᱦᱩᱭ ᱟᱠᱟᱱᱟ᱾ ᱟᱢ ᱡᱩᱫᱤ ᱠᱤᱝ ᱠᱚᱵᱨᱟ ᱥᱮ ᱚᱱᱠᱟᱱ ᱡᱟᱦᱟᱸᱭ ᱢᱟᱱᱮ ᱵᱷᱮᱱᱟᱢ ᱥᱱᱮᱠ ᱡᱟᱦᱟᱸᱭ ᱠᱟᱱᱟ ᱠᱚ, ᱵᱤᱥᱟᱱ ᱵᱤᱧ ᱡᱟᱦᱟᱸᱭ ᱠᱟᱱᱟ ᱠᱚ, ᱱᱚᱣᱟ ᱥᱚᱢᱚᱭ ᱟᱹᱰᱤ ᱥᱚᱢᱚᱭ ᱱᱚᱝᱠᱟ ᱟᱠᱟᱱᱟ ᱡᱮ ᱢᱟᱱᱮ ᱥᱱᱮᱠ ᱡᱟᱦᱟᱸ ᱮᱱᱴᱤ ᱵᱷᱮᱱᱟᱢ ᱢᱮᱱᱟᱜ ᱟᱠᱟᱫ, ᱱᱚᱣᱟ ᱮᱢ ᱛᱟᱭᱚᱢ ᱦᱚᱸ ᱜᱚᱡ ᱟᱠᱟᱱᱟ ᱠᱚ᱾ ᱪᱮᱫᱟᱜ ᱥᱮ ᱚᱱᱟ ᱮᱱᱴᱤ ᱵᱷᱮᱱᱟᱢ ᱮᱢ ᱛᱟᱭᱚᱢ ᱢᱤᱫ ᱵᱷᱟᱭᱮᱞ ᱛᱮᱫᱚ ᱵᱟᱝ, ᱛᱤᱱᱟᱹᱜ ᱜᱟᱱ ᱵᱷᱟᱭᱮᱞ ᱞᱟᱜᱟᱜᱼᱟ, 8 ᱵᱷᱟᱭᱮᱞ, 12 ᱵᱷᱟᱭᱮᱞ, 10 ᱵᱷᱟᱭᱮᱞ, ᱦᱮᱸ, 15 ᱵᱷᱟᱭᱮᱞ ᱡᱟᱦᱟᱸ ᱞᱟᱜᱟᱜᱼᱟ, ᱦᱮᱸ ᱥᱮ? ᱛᱚ ᱱᱚᱣᱟ ᱠᱷᱟᱹᱛᱤᱨ ᱦᱚᱸ ᱜᱚᱡ ᱠᱟᱱᱟ ᱠᱚ᱾ ᱡᱟᱦᱟᱸᱭ ᱠᱚ ᱥᱱᱮᱠ ᱥᱮᱵᱟᱨ ᱢᱮᱱᱟᱜ ᱟᱠᱟᱫ ᱠᱚᱣᱟ, ᱩᱱᱠᱩᱣᱟᱜ ᱵᱷᱤᱰᱤᱭᱳ ᱠᱚ ᱟᱹᱰᱤ ᱨᱤᱥᱟᱨᱪ ᱠᱟᱜ ᱧᱮᱞ ᱠᱤ, ᱩᱱᱠᱩ ᱴᱷᱮᱱ ᱵᱷᱮᱱᱟᱢ ᱛᱟᱦᱮᱱᱟ᱾ ᱢᱟᱱᱮ ᱵᱟᱨᱭᱟ ᱵᱷᱮᱱᱟᱢ ᱛᱟᱦᱮᱱᱟ ᱥᱮ ᱵᱟᱨᱭᱟ ᱯᱮᱭᱟ ᱵᱷᱮᱱᱟᱢ ᱛᱟᱦᱮᱱᱟ᱾ ᱛᱚ ᱚᱱᱮ ᱚᱱᱠᱟᱱᱟᱜ ᱦᱚᱭᱛᱳ ᱚᱱᱟ ᱡᱟᱭᱜᱟ ᱨᱮ ᱵᱟᱹᱱᱩᱜ ᱠᱟᱜᱼᱟ, ᱪᱮᱫᱟᱜ ᱥᱮ ᱱᱚᱣᱟ ᱠᱚᱫᱚ ᱡᱟᱦᱟᱸᱭ ᱠᱚ ᱜᱮᱨᱮᱫ ᱠᱚᱣᱟ ᱯᱨᱚᱯᱟᱨᱞᱤ ᱢᱤᱫᱴᱮᱱ ᱟᱭᱟᱜ ᱚᱱᱟ ᱤᱭᱟᱹ ᱛᱟᱦᱮᱱ ᱠᱟᱱᱟ ᱰᱚᱠᱴᱚᱨ ᱴᱷᱮᱡ, ᱦᱮᱸ ᱥᱮ? ᱟᱢ ᱚᱱᱟ ᱟᱢ ICU ᱨᱮ ᱠᱷᱚᱲᱮᱭᱟ, ᱦᱮᱸ, ᱚᱸᱰᱮ ᱚᱠᱥᱤᱡᱮᱱ ᱮ ᱮᱢᱟᱭᱟ, ᱴᱨᱤᱴᱢᱮᱱᱴ ᱪᱟᱞᱟᱜᱼᱟ, ᱟᱨ ᱢᱤᱫ ᱫᱷᱟᱣ ᱮᱢ ᱠᱟᱛᱮ ᱚᱱᱟᱜᱮ ᱯᱷᱤᱨ ᱠᱚ ᱫᱚᱦᱲᱟᱭᱟᱠᱚ, ᱚᱱᱟ ᱮᱢ ᱛᱮᱜᱮ ᱛᱟᱦᱮᱱᱟ ᱡᱟᱵ ᱛᱟᱠ ᱩᱱᱤ ᱱᱚᱨᱢᱟᱞ ᱨᱮ ᱵᱟᱭ ᱦᱤᱡᱩᱜ ᱠᱟᱱᱟ᱾ ᱦᱩᱭ ᱫᱟᱲᱮᱭᱟᱜᱼᱟ ᱡᱮ ᱮᱠᱥᱤᱰᱮᱱᱴ ᱨᱮ ᱦᱚᱭᱛᱳ ᱟᱹᱰᱤ ᱜᱟᱱ ᱦᱚᱲᱟᱜ ᱦᱟᱨᱴ ᱮᱴᱮᱠ ᱦᱩᱭ ᱫᱟᱲᱮᱭᱟᱜᱼᱟ, ᱦᱮᱸ ᱥᱮ? ᱛᱚ ᱱᱚᱣᱟ ᱠᱚ ᱦᱩᱭ ᱫᱟᱲᱮᱭᱟᱜᱼᱟ, ᱵᱟᱝ ᱦᱩᱭ ᱫᱟᱲᱮᱭᱟᱜᱼᱟ ᱵᱟᱝ ᱠᱟᱱᱟ᱾ ᱱᱤᱛᱚᱜ ᱤᱧ ᱦᱤᱡᱩᱜᱼᱟ ᱟᱨ ᱢᱤᱫᱴᱟᱝ ᱠᱩᱠᱞᱤ ᱨᱮ, ᱡᱟᱦᱟᱸ ᱫᱚ ᱟᱪᱪᱷᱟ, ᱱᱟᱥᱮᱭᱟᱜ ᱱᱚᱰᱮ ᱢᱤᱫᱴᱮᱡ ᱠᱩᱠᱞᱤ, ᱱᱟᱥᱮᱭᱟᱜ ᱢᱤᱫᱴᱮᱡ ᱠᱩᱠᱞᱤᱧ ᱞᱟᱹᱭᱟ᱾ ᱟᱥᱚᱞ ᱵᱟᱨ ᱱᱩᱭ ᱵᱚᱭᱦᱟ, ᱱᱩᱭ ᱵᱟᱹᱵᱩ ᱡᱟᱦᱟᱸᱭ ᱞᱟᱹᱭ, ᱤᱧ ᱫᱚ ᱵᱟᱹᱧ ᱨᱟᱹᱜᱤᱭᱟᱭ ᱠᱟᱱᱟ, ᱪᱚᱜ ᱟᱭ ᱠᱟᱹᱱᱟᱹᱧ, ᱢᱟᱱᱮ ᱫᱩᱞᱟᱹᱲ ᱵᱮᱴᱟ ᱠᱟᱱᱟᱭ, ᱪᱚᱜ ᱟᱫᱮᱭᱟᱹᱧ᱾ ᱛᱚ ᱠᱟᱛᱷᱟ ᱫᱚ ᱱᱚᱣᱟ ᱨᱮ, ᱡᱮ ᱟᱥᱚᱞ ᱵᱟᱨ ᱱᱩᱭ ᱵᱤᱧ ᱤᱫᱤ ᱠᱟᱛᱮ ᱠᱳᱭ ᱱᱚᱞᱮᱡᱽ ᱵᱟᱹᱱᱩᱜ ᱛᱟᱭᱟ᱾ ᱱᱚᱣᱟ ᱦᱚᱸ ᱵᱟᱭ ᱵᱟᱲᱟᱭᱟ ᱡᱮ ᱟᱵᱚ ᱵᱷᱟᱨᱚᱛ ᱫᱤᱥᱚᱢ ᱨᱮ ᱛᱤᱱᱟᱹᱜ ᱯᱨᱚᱡᱟᱛᱤ ᱨᱮᱱ ᱵᱤᱧ ᱢᱮᱱᱟᱜ ᱟᱠᱟᱫ ᱠᱚᱣᱟ, ᱟᱨ ᱚᱠᱚᱭ ᱠᱚᱫᱚ ᱥᱱᱮᱠ ᱵᱷᱮᱱᱟᱢ ᱠᱟᱱᱟ ᱠᱚ, ᱚᱠᱚᱭ ᱠᱚᱫᱚ ᱱᱚᱱ ᱵᱷᱮᱱᱟᱢ ᱥᱱᱮᱠ ᱠᱟᱱᱟ ᱠᱚ᱾ ᱟᱨ ᱚᱱᱟ ᱱᱚᱱ ᱵᱷᱮᱱᱟᱢ ᱥᱱᱮᱠ ᱨᱮᱦᱚᱸ ᱪᱮᱞᱮ ᱪᱮᱞᱮ ᱠᱚ ᱟᱹᱰᱤ ᱵᱤᱥᱟᱱ ᱠᱟᱱᱟ ᱠᱚ᱾ ᱟᱨ ᱡᱟᱦᱟᱸ ᱟᱡ ᱮ ᱪᱮᱞᱮᱧᱡᱽ ᱮᱫᱼᱟ ᱪᱮ, ᱥᱱᱮᱠ ᱠᱤᱝ ᱠᱚᱵᱨᱟ ᱡᱟᱦᱟᱸᱭ ᱞᱟᱹᱭᱮᱫᱼᱟ ᱪᱮ, ᱱᱚᱣᱟ ᱟᱹᱰᱤ, ᱢᱟᱱᱮ ᱪᱮᱫ ᱤᱧ ᱢᱮᱱᱟ, ᱱᱩᱠᱩ ᱫᱚ ᱱᱤᱭᱩᱨᱳ ᱨᱮ ᱮᱴᱮᱠ ᱢᱮᱭᱟ, ᱚᱱᱠᱟᱱᱤᱡ᱾ ᱦᱮᱸ, ᱱᱤᱭᱩᱨᱳᱴᱚᱠᱥᱤᱱ ᱠᱚ ᱢᱮᱛᱟᱜ ᱠᱟᱱᱟ᱾ ᱛᱚ ᱱᱚᱣᱟ ᱱᱤᱭᱩᱨᱳᱴᱚᱠᱥᱤᱱ ᱵᱟᱠᱷᱨᱟ ᱩᱱᱤ ᱵᱟᱲᱟᱭ ᱜᱮ ᱵᱟᱹᱱᱩᱜ ᱛᱟᱭᱟ᱾ ᱡᱮ ᱚᱱᱟ ᱫᱚ ᱯᱩᱨᱟᱹ ᱢᱤᱫᱴᱮᱱ ᱜᱮ ᱢᱮᱱᱟᱜᱼᱟ ᱱᱚᱣᱟ ᱠᱷᱚᱱ ᱵᱟᱧᱪᱟᱜ ᱨᱮᱱᱟᱜ, ᱚᱱᱟ ᱫᱚ ᱦᱩᱭᱩᱜ ᱠᱟᱱᱟ ᱥᱱᱮᱠ ᱮᱱᱴᱤᱵᱷᱮᱱᱟᱢ᱾ ᱟᱨ ᱩᱱᱤ ᱡᱮ ᱚᱡᱷᱟ ᱥᱚᱠᱟ ᱡᱟᱱ ᱯᱷᱩᱠ ᱨᱮᱱᱟᱜ ᱠᱟᱛᱷᱟᱭᱮᱫᱟᱭ, ᱛᱟᱦᱚᱞᱮ ᱞᱟᱹᱭ ᱜᱟᱱᱚᱜᱼᱟ ᱡᱮ ᱚᱱᱟ ᱟᱸᱫᱷᱟ ᱯᱟᱹᱛᱭᱟᱹᱣ ᱯᱟᱥᱱᱟᱣᱮᱫᱟᱭ ᱤᱭᱩᱴᱩᱵᱽ ᱪᱮᱱᱮᱞ ᱛᱟᱞᱟᱛᱮ᱾ ᱟᱭᱟᱜ ᱠᱟᱛᱷᱟ ᱫᱚᱦᱚ ᱠᱟᱛᱮ ᱢᱤᱫᱴᱮᱱ ᱥᱟᱭᱮᱱᱥ ᱥᱴᱩᱰᱮᱱᱴ ᱦᱩᱭ ᱠᱟᱛᱮ ᱱᱚᱣᱟ ᱠᱟᱛᱷᱟ ᱵᱟᱝ ᱞᱟᱹᱭ ᱞᱟᱹᱠᱛᱤ ᱠᱟᱱ ᱛᱟᱭᱟ᱾ ᱱᱚᱣᱟ ᱟᱹᱰᱤ ᱢᱟᱨᱟᱝ ᱵᱟᱹᱲᱤᱡ ᱡᱤᱱᱤᱥ ᱠᱟᱱᱟ᱾ ᱪᱚᱞᱚ, ᱮᱠᱟᱞ ᱨᱚᱵᱤᱱ ᱜᱚᱝᱠᱮ, ᱤᱧ ᱱᱤᱛᱚᱜ ᱤᱧ ᱦᱤᱡᱩᱜᱼᱟ, ᱡᱟᱦᱟᱸ ᱫᱚ ᱦᱟᱸᱜ ᱟᱨᱚ ᱢᱤᱫᱴᱟᱝ ᱦᱚᱭᱛᱳ ᱟᱢᱤᱡ ᱯᱷᱮᱱ ᱜᱮ ᱦᱩᱭ ᱫᱟᱲᱮᱭᱟᱜᱼᱟᱭ, ᱡᱟᱦᱟᱸ ᱫᱚ ᱟᱢᱮ ᱯᱷᱚᱞᱳᱭᱮᱫ ᱢᱮᱭᱟ, ᱩᱱᱤ ᱢᱤᱫᱴᱟᱝ ᱠᱩᱠᱞᱤ ᱨᱟᱠᱟᱵ ᱮᱫᱟᱭ᱾ ᱡᱟᱦᱟᱸ ᱞᱮᱠᱟ ᱞᱟᱹᱭ ᱫᱟᱭ ᱨᱚᱵᱤᱱ ᱜᱚᱝᱠᱮ, ᱟᱢ ᱴᱷᱮᱱ ᱠᱤ ᱡᱤᱣᱤ ᱢᱮᱱᱟᱜᱼᱟ ᱥᱮ ᱵᱟᱹᱪᱩᱜᱼᱟ? ᱢᱟᱱᱮ ᱪᱮᱫ ᱞᱮᱠᱟ ᱢᱚᱱᱮ ᱦᱩᱭᱩᱜ ᱠᱟᱱᱟ? ᱤᱧ ᱠᱷᱩᱵ ᱠᱚᱱᱯᱷᱤᱭᱩᱡᱽ ᱨᱮᱢ ᱧᱩᱨᱤᱧ ᱠᱟᱱ ᱫᱚ, ᱢᱟᱱᱮ ᱛᱟᱦᱚᱞᱮ ᱦᱩᱭᱩᱜ ᱠᱟᱱᱟ ᱡᱮ ᱤᱧ ᱠᱩᱠᱞᱤ ᱦᱤᱡᱩᱜ ᱠᱟᱱᱟ, ᱵᱟᱠᱮ ᱤᱧ ᱴᱷᱮᱱ ᱡᱤᱣᱤ ᱢᱮᱱᱟᱜᱼᱟ ᱥᱮ ᱪᱤᱠᱟᱹ ᱜᱤᱧ ᱜᱚᱡ ᱜᱮ? ᱥᱮ ᱯᱷᱮᱨ ᱪᱤᱞᱤ ᱵᱷᱩᱛ ᱯᱨᱮᱛ ᱟᱛᱢᱟ ᱡᱟᱦᱟᱱᱟᱜ ᱤᱧ ᱨᱚᱲᱮᱫᱼᱟ ᱥᱮ ᱱᱚᱝᱠᱟ ᱡᱟᱦᱟᱱᱟᱜ? ᱟᱨᱮ, ᱥᱚᱵᱟᱭ ᱡᱮ ᱨᱚᱲ ᱮᱫᱟ᱾ ᱤᱭᱮᱥ, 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 ᱚᱱᱟ ᱨᱮᱱᱟᱜ ᱛᱮᱞᱟᱧ ᱮᱢᱮᱭᱟ, ᱦᱟᱱᱛᱮ ᱱᱟᱛᱮ ᱵᱟᱝ ᱠᱟᱛᱷᱟ ᱵᱟᱝ ᱤᱭᱟᱹ ᱠᱟᱛᱮ, ᱵᱟᱝ ᱯᱚᱠᱟᱣ ᱠᱟᱛᱮ ᱛᱮᱞᱟᱧ ᱮᱢᱮᱭᱟ᱾ ᱡᱟᱹᱨᱩᱲ ᱤᱧᱟᱹᱜ ᱡᱩᱫᱤ ᱮᱠᱴᱤᱵᱷᱤᱴᱤ ᱢᱮᱱᱟᱜᱼᱟ, ᱦᱮᱸ ᱥᱮ, ᱤᱧ ᱯᱟᱦᱴᱟ ᱥᱮᱫ ᱠᱷᱚᱱ ᱡᱩᱫᱤ ᱡᱟᱦᱟᱱᱟᱜ ᱤᱧᱟᱹᱜ ᱪᱚᱞᱚᱱ ᱜᱚᱢᱚᱱ, ᱨᱚᱲ ᱫᱤᱧ, ᱜᱟᱞᱢᱟᱨᱟᱜ ᱠᱟᱹᱱᱟᱹᱧ, ᱞᱟᱸᱫᱟᱭ ᱫᱤᱧ, ᱨᱚᱲ ᱫᱤᱧ, ᱦᱮᱸ ᱥᱮ, ᱨᱟᱹᱥᱠᱟᱹᱜ ᱠᱟᱹᱱᱟᱹᱧ ᱟᱨ ᱛᱤ ᱡᱟᱸᱜᱟᱧ ᱦᱤᱞᱟᱹᱣ ᱫᱟᱲᱮᱭᱟᱜ ᱠᱟᱱᱟ, ᱛᱟᱦᱚᱞᱮ ᱤᱧ ᱡᱤᱣᱮᱫ ᱢᱮᱱᱟᱹᱧ᱾ ᱱᱚᱰᱮ ᱠᱷᱚᱱ ᱯᱩᱨᱟᱹ ᱢᱮᱱᱠᱷᱟᱱ ᱟᱢᱟᱜ ᱡᱤᱣᱤ ᱠᱤ ᱟᱢᱮᱢ ᱧᱮᱞ ᱧᱟᱢᱮᱫ ᱛᱟᱢᱟ, ᱨᱚᱵᱤᱱ ᱜᱚᱝᱠᱮ? ᱟᱢᱟᱜ ᱡᱤᱣᱤ ᱠᱤ ᱟᱢᱮᱢ ᱧᱮᱞ ᱧᱟᱢᱮᱫ ᱛᱟᱢᱟ? ᱟᱨᱮ, ᱱᱚᱣᱟ ᱫᱚ ᱢᱟᱱᱮ ᱪᱮᱫ ᱤᱧ ᱢᱮᱱᱟ, ᱚᱱᱟ ᱫᱚ ᱴᱷᱤᱠ ᱢᱟᱱᱮ ᱠᱟᱱᱟ ᱵᱟᱝ, ᱢᱟᱱᱮ ᱠᱟᱛᱷᱟ ᱨᱮ ᱵᱟᱹᱧ ᱫᱟᱲᱮᱭᱟᱜ ᱠᱟᱱᱟ, ᱦᱟᱱᱛᱮ ᱱᱟᱛᱮ ᱠᱟᱛᱷᱟᱧ ᱤᱫᱤᱭᱟ, ᱱᱚᱝᱠᱟᱱᱟᱜ ᱜᱟᱞᱢᱟᱨᱟᱣ ᱦᱩᱭᱩᱜ ᱠᱟᱱᱟ᱾ ᱡᱤᱣᱤ ᱫᱚ ᱪᱮᱫ ᱠᱟᱱᱟ? ᱧᱮᱞ ᱧᱟᱢᱚᱜ ᱡᱤᱱᱤᱥ ᱠᱟᱱᱟ? ᱡᱤᱣᱤ ᱫᱚ ᱪᱮᱫ ᱨᱩᱯ ᱨᱮ ᱢᱮᱱᱟᱜ ᱟᱠᱟᱫᱟ? ᱟᱵᱚᱣᱟᱜ ᱦᱚᱲᱢᱚ ᱨᱮ ᱡᱤᱣᱤ ᱫᱚ ᱦᱩᱭᱩᱜ ᱠᱟᱱᱟ ᱮᱱᱟᱨᱡᱤ ᱨᱩᱯ ᱨᱮ ᱢᱮᱱᱟᱜ ᱟᱠᱟᱫᱟ᱾ ᱢᱤᱫᱴᱮᱱ ᱮᱱᱟᱨᱡᱤ ᱯᱟᱣᱟᱨ ᱠᱟᱱ ᱛᱟᱵᱚᱱᱟ, ᱟᱨ ᱮᱱᱟᱨᱡᱤ ᱯᱟᱣᱟᱨ ᱫᱚ ᱵᱷᱤᱴᱟᱢᱤᱱ ᱡᱟ ᱠᱚᱵᱚ ᱡᱚᱢᱮᱜᱼᱟ, ᱱᱚᱣᱟ ᱠᱷᱚᱱ ᱚᱱᱟ ᱫᱚ ᱧᱟᱢᱚᱜ ᱠᱟᱱᱟ᱾ ᱛᱮᱦᱮᱧ ᱟᱢ ᱟᱞᱚᱢ ᱡᱚᱢᱟ, ᱵᱟᱨ ᱯᱮ ᱫᱤᱱ ᱟᱞᱚᱢ ᱡᱚᱢᱟ, ᱞᱟᱸᱜᱟ ᱪᱟᱵᱟᱜ ᱟᱢ, ᱤᱢᱤᱭᱩᱱᱤᱴᱤ ᱯᱟᱣᱟᱨ ᱪᱟᱞᱟᱜᱼᱟ, ᱟᱢᱟᱜ ᱯᱟᱣᱟᱨ ᱠᱚᱢ ᱤᱫᱤᱜᱼᱟ, ᱟᱢ ᱥᱤᱫᱷᱟᱹ ᱢᱤᱫᱴᱮᱡ ᱡᱟᱭᱜᱟ ᱨᱮᱢ ᱥᱮᱴᱮᱨᱚᱜᱼᱟ᱾ ᱵᱟᱫ ᱵᱟᱹᱠᱤ ᱵᱟᱫ ᱨᱮ ᱯᱷᱤᱨ ᱟᱢ ᱫᱚ ᱰᱮᱛᱷ᱾ ᱠᱤᱱᱛᱩ ᱧᱮᱞ ᱞᱮᱠᱟᱱᱟᱜ ᱫᱚ ᱵᱟᱝ ᱠᱟᱱᱟ᱾ ᱱᱚᱣᱟ ᱜᱮᱛᱚ ᱟᱵᱚᱨᱮᱱ ᱥᱟᱭᱮᱱᱥ ᱨᱮᱱ ᱠᱚᱲᱟ ᱠᱚ ᱵᱟᱠᱚ ᱵᱩᱡᱷᱟᱹᱣᱟ᱾ ᱮᱠᱟᱞ᱾ ᱚᱱᱟ ᱡᱟᱦᱟᱸ, ᱚᱱᱟ ᱯᱟᱣᱟᱨ ᱡᱟᱦᱟᱸ ᱠᱟᱛᱷᱟᱢ ᱞᱟᱹᱭᱫᱟ, ᱚᱱᱟ ᱯᱟᱣᱟᱨ ᱡᱮ ᱩᱰᱩᱝ ᱪᱟᱞᱟᱜ ᱠᱟᱱᱟ, ᱟᱢ ᱴᱷᱮᱱ ᱠᱷᱚᱱᱟᱜ ᱛᱟᱦᱮᱸ ᱠᱟᱱᱟ, ᱟᱢ ᱴᱷᱮᱱ ᱠᱷᱚᱱᱟᱜ ᱩᱰᱩᱝ ᱪᱟᱞᱟᱣᱮᱱᱟ, ᱚᱱᱟ ᱵᱟ, ᱵᱟ, ᱵᱟ᱾ ᱱᱚᱜᱼᱚᱭ ᱱᱚᱰᱮ ᱜᱮᱛᱚ ᱠᱚ ᱫᱮᱡ ᱠᱟᱱᱟ ᱥᱩᱰᱳ ᱥᱟᱭᱮᱱᱥ ᱫᱚ᱾ ᱟᱨ ᱥᱟᱭᱮᱱᱴᱤᱥᱴ, ᱱᱩᱠᱩ ᱱᱚᱝᱠᱟᱱ ᱥᱟᱭᱮᱱᱴᱤᱥᱴ, ᱱᱚᱝᱠᱟᱱ ᱠᱚᱦᱚᱸ ᱥᱟᱭᱮᱱᱴᱤᱥᱴ ᱱᱚᱝᱠᱟᱱᱟᱜ ᱥᱩᱰᱳ ᱥᱟᱭᱮᱱᱥ ᱠᱚ ᱯᱟᱥᱱᱟᱣ ᱮᱫᱟ, ᱟᱨ ᱱᱚᱝᱠᱟᱱ ᱠᱚ ᱥᱟᱭᱮᱱᱥ ᱥᱴᱩᱰᱮᱱᱴ ᱦᱚᱸ ᱥᱩᱰᱳ ᱥᱟᱭᱮᱱᱥ ᱠᱚ ᱯᱟᱥᱱᱟᱣ ᱮᱫᱟ᱾ ᱟᱥᱚᱞᱮ ᱮᱴᱞᱤᱥᱴ ᱱᱩᱠᱩ ᱵᱟᱠᱚ ᱵᱟᱲᱟᱭᱟ ᱠᱚ ᱱᱚᱣᱟ ᱤᱫᱤ ᱠᱟᱛᱮ᱾ ᱤᱧ ᱢᱮᱛᱟᱢ ᱠᱟᱱᱟ, ᱢᱤᱫᱴᱮᱱ ᱮᱠᱡᱟᱢᱯᱮᱞ ᱤᱧ ᱮᱢᱟᱢ ᱠᱟᱱᱟ᱾ ᱱᱚᱣᱟ ᱢᱳᱵᱟᱭᱤᱞ ᱠᱟᱱ ᱛᱟᱞᱟᱝᱟ, ᱦᱮᱸ ᱥᱮ? ᱱᱚᱣᱟ ᱢᱳᱵᱟᱭᱤᱞ ᱨᱮ ᱥᱟᱰᱮᱱᱞᱤ ᱵᱚᱱᱫ ᱮᱱᱟ᱾ ᱪᱮᱫ ᱠᱟᱨᱚᱱ? ᱮᱠ ᱛᱚ ᱯᱟᱣᱟᱨ ᱵᱟᱹᱱᱩᱜᱼᱟ, ᱟᱨ ᱫᱚᱥᱟᱨ ᱵᱟᱝᱠᱷᱟᱱ ᱱᱚᱣᱟ ᱯᱟᱨᱴ ᱡᱟᱦᱟᱱᱟᱜ ᱫᱤᱠᱠᱟᱛ ᱠᱟᱱᱟ᱾ ᱛᱚ ᱟᱵᱚᱣᱟᱜ ᱦᱚᱲᱢᱚ ᱨᱮ ᱡᱟᱦᱟᱸ ᱱᱤᱭᱩᱨᱳ ᱥᱤᱥᱴᱮᱢ ᱢᱮᱱᱟᱜᱼᱟ, ᱮᱠ ᱛᱚ ᱱᱚᱣᱟ ᱨᱮ ᱰᱤᱯᱷᱮᱠᱴ ᱟᱠᱟᱱᱟ, ᱦᱮᱸ ᱪᱮ? ᱟᱨ ᱵᱟᱝᱠᱷᱟᱱ ᱡᱟᱦᱟᱱᱟᱜ ᱰᱤᱡᱤᱡᱽ ᱛᱮ ᱤᱭᱟᱹ ᱟᱠᱟᱱᱟ, ᱟᱨ ᱵᱟᱝᱠᱷᱟᱱ ᱮᱠᱥᱤᱰᱮᱱᱴ ᱛᱮ ᱦᱚᱲᱮ ᱜᱚᱡᱚᱜ ᱠᱟᱱᱟ, ᱵᱟᱝᱠᱷᱟᱱ ᱫᱚ ᱰᱤᱡᱤᱡᱽ ᱛᱮ ᱦᱚᱲᱮ ᱜᱚᱡᱚᱜ ᱠᱟᱱᱟ᱾ ᱛᱚ ᱡᱟᱦᱟᱱᱟᱜ ᱛᱚ ᱨᱤᱡᱮᱱ ᱛᱟᱦᱮᱱᱟ ᱨᱮ ᱵᱟᱵᱟ᱾ ᱟᱪᱠᱟ ᱫᱚ ᱡᱟᱦᱟᱱᱟᱜ ᱵᱟᱝ ᱦᱩᱭ ᱫᱟᱲᱮᱭᱟᱜᱼᱟ᱾ ᱮᱵᱟᱨ ᱠᱟᱛᱷᱟ ᱠᱟᱛᱷᱟᱧ ᱢᱮᱱᱫᱟ, ᱟᱢᱟᱜ ᱢᱟᱫᱟᱨ ᱵᱳᱨᱰ ᱵᱟᱹᱲᱤᱡ ᱮᱱᱟ, ᱥᱮ ᱚᱱᱟ ᱛᱮᱦᱚᱸ ᱵᱚᱱᱫᱚ ᱫᱟᱲᱮᱭᱟᱜᱼᱟ, ᱟᱢᱟᱜ ᱯᱟᱣᱟᱨ ᱵᱟᱹᱱᱩᱜᱼᱟ, ᱡᱚᱛᱚ ᱴᱷᱤᱠ ᱜᱮᱭᱟ, ᱯᱟᱣᱟᱨ ᱵᱟᱹᱱᱩᱜᱼᱟ, ᱚᱱᱟ ᱛᱮᱦᱚᱸ ᱵᱚᱱᱫᱚ ᱫᱟᱲᱮᱭᱟᱜᱼᱟ, ᱥᱮ ᱰᱤᱥᱯᱞᱮ ᱵᱟᱹᱲᱤᱡ ᱮᱱ ᱛᱟᱢᱟ, ᱱᱚᱣᱟ ᱛᱮᱦᱚᱸ ᱵᱚᱱᱫᱚ ᱫᱟᱲᱮᱭᱟᱜᱼᱟ᱾ ᱦᱮᱸ, ᱯᱟᱣᱟᱨ ᱢᱮᱱᱟᱜᱼᱟ ᱟᱨ ᱯᱟᱥ ᱦᱚᱸ ᱴᱷᱤᱠ ᱢᱮᱱᱟᱜᱼᱟ, ᱢᱮᱱᱠᱷᱟᱱ ᱰᱤᱥᱯᱞᱮ ᱨᱟᱹᱯᱩᱫ ᱟᱠᱟᱱ ᱛᱟᱢᱟ᱾ ᱛᱚ ᱡᱟᱦᱟᱱᱟᱜ ᱛᱚ ᱢᱤᱫᱴᱮᱱ ᱯᱟᱥ ᱛᱚ ᱵᱟᱹᱲᱤᱡ ᱟᱠᱟᱱ ᱛᱟᱢᱟ, ᱚᱱᱟᱛᱮ ᱢᱳᱵᱟᱭᱤᱞ ᱵᱟᱝ ᱪᱟᱹᱞᱩᱜ ᱠᱟᱱᱟ᱾ ᱮᱵᱟᱨ ᱞᱟᱹᱭ ᱢᱮ ᱡᱮ ᱟᱢᱟᱜ ᱢᱟᱫᱟᱨ ᱵᱳᱨᱰ ᱪᱟᱵᱟᱭᱮᱱᱟ, ᱢᱟᱱᱮ ᱵᱟᱹᱲᱤᱡ ᱮᱱᱟ, ᱯᱟᱣᱟᱨ ᱢᱮᱱᱟᱜᱼᱟ ᱢᱮᱱᱠᱷᱟᱱ ᱢᱟᱫᱟᱨ ᱵᱳᱨᱰ ᱪᱟᱵᱟᱭᱮᱱᱟ, ᱛᱚ ᱮᱱᱛᱮ ᱨᱮᱦᱚᱸ ᱟᱢᱟᱜ ᱢᱳᱵᱟᱭᱤᱞ ᱵᱚᱱᱫᱚ ᱫᱟᱲᱮᱭᱟᱜᱼᱟ, ᱠᱚᱢᱯᱤᱭᱩᱴᱟᱨ ᱵᱚᱱᱫᱚ ᱫᱟᱲᱮᱭᱟᱜᱼᱟ᱾ ᱟᱪᱪᱷᱟ, ᱤᱧ ᱞᱟᱹᱭ ᱢᱮ, ᱮᱵᱟᱨ ᱱᱚᱣᱟ ᱡᱟᱦᱟᱸ ᱪᱟᱵᱟᱭᱮᱱᱟ, ᱟᱫᱚ ᱪᱮᱫ ᱵᱚᱞᱚ ᱞᱮᱱᱟ, ᱪᱮᱫ ᱩᱰᱩᱠ ᱞᱮᱱᱟ? ᱡᱟᱥᱴ ᱚᱱᱠᱟ ᱜᱮ ᱟᱵᱚᱣᱟᱜ ᱦᱚᱲᱢᱚ ᱦᱚᱸ ᱥᱟᱵ, ᱟᱵᱚᱣᱟᱜ ᱵᱨᱮᱱ ᱫᱚ ᱢᱟᱫᱟᱨ ᱵᱳᱨᱰ ᱠᱟᱱᱟ᱾ ᱟᱨ ᱱᱤᱭᱩᱨᱳ ᱥᱤᱥᱴᱮᱢ, ᱟᱯᱮ ᱱᱟᱥᱮ, ᱱᱟᱥᱮ, 1 ᱢᱤᱱᱤᱴ, 1 ᱢᱤᱱᱤᱴ, 1 ᱢᱤᱱᱤᱴ, 1 ᱢᱤᱱᱤᱴ᱾ ᱟᱵᱚᱣᱟᱜ ᱡᱟᱦᱟᱸ ᱱᱤᱭᱩᱨᱳ ᱥᱤᱥᱴᱮᱢ ᱠᱟᱱᱟ, ᱚᱱᱟ ᱫᱚ ᱯᱟᱨᱴᱥ ᱠᱟᱱᱟ᱾ ᱛᱚ ᱟᱵᱚᱣᱟᱜ ᱱᱚᱣᱟ ᱱᱤᱭᱩᱨᱳ ᱥᱤᱥᱴᱮᱢ ᱯᱟᱨᱴᱥ ᱨᱮ ᱡᱟᱦᱟᱸ ᱨᱮᱜᱮ ᱢᱤᱫᱴᱮᱡ ᱮᱯᱷᱮᱠᱴ ᱦᱤᱡᱩᱜᱼᱟ, ᱦᱮᱸ ᱥᱮ, ᱪᱟᱦᱮ ᱵᱷᱟᱭᱨᱟᱥ ᱡᱚᱱᱤᱛᱚ, ᱪᱟᱦᱮ ᱮᱠᱥᱤᱰᱮᱱᱴ ᱛᱮ, ᱡᱟᱦᱟᱱᱟᱜ ᱜᱮ, ᱵᱚᱦᱚᱜ ᱤᱧ ᱛᱟᱹᱯᱤᱧ ᱮᱱᱟ, ᱦᱮᱸ ᱥᱮ, ᱥᱮ ᱡᱟᱦᱟᱱᱟᱜ ᱤᱧ ᱵᱟᱡᱟᱣ ᱮᱱᱟ, ᱛᱚ ᱚᱱᱟ ᱯᱷᱮᱨ ᱰᱤᱡᱤᱡᱽ ᱨᱤᱧ ᱪᱟᱞᱟᱜᱼᱟ᱾ ᱟᱨ ᱤᱧᱤᱧ ᱜᱚᱡ ᱮᱱᱟ, ᱥᱟᱰᱮᱱᱞᱤ ᱜᱚᱡ ᱦᱩᱭᱱᱟ᱾ ᱢᱚᱛᱞᱚᱵ ᱦᱩᱭᱩᱜ ᱠᱟᱱᱟ, ᱯᱩᱭᱞᱩ ᱫᱚ ᱦᱩᱭᱩᱜ ᱠᱟᱱᱟ ᱡᱮ ᱟᱵᱚᱣᱟᱜ ᱵᱨᱮᱱ ᱰᱮᱛᱷ ᱦᱩᱭᱩᱜ ᱜᱮᱭᱟ, ᱤᱱᱟᱹ ᱛᱟᱭᱚᱢ ᱯᱷᱮᱨ ᱯᱷᱤᱡᱤᱠᱟᱞ ᱛᱮ ᱟᱵᱚ, ᱪᱮᱫᱟᱜ ᱥᱮ ᱟᱵᱚ ᱜᱚᱡ ᱛᱟᱭᱚᱢ ᱦᱚᱸ ᱟᱹᱰᱤ ᱜᱟᱱ ᱚᱨᱜᱟᱱ ᱟᱵᱚᱣᱟᱜ ᱦᱚᱲᱢᱚ ᱨᱮ ᱡᱟᱦᱟᱸ ᱢᱮᱱᱟᱜᱼᱟ, ᱚᱱᱟ ᱫᱚ ᱟᱹᱰᱤ ᱜᱷᱟᱹᱲᱤᱡ ᱵᱟᱧᱪᱟᱣ ᱛᱟᱦᱮᱱᱟ, ᱦᱮᱸ ᱥᱮ? ᱢᱮᱫ ᱦᱩᱭᱱᱟ, ᱦᱟᱛᱟᱝ ᱦᱩᱭᱱᱟ, ᱦᱮᱸ ᱥᱮ? ᱠᱤᱰᱱᱤ ᱦᱩᱭᱱᱟ, ᱯᱷᱩᱥᱯᱷᱩᱥ, ᱱᱚᱣᱟ ᱠᱚ ᱟᱹᱰᱤ ᱜᱷᱟᱹᱲᱤᱡ ᱛᱟᱦᱮᱱᱟ, ᱟᱪᱠᱟ ᱫᱚ ᱵᱟᱢ ᱪᱟᱵᱟ ᱜᱚᱫᱚᱜ ᱠᱟᱱᱟ᱾ ᱛᱚ ᱯᱷᱤᱡᱤᱠᱟᱞ ᱰᱮᱛᱷ ᱠᱚ ᱰᱟᱠᱛᱟᱨ ᱫᱚ ᱢᱮᱰᱤᱠᱮᱞ ᱨᱮ ᱡᱟᱦᱟᱸ ᱠᱚ ᱞᱟᱹᱭᱟ, ᱮᱠᱪᱩᱭᱮᱞ ᱚᱱᱟ ᱫᱚ ᱢᱟᱱᱮ ᱵᱨᱮᱱ ᱰᱮᱛᱷ ᱠᱚ ᱞᱟᱹᱭᱟ ᱠᱚ᱾ ᱵᱟᱫ ᱵᱟᱹᱠᱤ ᱡᱟᱦᱟᱸ ᱟᱵᱚ ᱥᱟᱨᱴᱤᱯᱷᱤᱠᱮᱴ ᱵᱚᱱ ᱧᱟᱢ ᱠᱷᱟᱱ, ᱰᱮᱛᱷ ᱥᱟᱨᱴᱤᱯᱷᱤᱠᱮᱴ ᱡᱟᱦᱟᱸ ᱵᱚᱱ ᱧᱟᱢᱟ, ᱚᱸᱰᱮ ᱫᱚ ᱯᱷᱤᱡᱤᱠᱟᱞ ᱰᱮᱛᱷ ᱛᱟᱦᱮᱱᱟ, ᱵᱨᱮᱱ ᱰᱮᱛᱷ ᱫᱚ ᱵᱟᱝ, ᱯᱷᱤᱡᱤᱠᱟᱞ ᱞᱮᱠᱟᱛᱮ᱾ ᱚᱱᱟᱛᱮ ᱜᱚᱡ ᱛᱟᱭᱚᱢ ᱦᱚᱸ ᱟᱹᱰᱤ ᱜᱷᱟᱹᱲᱤᱡ ᱦᱚᱲ ᱠᱚ ᱫᱚᱦᱚ ᱠᱚᱣᱟ, ᱵᱩᱡᱷᱟᱹᱣ? ᱛᱚ ᱱᱚᱣᱟ ᱠᱚ ᱟᱥᱚᱞ ᱟᱵᱚ ᱥᱟᱭᱮᱱᱥ ᱥᱴᱩᱰᱮᱱᱴ, ᱟᱵᱚ ᱵᱚᱭᱦᱟ ᱠᱚ ᱵᱟᱠᱚ ᱵᱩᱡᱷᱟᱹᱣ ᱫᱟᱲᱮᱭᱟᱜᱼᱟ᱾ ᱜᱚᱝᱠᱮ, ᱵᱩᱡᱷᱟᱹᱣ ᱠᱤᱫᱟᱹᱧ᱾ ᱟᱫᱚ ᱦᱚᱸᱜᱼᱚᱭ ᱡᱟᱦᱟᱸ ᱞᱮᱠᱟ ᱟᱢᱮᱢ ᱞᱟᱹᱭ ᱠᱮᱫᱟ, ᱢᱤᱫᱴᱟᱝ ᱢᱳᱵᱟᱭᱤᱞ ᱨᱮᱱᱟᱜ ᱡᱩᱫᱤ ᱯᱟᱨᱴᱥ ᱠᱷᱟᱨᱟᱯᱚᱜᱼᱟ, ᱚᱱᱟ ᱫᱚ ᱰᱮᱰ ᱮᱱᱟ᱾ ᱮᱱᱠᱷᱟᱱ ᱯᱟᱨᱴᱥ ᱡᱩᱫᱤᱢ ᱵᱚᱫᱚᱞᱟ, ᱚᱱᱟ ᱢᱳᱵᱟᱭᱤᱞ ᱢᱟ ᱟᱨᱦᱚᱸ ᱪᱟᱹᱞᱩᱜᱼᱟ᱾ ᱤᱭᱮᱥ, ᱱᱚᱣᱟ ᱫᱚ ᱢᱮᱠᱟᱱᱤᱡᱚᱢ ᱠᱟᱱᱛᱮ ᱪᱟᱹᱞᱩᱜᱼᱟ᱾ ᱢᱮᱱᱠᱷᱟᱱ ᱟᱵᱚᱣᱟᱜ ᱦᱚᱲᱢᱚ ᱦᱚᱸ ᱚᱱᱠᱟᱱ ᱟᱹᱰᱤ ᱜᱟᱱ ᱡᱤᱱᱤᱥ ᱢᱮᱱᱟᱜ ᱟᱠᱟᱫ, ᱡᱟᱦᱟᱸ ᱠᱤᱰᱱᱤ ᱵᱟᱹᱲᱤᱡ ᱮᱱᱟ, ᱠᱤᱰᱱᱤ ᱴᱨᱟᱱᱥᱯᱞᱟᱱᱴ ᱜᱟᱱᱚᱜ ᱠᱟᱱᱟ ᱛᱚ᱾ ᱚᱠᱚᱭ ᱞᱟᱹᱭ ᱫᱟ ᱵᱟᱝ? ᱟᱢᱟᱜ ᱤᱱᱴᱟᱨᱵᱷᱤᱭᱩ ᱨᱤᱧ ᱧᱮᱞ ᱫᱟ, ᱢᱮᱱᱫᱟ ᱚᱱᱟ ᱛᱚ ᱥᱟᱭᱮᱱᱥ ᱵᱟᱠᱚ ᱵᱮᱱᱟᱣ ᱫᱟᱲᱮᱭᱟᱜ ᱠᱟᱱᱟ᱾ ᱚᱠᱚᱭ ᱞᱟᱹᱭᱟᱫ ᱢᱮᱭᱟ? ᱦᱮᱸ, ᱱᱟᱣᱟ ᱟᱠᱟᱨ ᱛᱮ ᱠᱤᱰᱱᱤ ᱵᱟᱝ ᱵᱮᱱᱟᱣ ᱜᱟᱱᱚᱜ ᱠᱟᱱᱟ, ᱢᱮᱱᱩᱯᱷᱮᱠᱪᱟᱨ ᱞᱮᱠᱟ ᱵᱟᱝ ᱵᱮᱱᱟᱣ ᱜᱟᱱᱚᱜ ᱠᱟᱱᱟ, ᱴᱨᱟᱱᱥᱯᱞᱟᱱᱴ ᱛᱚ ᱜᱟᱱᱚᱜ ᱠᱟᱱᱟ᱾ ᱢᱮᱫ ᱡᱟᱦᱟᱸ ᱡᱮ ᱢᱤᱫ ᱠᱟᱬᱟᱭᱮᱱᱟᱭ, ᱦᱮᱸ ᱥᱮ, ᱢᱮᱫ ᱰᱮᱢᱮᱡᱽ ᱟᱠᱟᱱ ᱛᱟᱭᱟ, ᱢᱮᱫ ᱵᱚᱫᱚᱞ ᱜᱟᱱᱚᱜ ᱠᱟᱱᱟ, ᱚᱱᱟᱛᱮ ᱢᱮᱫ ᱠᱚ ᱫᱟᱱᱮᱜᱼᱟ᱾ ᱱᱟᱣᱟ, ᱤᱭᱮᱥ, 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 ᱤᱭᱮᱥ᱾ ᱵᱟᱭ ᱫᱟᱲᱮᱭᱟᱜᱼᱟ᱾ ᱩᱱᱟᱹᱜ ᱫᱷᱟᱹᱨᱤᱡ ᱵᱟᱭ ᱪᱟᱞᱟᱜ ᱠᱟᱱᱟ, ᱚᱱᱟ ᱥᱤᱠᱟᱹᱨᱮᱜᱼᱟᱭ ᱥᱮ᱾ ᱥᱟᱭᱮᱱᱥ ᱮ ᱢᱮᱱᱫᱟ, ᱵᱟᱹᱧ ᱫᱟᱲᱮᱭᱟᱠᱟᱫᱼᱟ᱾ ᱠᱳᱥᱤᱥ ᱮᱫᱟᱹᱧ, ᱯᱟᱥᱮ ᱛᱮᱦᱮᱧ ᱵᱟᱝᱠᱷᱟᱱ ᱜᱟᱯᱟᱧ ᱫᱟᱲᱮᱜ ᱜᱮᱭᱟ᱾ ᱪᱮᱫ ᱩᱱᱟᱹᱜ ᱡᱚᱞᱫᱤ ᱵᱟᱡᱤ ᱢᱮᱱᱟᱜᱼᱟ? ᱠᱳᱥᱤᱥ ᱨᱮ ᱢᱮᱱᱟᱭ ᱠᱟᱫᱮᱭᱟ᱾ ᱪᱚᱞᱚ, ᱮᱠᱟᱞ ᱨᱚᱵᱤᱱ ᱜᱚᱝᱠᱮ, ᱟᱭᱢᱟ ᱜᱟᱱ ᱥᱟᱛᱟᱢ ᱤᱫᱤ ᱠᱟᱛᱮ ᱵᱚᱱ ᱠᱟᱛᱷᱟᱭᱮᱱᱟ, ᱡᱟᱦᱟᱸ ᱠᱩᱠᱞᱤ ᱠᱚ ᱛᱟᱦᱮᱸ ᱠᱟᱱᱟ ᱫᱤᱥᱚᱢ ᱦᱚᱲ ᱯᱮ ᱵᱩᱡᱷᱟᱹᱣ ᱠᱮᱫᱟ᱾ ᱟᱨᱦᱚᱸ ᱵᱚᱱ ᱧᱟᱯᱟᱢᱟ ᱦᱟᱯᱮᱱ ᱫᱟᱨᱟᱢ ᱨᱮ, ᱟᱯᱮ ᱠᱚᱣᱟᱜ ᱡᱟᱦᱟᱸ ᱠᱩᱠᱞᱤ ᱛᱟᱦᱮᱱ ᱠᱟᱱᱟ ᱠᱚᱢᱮᱱᱴ ᱛᱟᱞᱟᱨᱮ ᱥᱚᱫᱚᱨ ᱛᱟᱵᱚᱱ ᱯᱮ, ᱟᱨᱦᱚᱸ ᱵᱚᱱ ᱠᱟᱛᱷᱟᱭᱟ᱾ ᱢᱟ ᱮᱱᱠᱷᱟᱱ ᱟᱪᱪᱷᱟ, ᱨᱚᱵᱤᱱ ᱜᱚᱝᱠᱮ, ᱡᱚᱦᱟᱨ ᱜᱮ᱾ ᱱᱟᱥᱮᱭᱟᱜ, ᱱᱟᱥᱮᱭᱟᱜ, 1 ᱢᱤᱱᱤᱴ, ᱱᱟᱥᱮᱭᱟᱜ᱾ ᱟᱪᱪᱷᱟ, ᱢᱤᱫᱴᱮᱡ ᱤᱧ ᱯᱟᱦᱴᱟ ᱥᱮᱫ ᱠᱷᱚᱱ ᱠᱩᱠᱞᱤ ᱛᱟᱦᱮᱱ ᱠᱟᱱᱟ, ᱡᱮ ᱢᱤᱫᱴᱮᱱ ᱤᱧ ᱟᱸᱡᱚᱢ ᱠᱮᱜᱼᱟ, ᱚᱱᱟ ᱫᱚ ᱢᱤᱫᱴᱮᱡ ᱠᱞᱮᱢ ᱞᱮᱠᱟᱧ ᱵᱩᱡᱷᱟᱹᱣ ᱠᱟᱜᱼᱟ, ᱚᱱᱟᱛᱮ ᱱᱚᱣᱟ ᱠᱟᱛᱷᱟᱧ ᱞᱟᱹᱭᱮᱜᱼᱟ᱾ ᱵᱟᱝᱢᱟ ᱱᱚᱣᱟ ᱠᱚ ᱡᱟᱦᱟᱸᱭ ᱨᱚᱲᱮᱜᱼᱟ ᱨᱚᱵᱤᱱ ᱵᱟᱹᱵᱩ, ᱟᱢᱟᱜ ᱜᱮ ᱢᱤᱫᱴᱮᱱ ᱠᱩᱠᱞᱤ ᱛᱟᱦᱮᱸ ᱞᱮᱱᱟ ᱡᱮ ᱨᱚᱵᱤᱱ ᱵᱟᱹᱵᱩ ᱢᱳᱴᱤᱵᱷ ᱪᱮᱫ ᱠᱟᱱᱟ, ᱮᱱᱠᱷᱟᱱ ᱪᱮᱫ ᱞᱮᱠᱟᱢ ᱵᱩᱡᱷᱟᱹᱣᱟ, ᱟᱢᱟᱜ ᱚᱯᱤᱱᱤᱭᱚᱱ ᱪᱮᱫ ᱠᱟᱱᱟ? ᱡᱟᱥᱴ ᱟᱢᱟᱜ, ᱱᱚᱣᱟ ᱫᱚ ᱟᱢ ᱫᱚ ᱨᱤᱯᱳর্ᱴᱟᱨ ᱞᱮᱠᱟᱛᱮ ᱟᱢ ᱠᱩᱠᱞᱤᱢ ᱫᱚᱦᱚ ᱠᱟᱜ, ᱫᱚᱦᱚ ᱫᱟᱲᱮ ᱜᱮᱭᱟ᱾ ᱡᱮᱢᱚᱱ ᱟᱢ ᱯᱟᱨᱥᱚᱱᱟᱞ ᱤᱧᱮᱢ ᱠᱩᱞᱤ ᱠᱤᱫᱤᱧᱟ, ᱛᱚ ᱟᱢᱮᱢ ᱫᱚᱦᱚ ᱫᱟᱲᱮᱭᱟᱜᱼᱟ᱾ ᱤᱧ ᱚᱱᱟᱨᱮ ᱮᱱᱥᱟᱨ ᱤᱧ ᱮᱢᱚᱜ ᱪᱟᱦᱮ ᱵᱟᱹᱧ ᱮᱢᱚᱜ, ᱚᱱᱟ ᱫᱚ ᱤᱧᱟᱹᱜ ᱢᱮᱴᱟᱨ ᱠᱟᱱᱟ᱾ ᱛᱚ ᱚᱸᱰᱮ ᱱᱚᱝᱠᱟᱱᱟᱜ ᱢᱤᱫᱴᱮᱡ ᱠᱞᱮᱢ ᱦᱮᱡ ᱮᱱᱟ ᱡᱮ ᱨᱚᱵᱤᱱ ᱵᱟᱹᱵᱩ ᱫᱚ ᱢᱟᱱᱮ ᱯᱮᱥᱟ ᱠᱟᱱ ᱛᱟᱭᱟ ᱨᱚᱲ ᱵᱟᱠᱷᱨᱟ᱾ ᱯᱮᱥᱟ ᱢᱚᱛᱞᱚᱵ ᱯᱚᱭᱥᱟᱧ ᱧᱟᱢᱮᱜᱼᱟ, ᱛᱚᱵᱮ ᱥᱮ ᱤᱧᱟᱹᱜ ᱫᱚ ᱯᱮᱥᱟ ᱫᱚ ᱛᱟᱦᱮᱱᱟ᱾ ᱮᱵᱟᱨ ᱱᱤᱛᱚᱜ ᱟᱢ ᱠᱟᱹᱴᱤᱡ ᱞᱟᱹᱭ ᱛᱟᱞᱟᱝ ᱢᱮ ᱡᱮ SNB live ᱴᱷᱮᱡ ᱠᱷᱚᱱ ᱱᱚᱣᱟ ᱠᱚ ᱨᱚᱲ ᱵᱟᱠᱷᱨᱟ ᱛᱤᱱᱟᱹᱜ ᱤᱧ ᱪᱟᱨᱡᱽ ᱟᱭ ᱠᱟᱱᱟ? ᱡᱟᱦᱟᱸᱭ ᱤᱭᱩᱴᱩᱵᱟᱨ ᱠᱚ, ᱡᱟᱦᱟᱸᱭ ᱠᱚ ᱤᱱᱴᱟᱨᱵᱷᱤᱭᱩ ᱠᱚ ᱦᱟᱛᱟᱣᱮᱜᱼᱟ, ᱡᱟᱦᱟᱸᱭ ᱠᱚ ᱴᱷᱮᱱ ᱜᱮ, ᱥᱮ SNB live ᱨᱮᱦᱚᱸ ᱱᱚᱣᱟ ᱠᱚ ᱜᱟᱞᱢᱟᱨᱟᱣ ᱠᱷᱟᱹᱛᱤᱨ ᱛᱮ SNB live clear ᱮᱢ ᱞᱟᱹᱭ ᱨᱚᱵᱤᱱ ᱜᱚᱝᱠᱮ᱾ ᱟᱞᱮ ᱴᱷᱮᱱ ᱯᱷᱨᱤ ᱚᱯᱷ ᱠᱚᱥᱴ ᱜᱮᱢ ᱦᱤᱡᱩᱜ ᱠᱟᱱᱟ, ᱮᱱᱠᱷᱟᱱ ᱦᱩᱭ ᱫᱟᱲᱮᱭᱟᱜᱼᱟ ᱡᱟᱦᱟᱸ ᱠᱷᱚᱱᱟᱜ ᱠᱚ ᱵᱷᱮᱡᱟ ᱟᱠᱟᱫ ᱢᱮᱭᱟ ᱚᱸᱰᱮ ᱠᱷᱚᱱᱟᱜ ᱛᱚ ᱛᱟᱦᱞᱮ ᱯᱮᱥᱟ ᱢᱟ ᱵᱟᱝ ᱠᱟᱱ ᱛᱤᱧᱟ᱾ ᱟᱪᱪᱷᱟ, ᱟᱨ ᱢᱤᱫᱴᱮᱱ, ᱤᱭᱮᱥ, ᱤᱭᱮᱥ, ᱟᱨ ᱢᱤᱫ ᱤᱧ ᱨᱚᱲᱮᱫ ᱠᱟᱱ᱾ ᱟᱨ ᱡᱩᱫᱤ ᱨᱚᱵᱤᱱᱟᱜ ᱯᱮᱥᱟ ᱠᱟᱱ ᱜᱮᱭᱟ, ᱱᱚᱝᱠᱟᱱᱟᱜ ᱯᱟᱪᱮᱫ ᱠᱚᱱᱴᱨᱳᱵᱷᱟᱨᱥᱤ ᱟᱹᱜᱩᱭᱮᱫ ᱥᱮ ᱱᱚᱝᱠᱟᱱᱟᱜ ᱠᱚᱱᱴᱮᱱᱴ ᱟᱹᱜᱩ ᱠᱟᱛᱮ ᱠᱩᱪ ᱤᱱᱠᱟᱢ ᱥᱟᱱᱟᱭᱮ ᱠᱟᱱᱟ, ᱛᱟᱦᱞᱮ ᱱᱚᱣᱟ ᱦᱚᱸ ᱠᱩᱠᱞᱤ ᱛᱟᱦᱮᱱ ᱠᱟᱱᱟ ᱡᱮ ᱨᱚᱵᱤᱱ ᱦᱮᱢᱵᱨᱚᱢᱟᱜ ᱠᱤ ᱯᱟᱨᱥᱚᱱᱟᱞ ᱡᱟᱦᱟᱱᱟᱜ ᱟᱭᱟᱜ ᱪᱮᱱᱮᱞ ᱢᱮᱱᱟᱜ ᱛᱟᱭᱟ, ᱪᱟᱹᱞᱩᱭᱮᱫᱟᱭ ᱯᱚᱭᱥᱟ ᱵᱟᱠᱷᱨᱟ, ᱱᱚᱰᱮ ᱯᱮᱥᱟ ᱞᱮᱠᱟᱭ ᱧᱮᱞᱮᱜᱼᱟ, ᱟᱭᱟᱜ ᱠᱚᱱᱴᱮᱱᱴ, ᱟᱭᱟᱜ ᱨᱚᱲ, ᱟᱭᱟᱜ ᱞᱟᱹᱲᱦᱟᱹᱭ, ᱱᱚᱣᱟ ᱡᱤᱱᱤᱥ ᱯᱮᱥᱟ ᱨᱮ ᱟᱹᱜᱩᱭᱮᱫᱟᱭ, ᱱᱚᱝᱠᱟᱱᱟᱜ ᱪᱮᱫ ᱨᱚᱵᱤᱱ ᱦᱮᱢᱵᱨᱚᱢᱟᱜ ᱡᱟᱦᱟᱱᱟᱜ ᱯᱟᱨᱥᱚᱱᱟᱞ ᱪᱮᱱᱮᱞ ᱢᱮᱱᱟᱜ ᱛᱟᱭᱟ ᱡᱟᱦᱟᱸ ᱠᱷᱚᱱ ᱟᱨᱱᱤᱝ ᱦᱮᱡ ᱫᱟᱲᱮᱭᱟᱜᱼᱟ? SNB live ᱪᱮᱫ ᱱᱟᱞᱤᱥ ᱯᱟᱦᱴᱟ ᱠᱷᱚᱱ ᱱᱚᱣᱟ ᱤᱫᱤ ᱠᱟᱛᱮ? ᱜᱚᱝᱠᱮ ᱧᱟᱢ ᱮᱫᱟᱭ ᱯᱩᱭᱥᱟᱹ, 50 ᱞᱟᱠᱷ ᱴᱟᱠᱟ ᱠᱚ ᱮᱢᱟᱭ ᱠᱟᱱᱟ, ᱵᱟᱠᱷᱟᱱ 50 ᱞᱟᱠᱷ ᱴᱟᱠᱟ ᱨᱮᱭᱟᱜ ᱪᱮᱞᱮᱧᱡᱽ ᱪᱤᱠᱟᱹᱛᱮ ᱮᱢ ᱫᱟᱲᱮᱭᱟᱜᱼᱟᱭ? ᱠᱩᱠᱞᱤ ᱨᱟᱠᱟᱵᱚᱜᱼᱟ᱾ ᱵᱟᱵᱟ, ᱱᱚᱣᱟ ᱢᱟ ᱵᱟ, ᱱᱚᱣᱟ ᱫᱚ ᱵᱟᱝ ᱠᱟᱱᱟ᱾ ᱢᱟᱱᱮ ᱨᱚᱵᱤᱱ ᱦᱮᱢᱵᱨᱚᱢ ᱯᱟᱨᱥᱚᱱᱟᱞᱤ ᱱᱚᱣᱟ ᱠᱚ ᱡᱟᱦᱟᱸᱭ ᱨᱚᱲᱮᱫ, ᱟᱭᱟᱜ ᱜᱮ ᱯᱟᱨᱥᱚᱱᱟᱞ ᱡᱟᱦᱟᱱᱟᱜ ᱚᱱᱠᱟᱱᱟᱜ ᱪᱮᱱᱮᱞ ᱢᱮᱱᱟᱜᱼᱟ? ᱪᱮᱱᱮᱞ, ᱤᱭᱩᱴᱩᱵ ᱪᱮᱱᱮᱞ ᱟᱨᱱᱤᱝ ᱵᱟᱠᱷᱨᱟ, ᱥᱳᱥᱟᱞ ᱢᱤᱰᱤᱭᱟ ᱛᱷᱨᱩ? ᱡᱮᱦᱮᱛᱩ ᱥᱳᱥᱟᱞ ᱢᱤᱰᱤᱭᱟ ᱨᱮ ᱨᱚᱲ ᱫᱟᱭ ᱥᱮ, ᱡᱟᱦᱟᱸ ᱛᱤᱱᱟᱹᱜ ᱜᱮ ᱡᱟᱦᱟᱸᱴᱟᱜ ᱪᱮᱱᱮᱞ ᱨᱮᱜᱮ ᱱᱩᱭ ᱤᱱᱴᱟᱨᱵᱷᱤᱭᱩ ᱮᱢᱟᱜ ᱠᱟᱱᱟ, ᱵᱟᱭᱤᱴ ᱮ ᱮᱢᱟᱜ ᱠᱟᱱᱟ, ᱟᱭᱟᱜ ᱚᱯᱤᱱᱤᱭᱚᱱ ᱮ ᱫᱚᱦᱚᱭᱟ ᱨᱚᱵᱤᱱ᱾ ᱨᱚᱵᱤᱱ ᱜᱚᱝᱠᱮ, ᱦᱚᱸᱜᱼᱚ ᱱᱟ ᱴᱚᱯᱤᱠ ᱫᱚ ᱱᱤᱛ ᱫᱚ ᱵᱟᱵᱚᱱ ᱥᱟᱵᱟ, ᱪᱮᱫᱟᱜ ᱥᱮ ᱱᱚᱣᱟ ᱴᱚᱯᱤᱠ ᱥᱟᱵ ᱢᱟᱱᱮ ᱫᱚ ᱟᱹᱰᱤ ᱢᱟᱨᱟᱝ ᱪᱟᱞᱟᱜᱼᱟ, ᱪᱮᱫᱟᱜ ᱥᱮ ᱱᱚᱣᱟ ᱠᱟᱛᱷᱟ ᱦᱤᱡᱩᱜᱼᱟ ᱟᱨᱦᱚᱸ ᱤᱱᱠᱟᱢ ᱨᱮᱱᱟᱜ, ᱤᱱᱠᱟᱢ ᱚᱯᱷ ᱥᱳᱨᱥ ᱟᱹᱰᱤ ᱩᱥᱛᱟᱹᱭ ᱜᱮ ᱦᱩᱭ ᱫᱟᱲᱮᱭᱟᱜᱼᱟ, ᱚᱱᱞᱤ ᱤᱭᱩᱴᱤᱭᱩᱵ ᱫᱚ ᱤᱱᱠᱟᱢ ᱚᱯᱷ ᱥᱳᱨᱥ ᱵᱟᱝ ᱠᱟᱱᱟ, ᱟᱨᱦᱚᱸ ᱟᱫᱟᱨᱥ ᱛᱟᱦᱮᱸ ᱫᱟᱲᱮᱭᱟᱜᱼᱟ᱾ ᱮᱠᱟᱞ, ᱮᱠᱟᱞ, ᱮᱠᱟᱞ᱾ ᱡᱟᱦᱟᱸ ᱛᱤᱥ ᱤᱧ ᱡᱩᱫᱤ ᱠᱚ, ᱵᱟᱵᱟ, ᱡᱟᱦᱟᱸ ᱛᱤᱥ ᱡᱟᱦᱟᱸ ᱛᱤᱥ ᱱᱚᱣᱟ ᱤᱫᱤ ᱠᱟᱛᱮ ᱵᱚᱱ ᱠᱟᱛᱷᱟᱜᱼᱟ ᱮᱠᱵᱟᱨᱮ ᱰᱮᱰᱤᱠᱮᱴᱮᱰ᱾ ᱪᱚᱞᱚ, ᱭᱮᱥ, ᱭᱮᱥ, ᱭᱮᱥ᱾ ᱠᱟᱛᱷᱟ ᱵᱚᱱ ᱟᱨᱦᱚᱸ᱾ ᱪᱚᱞᱚ ᱢᱟ, ᱢᱮᱱᱠᱷᱟᱱ ᱫᱤᱥᱚᱢ ᱦᱚᱲ ᱠᱚ ᱟᱯᱮ ᱠᱚᱣᱟᱜ ᱪᱮᱫ ᱩᱭᱦᱟᱹᱨ ᱫᱷᱟᱨᱟ, ᱪᱮᱫ ᱫᱤᱥ ᱦᱩᱫᱤᱥ ᱱᱤᱦᱟᱹᱛᱤ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱪᱚᱞᱚ ᱨᱚᱵᱤᱱ ᱜᱚᱝᱠᱮ, ᱡᱚᱦᱟᱨ ᱜᱮ᱾ ᱢᱮᱱᱠᱷᱟᱱ ᱤᱧ ᱯᱟᱦᱴᱟ ᱥᱮᱫ ᱠᱷᱚᱱ ᱟᱹᱰᱤ ᱟᱹᱰᱤ ᱥᱟᱨᱦᱟᱣ, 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 ᱥᱟᱨᱦᱟᱣ᱾ ᱡᱚᱦᱟᱨ᱾